ᱦᱮᱞᱳ᱾ ᱦᱚᱸ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾ ᱦᱳᱭ᱾ ᱟᱵᱮᱱ ᱫᱚ ᱚᱠᱚᱭ ᱵᱟᱹᱵᱩ ᱠᱟᱱᱟ ᱵᱮᱱ? ᱟᱹᱞᱤᱧ ᱫᱚ ᱦᱟᱸᱜ ᱨᱟᱢᱞᱟᱞ ᱧᱩᱛᱩᱢ, ᱨᱟᱢᱞᱟᱞ ᱢᱟᱱᱰᱤ, ᱟᱨ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱱᱟᱜ ᱱᱟᱢᱵᱟᱨ ᱠᱟᱱᱟ ᱱᱚᱣᱟ ᱫᱚ᱾ ᱟᱪᱪᱷᱟ, ᱟᱵᱮᱱᱟᱜ ᱧᱩᱛᱩᱢ ᱫᱚ ᱦᱩᱭᱩᱜ ᱠᱟᱱᱟ ᱨᱟᱢᱞᱟᱞ ᱢᱟᱱᱰᱤ? ᱦᱳᱭ, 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 ᱨᱟᱢᱞᱟᱞ ᱢᱟᱱᱰᱤ᱾ ᱟᱪᱪᱷᱟ, ᱟᱵᱮᱱᱟᱜ ᱢᱤᱰᱤᱭᱟ ᱨᱮᱭᱟᱜ ᱧᱩᱛᱩᱢ ᱫᱚ ᱪᱮᱫ ᱛᱟᱵᱮᱱ? ᱥᱟᱶᱛᱟ ᱮᱵᱷᱮᱱ᱾ ᱥᱟᱶᱛᱟ ᱮᱵᱷᱮᱱ᱾ ᱤᱱᱟᱹ ᱵᱟᱨ ᱫᱚ ᱟᱵᱮᱱ ᱫᱚᱵᱮᱱ ᱦᱮᱡ ᱞᱮᱱᱟ ᱥᱮ ᱵᱟᱝ? ᱦᱚᱸ, ᱥᱮᱴᱮᱨ ᱦᱩᱭ ᱞᱮᱱᱟ᱾ ᱛᱟᱦᱞᱮ ᱚᱱᱟ ᱵᱟᱨ ᱦᱮᱡ ᱠᱟᱛᱮ ᱪᱮᱫ ᱵᱮᱱ ᱵᱩᱡᱽ ᱞᱮᱫᱟ? ᱚᱠᱟᱴᱟᱜ ᱵᱤᱥᱚᱭ ᱨᱮ? ᱚᱸᱰᱮ ᱵᱟᱵᱮᱱ ᱥᱮᱴᱮᱨ ᱞᱮᱱᱟ? ᱚᱠᱟᱨᱮ, ᱚᱠᱟ ᱟᱛᱳ ᱨᱮ? ᱠᱚᱞᱟᱵᱚᱱᱤ ᱨᱮ᱾ ᱦᱮᱸ, ᱚᱸᱰᱮ ᱥᱮᱴᱮᱨ ᱦᱩᱭ ᱞᱮᱱᱟ᱾ ᱛᱟᱦᱞᱮ ᱟᱵᱮᱱ ᱫᱚ ᱦᱤᱥᱴᱨᱤ ᱛᱮᱫ ᱵᱟᱵᱮᱱ ᱵᱩᱡᱽ ᱞᱮᱫᱟ? ᱟᱫᱚ ᱚᱠᱚᱭ ᱢᱮᱱᱫᱟ ᱵᱟᱹᱞᱤᱧ ᱵᱩᱡᱽ ᱟᱠᱟᱫᱟ? ᱚᱠᱚᱭ ᱢᱮᱱᱫᱟ? ᱟᱹᱞᱤᱧ ᱞᱤᱧ ᱢᱮᱱᱫᱟ᱾ ᱟᱵᱮᱱ ᱫᱚ ᱦᱟᱸᱜ ᱢᱟᱹᱡᱷᱤ ᱵᱟᱵᱟ ᱥᱮ ᱚᱠᱚᱭ? ᱦᱮᱸ᱾ ᱟᱪᱪᱷᱟ, ᱦᱚᱸ, ᱞᱟᱹᱭ ᱵᱮᱱ ᱢᱟ᱾ ᱟᱵᱮᱱ ᱫᱚ ᱥᱚᱵ ᱥᱚᱢᱚᱭ ᱵᱮᱱ ᱵᱷᱟᱭᱨᱟᱞ ᱞᱟᱹᱜᱤᱫᱚᱜ ᱠᱟᱱᱟ᱾ ᱪᱮᱫ ᱠᱟᱛᱷᱟ ᱵᱮᱱ ᱟᱸᱡᱚᱢ ᱞᱮᱫᱟ ᱟᱨ ᱵᱮᱱ ᱵᱷᱟᱭᱨᱟᱞ ᱮᱫᱟ? ᱟᱫᱚ ᱟᱹᱞᱤᱧ ᱫᱚ ᱪᱮᱫ ᱞᱤᱧ ᱵᱷᱟᱭᱨᱟᱞ ᱠᱮᱫᱟ? ᱪᱮᱫ ᱵᱟᱝ ᱵᱮᱱ ᱵᱷᱟᱭᱨᱟᱞ ᱠᱮᱫᱟ? ᱫᱷᱚᱨᱚᱢ ᱠᱷᱮᱛᱨᱮ ᱵᱮᱱ ᱤᱫᱤᱭᱮᱫ ᱫᱚ᱾ ᱟᱫᱚ ᱟᱹᱞᱤᱧ ᱞᱤᱧ ᱤᱫᱤ ᱠᱟᱫᱟ ᱠᱤ? ᱡᱟᱦᱟᱸᱭ ᱜᱚᱝᱠᱮ ᱠᱟᱱᱟ ᱠᱚ, ᱩᱱᱠᱩ ᱢᱮᱛᱟ ᱠᱚᱵᱮᱱ᱾ ᱟᱨ ᱚᱠᱚᱭ ᱞᱮᱠᱟᱱᱤᱡ ᱥᱩᱥᱟᱹᱨᱤᱭᱟᱹ ᱠᱟᱱᱟ? ᱱᱚᱰᱮ ᱦᱤᱡᱩᱜ ᱵᱮᱱ ᱥᱮ ᱟᱵᱮᱱ ᱟᱞᱮ ᱱᱩᱭ ᱡᱟᱦᱟᱸᱭ ᱚᱱᱟ ᱠᱟᱛᱷᱟ ᱵᱟᱠᱚ ᱨᱚᱲ ᱟᱠᱟᱜᱼᱟ, ᱟᱫᱚ ᱩᱱᱠᱩ ᱴᱷᱮᱡ ᱯᱷᱳᱱ ᱱᱚᱢᱵᱚᱨ ᱞᱤᱧ ᱮᱢᱟᱵᱮᱱ ᱠᱟᱱᱟ, ᱡᱳᱜᱟᱡᱳᱜᱽ ᱵᱮᱱ ᱩᱱᱠᱩ ᱴᱷᱮᱡ᱾ ᱟᱞᱮ ᱫᱚ ᱛᱷᱚᱲᱮ ᱞᱮ ᱞᱟᱹᱭ ᱮᱫᱟ ᱠᱤ? ᱪᱮᱫᱟᱜ ᱛᱚᱵᱮ ᱵᱮᱱ ᱵᱷᱟᱭᱨᱟᱞ ᱵᱟᱲᱟᱭᱮᱫᱟ ᱱᱚᱣᱟ? ᱱᱚᱣᱟ ᱫᱚ ᱩᱱᱠᱩ ᱢᱤᱰᱤᱭᱟ ᱨᱮᱫᱚ ᱟᱵᱮᱱ ᱡᱩᱫᱤ ᱡᱟᱦᱟᱸ ᱵᱮᱱ ᱨᱚᱲᱟ, ᱟᱵᱮᱱ ᱱᱟᱦᱟᱜ ᱡᱟᱦᱟᱸ ᱦᱚᱸᱜᱼᱚᱭ ᱵᱮᱱ ᱨᱚᱲᱟ, ᱱᱚᱣᱟ ᱦᱚᱸ ᱡᱩᱫᱤ ᱵᱮᱱ ᱢᱮᱱᱟ ᱡᱮ ᱵᱟᱝ ᱥᱟᱵ ᱨᱟᱠᱟᱵ ᱵᱮᱱ, ᱟᱹᱞᱤᱧ ᱫᱚ ᱚᱱᱟᱜᱮ ᱟᱞᱮᱭᱟᱜ ᱫᱚ ᱠᱟᱹᱢᱤ ᱠᱟᱱ ᱛᱟᱞᱮᱭᱟ᱾ ᱯᱩᱨᱩᱞᱤᱭᱟᱹ ᱨᱮ ᱡᱟᱦᱟᱸᱭ ᱵᱟᱝᱞᱟ ᱢᱤᱰᱤᱭᱟ ᱠᱚᱠᱚ ᱦᱮᱡ ᱞᱮᱱᱟ, ᱩᱱᱠᱩ ᱠᱚ ᱨᱮᱞᱤ ᱠᱮᱫᱟ, ᱩᱱᱠᱩ ᱯᱮ ᱯᱷᱳᱱᱟᱫ ᱠᱚ ᱛᱟᱦᱮᱸ ᱠᱟᱱᱟ, ᱫᱷᱚᱢᱠᱟᱣ ᱞᱮᱫ ᱠᱚᱣᱟ ᱯᱮ? ᱦᱮᱸ ᱜᱚᱝᱠᱮ᱾ ᱩᱱᱠᱩ ᱡᱩᱫᱤ ᱱᱟᱯᱟᱭ ᱢᱟᱪᱷᱟ ᱠᱚ ᱨᱚᱲᱟ, ᱵᱟᱝᱞᱟ ᱢᱤᱰᱤᱭᱟ ᱡᱟᱦᱟᱸᱭ ᱠᱚ ᱠᱟᱵᱷᱟᱨ ᱟᱠᱟᱫᱼᱟ, ᱡᱟᱦᱟᱸ ᱠᱚ ᱨᱮᱞᱤ ᱠᱮᱫᱟ ᱯᱩᱨᱩᱞᱤᱭᱟᱹ ᱨᱮ, ᱱᱩᱠᱩ ᱯᱮ ᱫᱷᱚᱢᱠᱟᱣ ᱞᱮᱫ ᱠᱚᱣᱟ? ᱪᱮᱫᱟᱜ ᱞᱮ ᱫᱷᱟᱢᱠᱟᱣ ᱠᱚᱣᱟ? ᱱᱩᱠᱩ ᱱᱟᱡᱽᱡᱚ ᱡᱟᱹᱛᱤ ᱟᱫᱚ ᱚᱱᱠᱟ ᱜᱮ ᱛᱟᱦᱚᱞᱮ ᱟᱞᱮ ᱫᱚ ᱪᱮᱫᱟᱜ ᱯᱮ ᱫᱷᱚᱢᱠᱟᱣᱮᱫ ᱞᱮᱭᱟ? ᱢᱤᱰᱤᱭᱟ ᱠᱚᱣᱟᱜ ᱫᱚ ᱠᱳᱱᱳ ᱯᱨᱚᱵᱞᱮᱢ ᱫᱚ ᱵᱟᱹᱱᱩᱜᱼᱟ, ᱟᱯᱮ ᱦᱚᱸ ᱦᱚᱦᱚᱣᱟᱞᱮ ᱯᱮ, ᱟᱯᱮᱭᱟᱜ ᱠᱟᱛᱷᱟ ᱞᱮ ᱥᱚᱫᱚᱨ ᱛᱟᱯᱮᱭᱟ᱾ ᱡᱟᱦᱟᱸᱭ ᱠᱚ ᱢᱮᱱᱮᱫᱟ ᱟᱯᱮ ᱤᱫᱤ ᱠᱟᱛᱮᱫ, ᱩᱱᱠᱩ ᱪᱮᱛᱟᱱ ᱨᱮ ᱚᱱᱟ ᱫᱚᱯᱮ ᱨᱚᱲ ᱫᱟᱲᱮᱭᱟᱜᱼᱟ᱾ ᱟᱯᱮ ᱦᱚᱸ ᱱᱚᱣᱟ ᱞᱟᱹᱜᱤᱫ ᱫᱚ ᱡᱟᱭᱜᱟ ᱢᱮᱱᱟᱜᱼᱟ, ᱱᱚᱣᱟ ᱟᱞᱮ ᱞᱮ ᱪᱟᱞᱟᱜᱼᱟ, ᱥᱮᱴᱮᱨᱚᱜᱼᱟ ᱞᱮ᱾ ᱪᱮᱫᱟᱜ ᱵᱮᱱ ᱨᱚᱲ ᱠᱟᱱᱟ ᱟᱵᱮᱱ ᱚᱱᱠᱟ? ᱫᱷᱚᱨᱚᱢ ᱠᱟᱱᱟ ᱥᱮ ᱡᱩᱢᱤ ᱥᱚᱢᱯᱚᱫ ᱠᱟᱱᱟ? ᱟᱫᱚ ᱟᱞᱮ ᱢᱟ ᱵᱟᱞᱮ ᱨᱚᱲ ᱠᱟᱱ ᱫᱚ᱾ ᱛᱤᱱᱟᱹᱜ ᱜᱟᱱ ᱥᱟᱶᱛᱟ ᱥᱩᱥᱟᱹᱨᱤᱭᱟᱹ ᱠᱟᱱᱟ ᱯᱮ ᱟᱨ ᱛᱤᱱᱟᱹᱜ ᱜᱟᱱ ᱥᱟᱶᱛᱟ ᱮᱵᱷᱮᱱ ᱤᱭᱟᱹ ᱠᱟᱱᱟ, ᱢᱤᱰᱤᱭᱟ ᱠᱟᱱᱟ? ᱟᱸᱡᱚᱢ ᱵᱮᱱ, ᱟᱸᱡᱚᱢ ᱵᱮᱱ, ᱮᱱᱠᱷᱟᱹᱭ ᱠᱷᱟᱹᱯᱟᱹᱨᱤ ᱠᱟᱛᱮ ᱵᱟᱭ ᱠᱟᱡᱟ᱾ ᱡᱟᱦᱟᱸᱭ ᱠᱚ ᱨᱚᱲ ᱮᱫᱟ, ᱩᱱᱠᱩ ᱪᱮᱛᱟᱱ ᱨᱮ ᱜᱟᱞᱢᱟᱨᱟᱣ ᱵᱮᱱ᱾ ᱠᱮᱥ ᱟᱢᱟᱞᱟᱝ ᱮᱲᱮ᱾ ᱦᱳᱭ, ᱦᱳᱭ, ᱦᱳᱭ᱾ ᱟᱫᱚ ᱪᱮᱫ ᱧᱩᱛᱩᱢ ᱞᱟᱹᱭ ᱛᱟᱢ ᱥᱮ ᱜᱚᱝᱠᱮ, ᱟᱢᱟᱜ ᱪᱮᱫ ᱛᱟᱢ ᱧᱩᱛᱩᱢ? ᱤᱧᱟᱹᱜ ᱪᱮᱫ, ᱦᱮᱢᱟᱞ ᱴᱩᱰᱩ᱾ ᱢᱟᱹᱡᱷᱤ ᱵᱟᱵᱟ ᱛᱚ? ᱦᱮᱸ᱾ ᱟᱪᱪᱷᱟ, ᱪᱮᱫ ᱮᱢ ᱠᱮᱥᱟ? ᱪᱮᱫ ᱤᱧ ᱪᱤᱠᱟᱹᱭᱟ? ᱪᱮᱫ ᱮᱢ ᱠᱮᱥᱟ? ᱥᱟᱶᱛᱟ ᱮᱵᱷᱮᱱ ᱧᱩᱛᱩᱢ ᱛᱮ ᱪᱮᱫ ᱮᱢ ᱠᱮᱥᱟ? ᱪᱮᱫᱟᱜ ᱮᱢ ᱵᱷᱟᱭᱨᱟᱞᱟ ᱟᱞᱮᱭᱟᱜ? ᱡᱟᱦᱟᱸᱭ ᱤᱫᱤ ᱠᱟᱛᱮ ᱨᱚᱲ ᱦᱩᱭ ᱠᱟᱱᱟ, ᱩᱱᱠᱩ ᱪᱮᱛᱟᱱ ᱨᱮ ᱟᱯᱮ ᱫᱚ ᱨᱚᱲ ᱯᱮᱥᱮ᱾ ᱟᱨ ᱵᱟᱝᱠᱷᱟᱱ ᱟᱢᱟᱜ, ᱤᱧᱟᱹᱜ ᱪᱮᱫ ᱫᱟᱭᱮᱨ ᱦᱮᱱᱟᱜ ᱛᱤᱧᱟᱹ, ᱚᱱᱟ ᱞᱟᱝ ᱩᱫᱩᱜ ᱟᱢᱟ ᱠᱳᱨᱴ ᱨᱮ᱾ ᱟᱸᱡᱚᱢ ᱢᱮ, ᱡᱟᱦᱟᱸᱭ ᱠᱚ ᱨᱚᱲ ᱟᱠᱟᱫᱟ, ᱡᱟᱦᱟᱸᱴᱟᱜ ᱵᱷᱤᱰᱤᱭᱳ ᱫᱚ, ᱚᱠᱟᱴᱟᱜ ᱵᱷᱤᱰᱤᱭᱳ ᱵᱷᱟᱭᱨᱟᱞ ᱟᱠᱟᱱᱟ, ᱱᱚᱣᱟ ᱦᱚᱸᱛᱚ ᱞᱟᱹᱭᱟᱹᱧ ᱢᱮ ᱯᱚᱨᱤᱥᱠᱟᱨ, ᱚᱠᱟᱴᱟᱜ ᱵᱷᱤᱰᱤᱭᱳ ᱵᱷᱟᱭᱨᱟᱞ ᱟᱠᱟᱱᱟ? ᱱᱚᱜᱼᱚᱭ ᱡᱮ ᱥᱚᱢᱟᱡᱽ ᱥᱚᱢᱟᱡᱽ ᱵᱚᱞᱮ ᱮᱠᱴᱩ ᱪᱚᱨᱪᱟ ᱵᱟᱲᱟᱭᱮᱫᱟ᱾ ᱚᱠᱟᱴᱟᱜ ᱵᱷᱤᱰᱤᱭᱳ? ᱯᱚᱨᱤᱥᱠᱟᱨ ᱞᱟᱹᱭ ᱢᱮ, ᱚᱠᱟᱴᱟᱜ ᱵᱷᱤᱰᱤᱭᱳ ᱵᱷᱟᱭᱨᱟᱞ ᱟᱠᱟᱱᱟ? ᱚᱱᱟ ᱵᱟᱢ ᱞᱟᱹᱭᱟᱹᱧ ᱠᱷᱟᱱ ᱜᱚᱢᱠᱮ, ᱪᱤᱠᱟᱹᱛᱤᱧ ᱵᱩᱡᱟ ᱚᱠᱟᱴᱟᱜ ᱵᱷᱤᱰᱤᱭᱳ, ᱛᱤᱥᱟᱜ ᱵᱷᱤᱰᱤᱭᱳ, ᱚᱠᱚᱭ ᱠᱚ ᱨᱚᱲ ᱟᱠᱟᱫᱟ? ᱤᱧ ᱢᱤᱰᱤᱭᱟᱧ ᱨᱚᱲ ᱟᱠᱟᱫᱟ ᱥᱮ ᱡᱟᱦᱟᱸᱭ ᱠᱚ ᱨᱚᱲ ᱦᱚᱪᱚᱭᱮᱫᱟ, ᱚᱱᱟ ᱠᱟᱛᱷᱟ ᱞᱟᱹᱭ ᱢᱮ᱾ ᱴᱷᱤᱠ ᱜᱮᱭᱟ, ᱟᱸᱡᱚᱢ ᱵᱮᱱ ᱦᱟᱸᱜ, ᱢᱟᱹᱡᱷᱤ ᱵᱟᱵᱟ ᱫᱚ ᱠᱟᱹᱴᱤᱡ ᱟᱸᱡᱚᱢ ᱟᱠᱟᱫᱟᱭ ᱛᱚ᱾ ᱦᱳᱭ, ᱦᱳᱭ᱾ ᱦᱮᱸ, ᱛᱚ ᱟᱸᱡᱚᱢ ᱠᱟᱛᱮ ᱮᱠᱴᱩ ᱩᱱᱤ ᱦᱚᱸ ᱵᱮᱡᱟᱭ ᱟᱹᱭᱠᱟᱹᱣ ᱮᱫᱟ᱾ ᱟᱫᱚ ᱚᱱᱟ ᱦᱚᱛᱮ ᱛᱮᱜᱮ ᱦᱚᱭᱛᱳ ᱚᱱᱠᱟᱭ ᱨᱚᱲ ᱮᱫᱟ᱾ ᱦᱮᱸ? ᱦᱚᱸ, ᱢᱟ ᱞᱟᱹᱭ ᱵᱮᱱ ᱜᱚᱢᱠᱮ᱾ ᱵᱮᱯᱟᱨ ᱦᱩᱭᱩᱜ ᱠᱟᱱᱟ, ᱟᱫᱚ ᱟᱵᱮᱱ ᱫᱚ ᱱᱚᱰᱮ ᱵᱮᱱ ᱦᱮᱡ ᱞᱮᱱᱟ, ᱜᱨᱟᱣᱩᱱᱰ ᱨᱮ, ᱜᱨᱟᱣᱩᱱᱰ ᱡᱤᱨᱳ ᱨᱮᱵᱮᱱ ᱦᱮᱡ ᱞᱮᱱᱟ᱾ ᱮᱠᱫᱚᱢ, ᱮᱠᱫᱚᱢ᱾ ᱜᱨᱟᱣᱩᱱᱰ ᱡᱤᱨᱳ ᱨᱮ ᱡᱚᱠᱷᱚᱱ ᱜᱮᱵᱮᱱ ᱦᱮᱡ ᱞᱮᱱᱟ, ᱟᱫᱚ ᱱᱚᱰᱮ ᱛᱚᱵᱮᱱ ᱧᱮᱞ ᱟᱠᱟᱫᱟ ᱪᱮᱫ ᱨᱮᱭᱟᱜ ᱱᱤᱭᱮᱛᱮ ᱮᱦᱚᱵ ᱠᱟᱱ ᱛᱟᱠᱚᱣᱟ ᱱᱚᱰᱮ, ᱥᱮ ᱫᱷᱚᱨᱚᱢ ᱨᱮᱭᱟᱜ ᱱᱤᱭᱮᱛᱮ ᱮᱦᱚᱵ ᱠᱟᱱ ᱛᱟᱠᱚᱣᱟ, ᱱᱚᱣᱟ ᱛᱚᱵᱮᱱ ᱧᱮᱞ ᱟᱠᱟᱫᱟ᱾ ᱚᱱᱟ ᱫᱚ ᱟᱹᱞᱤᱧ ᱞᱤᱧ ᱵᱟᱲᱟᱭᱟ, ᱞᱤᱧ ᱧᱮᱞ ᱟᱠᱟᱫᱟ᱾ ᱟᱫᱚ ᱚᱠᱟᱴᱟᱜ ᱵᱤᱥᱚᱭ ᱤᱫᱤ ᱠᱟᱛᱮ ᱱᱟᱦᱟᱜ ᱢᱟᱹᱡᱷᱤ ᱵᱟᱵᱟ ᱠᱟᱛᱷᱟᱭ ᱨᱚᱲ ᱮᱫᱟ, ᱱᱚᱣᱟ ᱜᱮ ᱵᱟᱹᱞᱤᱧ ᱵᱩᱡᱽ ᱫᱟᱲᱮᱭᱟᱜ ᱠᱟᱱᱟ᱾ ᱚᱠᱟᱴᱟᱜ ᱪᱮᱛᱟᱱ ᱨᱮ ᱵᱷᱤᱰᱤᱭᱳᱭ ᱞᱟᱹᱭᱮᱫᱼᱟ, ᱚᱱᱟᱴᱟᱜ ᱠᱟᱹᱴᱤᱡ ᱞᱟᱹᱭ ᱟᱹᱞᱤᱧ ᱵᱮᱱ ᱥᱮ᱾ ᱦᱚᱞᱟ ᱢᱟᱦᱫᱮᱨ ᱡᱟᱦᱟᱸ ᱢᱤᱫᱴᱤᱡ ᱵᱷᱤᱰᱤᱭᱳ ᱦᱟᱸᱜ ᱵᱮᱱ ᱟᱲᱟᱜ ᱟᱠᱟᱫ᱾ ᱚᱱᱟ ᱦᱳᱭ, ᱟᱫᱚ ᱱᱚᱰᱮ ᱟᱸᱡᱚᱢ ᱵᱮᱱ, ᱟᱹᱞᱤᱧ ᱪᱮᱫ ᱞᱤᱧ ᱢᱮᱱᱫᱟ, ᱱᱚᱝᱠᱟ ᱡᱩᱫᱤ ᱢᱤᱫᱴᱮᱱ ᱢᱚᱸᱡᱽ ᱛᱮᱵᱚᱱ ᱜᱟᱞᱢᱟᱨᱟᱣᱟ, ᱟᱹᱞᱤᱧ ᱦᱚᱸᱞᱤᱧ ᱵᱩᱡᱟ, ᱦᱮᱸᱥᱮ? ᱟᱫᱚ ᱟᱸᱡᱚᱢ ᱞᱮᱵᱮᱱ, ᱟᱹᱞᱤᱧ ᱡᱟᱦᱟᱸ ᱚᱸᱰᱮ ᱚᱱᱤᱞ ᱪᱚᱱᱫᱨᱚ, ᱛᱟᱯᱚᱨᱮ ᱠᱤᱝᱠᱚᱨ ᱟᱨ ᱢᱤᱫᱴᱮᱡ ᱚᱠᱚᱭ ᱦᱟᱸᱜ ᱧᱩᱛᱩᱢ ᱠᱟᱱ ᱛᱟᱭᱟ, ᱵᱟᱹᱞᱤᱧ ᱫᱤᱥᱟᱹᱭ ᱠᱟᱱᱟ, ᱩᱱᱠᱩ ᱟᱹᱞᱤᱧ ᱠᱩᱠᱞᱤ ᱞᱤᱧ ᱨᱟᱠᱟᱵ ᱟᱠᱟᱫᱟ ᱡᱮ ᱟᱹᱰᱤ ᱢᱟᱨᱟᱝ ᱠᱟᱛᱷᱟ ᱯᱮ ᱞᱟᱹᱭ ᱮᱫᱟ, ᱫᱷᱚᱨᱚᱢ ᱨᱮᱱᱟᱜ ᱢᱟᱢᱞᱟ ᱠᱟᱱᱟ, ᱢᱮᱱᱠᱷᱟᱱ ᱵᱟᱨ ᱵᱟᱨ 16 ᱟᱱᱟ ᱠᱚ ᱢᱮᱱ ᱠᱟᱫᱟ ᱡᱮ ᱵᱟᱝ, ᱱᱚᱣᱟ ᱫᱚ ᱡᱚᱢᱤ ᱡᱟᱭᱜᱟ ᱵᱤᱥᱚᱭ ᱠᱟᱱᱟ, ᱚᱠᱟ ᱞᱮᱠᱟ ᱛᱮᱯᱮ ᱢᱮᱱ ᱫᱟᱲᱮᱭᱟᱜ ᱠᱟᱱᱟ? ᱱᱚᱣᱟ ᱫᱚ ᱟᱹᱰᱤ ᱢᱟᱨᱟᱝ ᱠᱟᱛᱷᱟ ᱯᱮ ᱞᱟᱹᱭᱮᱫᱼᱟ, ᱠᱚ ᱢᱤᱰᱤᱭᱟ ᱠᱚᱥᱪᱮᱱ ᱨᱟᱠᱟᱵ ᱟᱠᱟᱫᱟ ᱚᱸᱰᱮ᱾ ᱢᱮᱱᱠᱷᱟᱱ ᱢᱤᱰᱤᱭᱟ ᱫᱚ ᱵᱟᱭ ᱢᱮᱱ ᱮᱫᱟ, ᱤᱧ ᱫᱚ ᱵᱟᱹᱧ ᱢᱮᱱ ᱮᱫᱟ ᱡᱮ ᱱᱚᱣᱟ ᱫᱚ ᱫᱷᱚᱨᱚᱢ ᱢᱟᱢᱞᱟ ᱠᱟᱱ ᱛᱟᱠᱚᱣᱟ᱾ ᱢᱮᱱ ᱮᱫᱟ ᱠᱚ ᱡᱟᱦᱟᱸᱭ ᱠᱟᱛᱷᱟ ᱠᱚ ᱨᱟᱠᱟᱵ ᱟᱠᱟᱫᱟ, ᱠᱤᱝᱠᱚᱨ ᱛᱟᱠᱚ ᱥᱮ ᱚᱱᱤᱞ ᱪᱚᱱᱫᱨᱚ ᱛᱟᱠᱚ ᱩᱱᱠᱩ ᱠᱟᱛᱷᱟ ᱠᱚ ᱨᱚᱠᱚᱜ ᱟᱠᱟᱫᱟ᱾ ᱤᱧ ᱫᱚ ᱵᱟᱹᱧ ᱢᱮᱱᱟ, ᱤᱧ ᱢᱟᱧ ᱠᱩᱠᱞᱤᱧ ᱠᱩᱞᱤ ᱟᱠᱟᱫ ᱠᱚᱣᱟ, ᱪᱮᱫᱟᱜ ᱱᱚᱝᱠᱟ ᱯᱮ ᱢᱮᱱ ᱮᱫᱟ? ᱴᱷᱤᱠ ᱜᱮᱭᱟ᱾ ᱚᱱᱟ ᱫᱚ ᱩᱱᱠᱩ ᱵᱚᱭᱟᱱ ᱠᱚ ᱮᱢᱮᱜᱼᱟ, ᱚᱱᱟ ᱟᱞᱮ ᱢᱟ ᱠᱳᱱᱳ ᱵᱟᱞᱮ ᱪᱤᱠᱟᱹ ᱫᱟᱲᱮᱭᱟᱜᱼᱟ ᱥᱮ᱾ ᱴᱷᱤᱠ ᱟᱪᱷᱮ, ᱴᱷᱤᱠ ᱟᱪᱷᱮ᱾ ᱢᱮᱱᱫᱟᱞᱤᱧ, ᱚᱸᱰᱮ ᱠᱷᱚᱱ ᱡᱚᱠᱷᱚᱱ ᱟᱵᱮᱱ ᱱᱩᱠᱩᱣᱟᱜ ᱵᱮᱱ ᱦᱟᱛᱟᱣ ᱠᱮᱫᱟ, ᱵᱮᱥ ᱜᱮᱭᱟ, ᱟᱵᱮᱱ ᱫᱚ ᱢᱤᱰᱤᱭᱟ ᱠᱟᱱᱟ ᱵᱮᱱ ᱛᱚ, ᱦᱚᱦᱚ ᱟᱵᱮᱱ ᱞᱮᱠᱷᱟᱡ ᱜᱮ ᱦᱤᱡᱩᱜᱼᱟ᱾ ᱮᱠᱟᱞ, ᱦᱮᱸ ᱥᱮ? ᱮᱠᱟᱞ᱾ ᱛᱟᱭᱞᱮ ᱱᱩᱭ ᱢᱟᱹᱡᱷᱤ ᱵᱟᱵᱟ ᱫᱚ ᱱᱤᱛᱚᱜ ᱵᱟᱭ ᱵᱩᱡᱽ ᱫᱟᱲᱮᱭᱟᱜ ᱠᱟᱱᱟ, ᱦᱚᱭᱛᱳ ᱩᱱᱤ ᱦᱚᱲ ᱠᱟᱱ ᱜᱮᱭᱟᱭ, ᱡᱟᱦᱟᱸᱭ ᱵᱟᱠᱷᱮᱲ ᱠᱟᱫᱟ ᱠᱚ ᱩᱱᱠᱩ ᱦᱚᱲ ᱢᱚᱫᱽᱫᱷᱮ ᱠᱟᱱ ᱜᱮᱭᱟᱭ᱾ ᱦᱳᱭ, ᱚᱱᱠᱟ ᱠᱟᱛᱮ ᱦᱚᱭᱛᱳ ᱩᱱᱤ ᱨᱚᱲ ᱮᱫᱟ, ᱵᱩᱡᱽ ᱫᱟᱵᱮᱱ? ᱦᱳᱭ᱾ ᱨᱟᱜᱟᱜ ᱛᱟᱹᱯᱤᱥ ᱛᱮ ᱚᱱᱮᱠ ᱠᱤᱪᱷᱩ ᱠᱚ ᱨᱚᱲ ᱮᱫᱟ᱾ ᱢᱤᱫᱴᱤᱡ ᱦᱟᱱᱮ ᱞᱟᱦᱟ ᱵᱮᱨ ᱵᱟᱭ ᱨᱚᱲ ᱠᱟᱫᱟ ᱡᱮ ᱩᱱᱤ ᱫᱚ ᱫᱷᱚᱨᱚᱢ ᱠᱷᱟᱹᱛᱤᱨ ᱜᱮ᱾ ᱦᱚᱸ, ᱩᱱᱤ ᱫᱚ ᱱᱩᱭ ᱦᱤᱢᱟᱝᱥᱩ ᱛᱚ, ᱱᱩᱭ ᱡᱟᱦᱟᱸᱭ ᱵᱷᱚᱭᱮᱥ ᱚᱯᱷ ᱠᱷᱮᱨᱣᱟᱞ ᱨᱮᱱ᱾ ᱵᱷᱚᱭᱮᱥ ᱚᱯᱷ ᱠᱷᱮᱨᱣᱟᱞ ᱨᱮᱱ ᱦᱤᱢᱟᱝᱥᱩ, ᱟᱫᱚ ᱟᱹᱞᱤᱧ, ᱩᱱᱤ ᱫᱚ ᱟᱡ ᱵᱮᱠᱛᱤᱜᱚᱛᱚ ᱚᱯᱤᱱᱤᱭᱚᱱ ᱮ ᱮᱢᱟ ᱪᱮᱱᱮᱞ ᱨᱮ, ᱟᱹᱞᱤᱧ ᱫᱚ ᱥᱟᱶᱛᱟ ᱴᱷᱮᱱ ᱠᱷᱚᱱ ᱫᱚ ᱠᱳᱭ ᱵᱮᱠᱛᱤᱜᱚᱛᱚ ᱚᱯᱤᱱᱤᱭᱚᱱ ᱵᱟᱹᱞᱤᱧ ᱮᱢᱟ᱾ ᱟᱹᱞᱤᱧ ᱫᱚ ᱥᱩᱫᱷᱩ ᱥᱟᱵ ᱨᱟᱠᱟᱵ ᱠᱟᱹᱢᱤ ᱠᱟᱱ ᱛᱟᱹᱞᱤᱧᱟ, ᱵᱮᱠᱛᱤᱜᱚᱛᱚ ᱪᱮᱫ ᱦᱚᱸ ᱵᱟᱹᱞᱤᱧ ᱨᱚᱲ ᱠᱟᱫᱟ᱾ ᱟᱯᱮᱭᱟᱜ ᱡᱟᱦᱟᱸ ᱛᱤᱱᱟᱹᱜ ᱢᱮᱴᱟᱨ ᱪᱮᱛᱟᱱ ᱨᱮ ᱡᱚᱛᱚ ᱟᱯᱮᱭᱟᱜ ᱠᱟᱛᱷᱟ ᱠᱚᱫᱚ ᱥᱟᱵ ᱨᱟᱠᱟᱵ ᱟᱠᱟᱱᱟ, ᱛᱩᱢᱟᱹᱞ ᱟᱠᱟᱱᱟ, ᱴᱷᱤᱠ ᱜᱮᱭᱟ᱾ ᱟᱫᱚ ᱵᱮᱯᱟᱨ ᱦᱩᱭᱩᱜ ᱠᱟᱱᱟ, ᱟᱵᱮᱱᱟᱜ ᱢᱤᱫᱴᱤᱡ ᱡᱤᱱᱤᱥ, ᱡᱚᱠᱷᱚᱱ ᱜᱮ ᱩᱱᱠᱩ ᱫᱷᱚᱨᱚᱢ ᱠᱚ ᱟᱹᱜᱩᱭᱮᱫᱟ, ᱟᱫᱚ ᱟᱵᱮᱱ ᱱᱚᱰᱮ ᱡᱮᱦᱮᱛᱩ ᱵᱮᱱ ᱦᱮᱡ ᱞᱮᱱᱟ, ᱟᱫᱚ ᱩᱱᱠᱩ ᱢᱮᱱ ᱨᱮᱭᱟᱜ ᱫᱚᱨᱠᱟᱨ ᱛᱟᱦᱮᱸ ᱞᱮᱱ ᱛᱟᱵᱮᱱᱟ ᱡᱮ ᱚᱸᱰᱮ ᱫᱚ, ᱢᱟᱱᱮ, ᱡᱟᱭᱜᱟ ᱡᱚᱢᱤ ᱨᱮᱭᱟᱜ ᱵᱤᱥᱚᱭ ᱜᱮ ᱤᱧ ᱫᱩᱧ ᱟᱸᱡᱚᱢ ᱠᱮᱫ ᱛᱟᱠᱚᱣᱟ, ᱪᱟᱞᱟᱣ ᱞᱮᱱᱟᱹᱧ᱾ ᱱᱚᱣᱟ ᱟᱸᱡᱚᱢ ᱵᱮᱱ ᱜᱚᱝᱠᱮ, ᱟᱫᱚ ᱚᱱᱟ ᱦᱟᱸᱜ ᱯᱚᱨᱤᱥᱠᱟᱨ ᱟᱯᱮ ᱠᱟᱹᱴᱤᱡ ᱦᱟᱸᱜ ᱵᱷᱤᱰᱤᱭᱳ ᱵᱷᱤᱭᱩᱭ ᱛᱟᱵᱚᱱ ᱯᱮ᱾ ᱡᱚᱠᱷᱚᱱ ᱜᱮ ᱠᱟᱛᱷᱟᱭ ᱢᱮᱱ ᱟᱠᱟᱫᱼᱟ ᱡᱮ ᱱᱚᱣᱟ ᱫᱚ ᱫᱷᱚᱨᱚᱢ ᱨᱮᱱᱟᱜ ᱢᱟᱢᱞᱟ ᱠᱟᱱᱟ, ᱛᱚᱠᱷᱚᱱ ᱜᱮᱞᱤᱧ ᱢᱮᱛᱟᱭ ᱠᱟᱱᱟ, ᱥᱳᱞᱳ ᱟᱱᱟ ᱵᱟᱨ ᱵᱟᱨ ᱠᱚ ᱢᱮᱱ ᱟᱠᱟᱫᱼᱟ ᱡᱚᱢᱤ ᱡᱟᱭᱜᱟ ᱵᱤᱥᱚᱭ, ᱚᱠᱟ ᱞᱮᱠᱟᱛᱮ ᱟᱢᱮᱢ ᱢᱮᱱ ᱫᱟᱲᱮᱭᱟᱜ ᱠᱟᱱᱟ? ᱛᱟᱦᱚᱞᱮ ᱠᱤ ᱟᱢ ᱡᱤᱛᱮᱱ ᱛᱟᱠᱚ ᱚᱣᱟᱨ ᱥᱟᱱᱟᱭᱮᱫ ᱢᱮᱭᱟ? ᱟᱫᱚ ᱢᱩᱪᱟᱹᱫ ᱩᱱᱤ ᱚᱱᱟᱨᱮ ᱚᱱᱟ ᱠᱟᱛᱷᱟᱭ ᱯᱷᱤᱫᱽᱞᱤ ᱟᱠᱟᱫ, ᱟᱹᱞᱤᱧ ᱫᱚ ᱚᱸᱰᱮᱞᱤᱧ ᱠᱟᱣᱩᱱᱴᱟᱨ ᱟᱠᱟᱫᱮᱭᱟ, ᱱᱚᱣᱟ ᱦᱚᱸ ᱟᱯᱮ ᱯᱮ ᱧᱮᱞ ᱫᱟᱲᱮᱭᱟᱜᱼᱟ᱾ ᱟᱫᱚ ᱢᱩᱪᱟᱹᱫ ᱨᱮ ᱟᱨᱚ ᱵᱮᱱ ᱞᱟᱹᱭ ᱠᱟᱫᱟ, ᱢᱮᱱᱫᱟ ᱵᱮᱱ ᱡᱟᱹᱱᱤᱡ ᱫᱷᱚᱨᱚᱢ ᱠᱟᱱ ᱜᱮᱭᱟ ᱡᱮ ᱵᱟᱨ ᱵᱟᱨ ᱱᱚᱝᱠᱟ ᱤᱭᱟᱹ ᱦᱤᱡᱩᱜ ᱠᱟᱱᱟ, ᱱᱚᱝᱠᱟᱱᱟᱜ ᱵᱮᱱ ᱤᱭᱟᱹ ᱟᱨᱚ ᱦᱟᱸᱜ ᱵᱮᱱ ᱢᱮᱱ ᱠᱟᱫᱟ ᱢᱩᱪᱟᱹᱫ ᱢᱩᱪᱟᱹᱫ᱾ ᱟᱫᱚ ᱚᱱᱟ ᱫᱚ ᱟᱹᱞᱤᱧ ᱠᱟᱣᱩᱱᱴᱟᱨ ᱠᱚᱥᱪᱮᱱ ᱞᱤᱧ ᱜᱤᱰᱤ ᱠᱟᱫᱟ, ᱢᱮᱱᱠᱷᱟᱱ ᱡᱟᱹᱱᱤᱡ ᱠᱟᱛᱷᱟ ᱫᱚ ᱦᱚᱸᱜᱼᱚᱭ ᱡᱟᱦᱟᱸ ᱟᱡ ᱠᱟᱛᱷᱟ ᱠᱚᱭ ᱨᱚᱲᱮᱫ, ᱱᱚᱣᱟ ᱨᱮᱫᱚ ᱦᱤᱫᱤᱡ ᱠᱟᱱ ᱜᱮᱭᱟ ᱵᱟᱥᱛᱚᱵ᱾ ᱴᱷᱤᱠ ᱜᱮᱭᱟ᱾ ᱚᱱᱟ ᱢᱟ ᱦᱤᱫᱤᱡ ᱠᱟᱱᱟ, ᱠᱤᱱᱛᱩ ᱚᱱᱟ ᱡᱩᱫᱤ ᱵᱚᱱ ᱠᱞᱤᱭᱟᱨᱟ ᱡᱮ ᱵᱟᱝ, ᱱᱚᱣᱟ ᱫᱚ ᱱᱚᱝᱠᱟ ᱱᱚᱝᱠᱟ ᱢᱮᱴᱟᱨ ᱠᱟᱱᱟ, ᱟᱠᱚ ᱡᱟᱦᱟᱸ ᱦᱤᱫᱤᱡ ᱠᱚ ᱨᱟᱠᱟᱵ ᱮᱫᱟ, ᱱᱚᱣᱟ ᱨᱮᱵᱚᱱ ᱨᱚᱲᱟᱵᱚᱱ, ᱡᱩᱛᱟᱵᱚᱱ᱾ ᱴᱷᱤᱠ ᱜᱮᱭᱟ, ᱴᱷᱤᱠ ᱜᱮᱭᱟ᱾ ᱟᱫᱚ ᱵᱮᱥᱤ ᱟᱹᱞᱤᱧ ᱥᱟᱺᱜᱤᱧ ᱵᱟᱹᱞᱤᱧ ᱪᱟᱞᱟᱜ ᱠᱟᱱᱟ᱾ ᱦᱮᱸ, ᱚᱱᱟ ᱠᱚᱫᱚ ᱡᱟᱠ, ᱡᱟ ᱨᱚᱲ ᱠᱟᱱᱟ᱾ ᱟᱫᱚ ᱱᱤᱛᱚᱜ ᱡᱟᱦᱟᱸᱭ ᱩᱱᱠᱩ ᱯᱮ ᱦᱚᱲ ᱡᱟᱦᱟᱸ ᱠᱚ ᱚᱰᱚᱠ ᱟᱠᱟᱱ ᱟᱵᱚ ᱥᱚᱢᱟᱡᱽ ᱟᱵᱮᱱ ᱵᱚᱨᱪᱚᱝ ᱮᱠ ᱠᱟᱡᱽ ᱵᱮᱱ, ᱩᱱᱠᱩ ᱠᱚᱣᱟᱜ ᱱᱟᱢᱵᱟᱨ ᱞᱤᱧ ᱮᱢᱟᱵᱮᱱ ᱠᱟᱱᱟ, ᱟᱵᱮᱱ ᱩᱱᱠᱩ ᱥᱟᱛᱮ ᱜᱟᱞᱢᱟᱨᱟᱣ ᱵᱮᱱ᱾ ᱟᱨ ᱢᱮᱛᱟ ᱠᱚᱵᱮᱱ ᱱᱚᱣᱟ ᱵᱷᱤᱰᱤᱭᱳ ᱫᱚ ᱟᱯᱮ ᱰᱤᱞᱤᱴ ᱠᱟᱜ ᱯᱮ, ᱥᱟᱶᱛᱟ ᱮᱵᱷᱮᱱ ᱥᱟᱞᱟᱜ ᱞᱮ ᱜᱟᱞᱢᱟᱨᱟᱣ ᱮᱱᱟ, ᱟᱹᱞᱤᱧ ᱡᱚᱠᱷᱚᱱ ᱛᱚᱠᱷᱚᱱ ᱞᱤᱧ ᱰᱤᱞᱤᱴ ᱠᱟᱜᱼᱟ, ᱴᱷᱤᱠ ᱜᱮᱭᱟ? ᱱᱚᱰᱮ ᱢᱟᱹᱡᱷᱤ ᱵᱟᱵᱟ ᱰᱤᱞᱤᱴ ᱫᱚ ᱵᱟᱭ ᱠᱷᱚᱡᱚᱜ ᱠᱟᱱᱟ, ᱩᱱᱤ ᱫᱚ ᱱᱚᱝᱠᱟ ᱠᱟᱛᱮᱫ ᱜᱮ ᱟᱵᱮᱱ ᱴᱷᱮᱱ ᱯᱷᱳᱱ ᱫᱚ ᱦᱩᱭᱮᱱᱟ ᱡᱮ ᱩᱱᱤ ᱢᱤᱰᱤᱭᱟ ᱴᱷᱮᱱ ᱡᱚᱠᱷᱚᱱ ᱩᱱᱠᱩ ᱥᱴᱮᱴᱢᱮᱱᱴ ᱠᱚ ᱮᱢ ᱟᱠᱟᱫᱟ, ᱛᱟᱦᱞᱮ ᱩᱱᱤ ᱢᱤᱰᱤᱭᱟ ᱜᱮᱵᱚᱱ ᱯᱷᱳᱱ ᱟᱭᱟ, ᱟᱨ ᱱᱚᱣᱟ ᱟᱵᱮᱱ ᱫᱚ ᱤᱭᱟᱹ ᱠᱟᱛᱮᱫ ᱩᱱᱠᱩ ᱡᱮᱢᱚᱱ ᱥᱮᱴᱮᱨ ᱟᱠᱚ ᱢᱟ, ᱩᱱᱠᱩ ᱚᱠᱚᱭ ᱚᱠᱚᱭ ᱠᱟᱱᱟ ᱠᱚ, ᱯᱮ ᱦᱚᱲ ᱥᱚᱢᱟᱡᱽ ᱵᱟᱧᱪᱟᱣ ᱠᱚ ᱢᱮᱱᱟᱜ ᱠᱚᱣᱟ, ᱩᱱᱠᱩ ᱞᱟᱹᱭ ᱨᱮ, ᱩᱱᱠᱩ ᱞᱟᱹᱭᱛᱮ, ᱟᱨ ᱟᱵᱮᱱ ᱡᱟᱦᱟᱸ ᱵᱟᱨᱭᱟ ᱢᱤᱰᱤᱭᱟ ᱢᱮᱱᱟᱜ ᱵᱮᱱᱟ, ᱦᱚᱭᱛᱳ ᱱᱚᱰᱮᱱᱟᱜ ᱯᱨᱚᱵᱞᱮᱢ ᱪᱮᱫ ᱠᱟᱱᱟ, ᱦᱚᱭᱛᱳ ᱵᱟᱝᱯᱮ ᱵᱩᱡᱽ ᱫᱟᱲᱮ ᱟᱠᱟᱫ ᱛᱟᱵᱚᱱᱟ᱾ ᱩᱱᱠᱩ ᱯᱮ ᱦᱚᱲ ᱦᱮᱡ ᱠᱟᱛᱮ ᱱᱚᱰᱮ ᱠᱚ ᱥᱩᱥᱟᱹᱨ ᱦᱚᱴᱚ ᱠᱟᱜ ᱢᱟ, ᱟᱨ ᱤᱧ ᱫᱚ ᱟᱨᱚ ᱵᱮᱥ ᱧᱚᱜ ᱠᱟᱛᱷᱟ ᱮᱠᱫᱚᱢ, ᱮᱠᱫᱚᱢ᱾ ᱟᱹᱞᱤᱧ ᱢᱟᱞᱤᱧ ᱢᱮᱱᱮᱫ ᱜᱮᱭᱟ, ᱠᱟᱨᱚᱱ ᱩᱱᱠᱩ ᱡᱮᱦᱮᱛᱩ ᱠᱚ ᱨᱚᱲ ᱟᱠᱟᱫᱟ ᱟᱨ ᱠᱚ ᱢᱮᱱᱫᱟ ᱢᱟ ᱱᱮᱣᱛᱟ ᱞᱮᱯᱮ, ᱟᱨ ᱡᱚᱠᱷᱚᱱ ᱯᱩᱨᱩᱞᱤᱭᱟᱹ ᱨᱮ ᱥᱴᱮᱴᱢᱮᱱᱴ ᱠᱚ ᱮᱢ ᱞᱮᱫᱟ ᱡᱤᱛᱮᱱ ᱛᱟᱠᱚ, ᱦᱮᱸ ᱥᱮ? ᱦᱳᱭ᱾ ᱛᱚᱠᱷᱚᱱ ᱦᱚᱸᱞᱤᱧ ᱢᱮᱱ ᱟᱠᱟᱫ ᱠᱚᱣᱟ ᱡᱮ ᱟᱹᱞᱤᱧ ᱥᱟᱶᱛᱟ ᱮᱵᱷᱮᱱ ᱠᱷᱚᱡ ᱟᱹᱞᱤᱧ ᱜᱮᱞᱤᱧ ᱨᱚᱲ ᱟᱠᱟᱫᱼᱟ᱾ ᱛᱚᱠᱷᱚᱱ ᱫᱤᱥᱚᱢ ᱥᱟᱸᱫᱮᱥ ᱠᱚ ᱦᱚᱦᱚ ᱞᱮᱫᱮ ᱜᱮᱭᱟ, ᱟᱹᱞᱤᱧ ᱵᱟᱱᱟ ᱦᱚᱲ ᱞᱤᱧ ᱛᱟᱦᱮᱸ ᱠᱟᱱᱟ᱾ ᱛᱚᱠᱷᱚᱱ ᱞᱤᱧ ᱢᱮᱱ ᱟᱠᱟᱫ ᱠᱚᱣᱟ, ᱢᱟ ᱟᱹᱛᱩ ᱢᱟᱹᱡᱷᱤ ᱵᱟᱵᱟ ᱠᱚ, ᱯᱷᱩᱲᱩᱜ ᱢᱟᱹᱡᱷᱤ ᱠᱚ, ᱥᱳᱞᱳ ᱟᱱᱟ ᱠᱚᱦᱚᱸ, ᱢᱤᱰᱤᱭᱟ ᱫᱚ ᱟᱯᱮ ᱨᱮᱱ ᱦᱚᱸ ᱠᱟᱱᱟᱞᱮ, ᱢᱟ ᱟᱞᱮ ᱱᱮᱣᱛᱟ ᱞᱮᱯᱮ, ᱡᱩᱫᱤ ᱚᱱᱠᱟᱱᱟᱜ ᱵᱮᱯᱟᱨ ᱛᱟᱦᱮᱱ ᱠᱷᱟᱡ᱾ ᱟᱨ ᱱᱚᱣᱟ ᱵᱷᱤᱰᱤᱭᱳ ᱨᱮᱱ ᱫᱟᱭᱵᱷᱟᱨ ᱫᱚ ᱱᱩᱠᱩ ᱡᱟᱦᱟᱸᱭ ᱠᱚ ᱨᱚᱨᱚᱲ ᱠᱟᱱᱟ ᱩᱱᱠᱩ ᱜᱮᱠᱚ ᱦᱩᱭᱩᱜᱼᱟ, ᱢᱮᱱᱠᱷᱟᱱ ᱟᱞᱮ ᱫᱚ ᱵᱟᱝ᱾ ᱦᱮᱸ, ᱚᱱᱟ ᱨᱮᱦᱚᱸ ᱨᱚᱲ ᱦᱩᱭ ᱠᱟᱱᱟ᱾ ᱟᱫᱚ ᱚᱱᱟ ᱠᱷᱟᱹᱛᱤᱨ ᱟᱯᱮ ᱵᱩᱡᱽ ᱞᱟᱜᱟᱣ ᱯᱮᱭᱟ ᱡᱮ ᱟᱹᱞᱤᱧᱟᱜ ᱫᱚ ᱚᱸᱰᱮ ᱫᱚ ᱠᱳᱱᱳ ᱵᱷᱩᱢᱤᱠᱟ ᱵᱟᱹᱱᱩᱜᱼᱟ᱾ ᱩᱱᱠᱩ ᱡᱟᱦᱟᱸᱭ ᱯᱮ ᱦᱚᱲ ᱠᱟᱱᱟ ᱠᱚ, ᱱᱩᱠᱩ ᱜᱮ ᱱᱚᱣᱟ ᱨᱮᱱ ᱫᱚ ᱟᱥᱟᱢᱤ ᱠᱟᱱᱟ ᱠᱚ, ᱴᱷᱤᱠ ᱜᱮᱭᱟ? ᱥᱟᱛᱷᱮ ᱵᱮᱥ ᱠᱚ ᱨᱚᱲ ᱠᱟᱫ, ᱵᱟᱹᱲᱤᱡ ᱠᱚ ᱨᱚᱲ ᱠᱟᱫ, ᱩᱱᱠᱩ ᱪᱮᱛᱟᱱ ᱨᱮᱜᱮ ᱟᱵᱚ ᱵᱚᱱ ᱨᱚᱲ ᱫᱟᱲᱮᱭᱟᱜᱼᱟ, ᱢᱮᱱᱠᱷᱟᱱ ᱟᱹᱞᱤᱧ ᱪᱮᱛᱟᱱ ᱨᱮᱫᱚ ᱵᱟᱝ᱾ ᱴᱷᱤᱠ ᱟᱪᱷᱮ, ᱢᱮᱱᱫᱟᱞᱤᱧ, ᱟᱹᱞᱤᱧᱟᱜ ᱦᱚᱸ ᱟᱸᱡᱚᱢ ᱵᱮᱱ᱾ ᱢᱮᱱᱫᱟᱞᱤᱧ, ᱡᱟᱦᱟᱸ ᱱᱚᱰᱮ ᱟᱹᱛᱩ ᱵᱟᱹᱜᱤ ᱠᱟᱛᱮ ᱦᱟᱱᱟ ᱡᱮᱞᱟ ᱨᱮ ᱡᱟᱦᱟᱸ ᱰᱮᱯᱩᱴᱮᱥᱚᱱ ᱥᱮ ᱢᱤᱪᱷᱤᱞ ᱦᱩᱭᱩᱜ ᱠᱟᱱ, ᱚᱱᱟ ᱫᱚ ᱟᱵᱚᱣᱟᱜ ᱥᱚᱢᱟᱡᱽ ᱵᱟᱧᱪᱟᱣ ᱦᱩᱭᱩᱜ ᱠᱟᱱᱟ? ᱛᱟᱦᱞᱮ ᱩᱱᱠᱩ ᱦᱚᱞᱟ ᱢᱟᱦᱫᱮᱨ ᱡᱟᱦᱟᱸᱭ ᱵᱮᱱ ᱦᱟᱛᱟᱣ ᱟᱠᱟᱫ ᱫᱚᱵᱮᱱ, ᱱᱩᱠᱩ ᱜᱮ ᱡᱟᱹᱱᱤᱡ ᱥᱚᱴᱷᱤᱠ ᱥᱚᱢᱟᱡᱽ ᱵᱟᱧᱪᱟᱣ ᱫᱚ ᱠᱟᱱᱟ ᱠᱚ᱾ ᱟᱞᱮ ᱞᱮ ᱟᱸᱡᱚᱢ ᱠᱮᱫᱟ᱾ ᱚᱱᱟᱛᱮ ᱟᱵᱮᱱ ᱩᱱᱠᱩ ᱠᱟᱹᱴᱤᱡ ᱞᱟᱹᱭ ᱟᱠᱚ ᱵᱮᱱ, ᱟᱨ ᱵᱟᱝᱠᱷᱟᱱ ᱱᱚᱣᱟ ᱤᱭᱟᱹ ᱠᱟᱛᱮ ᱟᱲᱟᱜ ᱵᱮᱱ᱾ ᱩᱱᱠᱩ ᱚᱠᱟ ᱦᱤᱞᱳᱜ ᱨᱮᱰᱤᱜ ᱠᱟᱱᱟ ᱠᱚ, ᱚᱠᱟ ᱦᱤᱞᱳᱜ ᱠᱚ ᱥᱟᱯᱲᱟᱜ ᱠᱟᱱᱟ, ᱱᱚᱰᱮ ᱦᱤᱞᱳᱜ ᱟᱞᱮ ᱠᱟᱹᱴᱤᱡ ᱠᱚ ᱵᱟᱲᱟᱭ ᱦᱚᱪᱚ ᱞᱮᱢᱟ᱾ ᱟᱫᱚ ᱮᱠ ᱠᱟᱡᱽ ᱵᱮᱱ, ᱛᱟᱦᱞᱮ ᱢᱟ ᱱᱚᱣᱟ ᱵᱷᱚᱭᱮᱥ ᱨᱮᱜᱮ ᱨᱚᱲᱟᱜ ᱵᱮᱱ, ᱟᱹᱞᱤᱧ ᱱᱚᱣᱟ ᱜᱮ ᱢᱚᱡᱽ ᱠᱟᱛᱮᱫ ᱦᱚᱭᱛᱳ ᱜᱟᱯᱟ ᱥᱮᱛᱟᱜ ᱛᱮᱜᱮᱞᱤᱧ ᱟᱯᱞᱳᱰᱮᱫ ᱛᱟᱵᱮᱱᱟ᱾ ᱦᱳᱭ᱾ ᱩᱱᱠᱩ ᱦᱚᱸ ᱢᱮᱥᱮᱡᱽ ᱪᱟᱞᱟᱣ ᱟᱠᱚ ᱢᱟ ᱡᱮ ᱵᱟᱝ, ᱩᱱᱠᱩ ᱡᱮᱦᱮᱛᱩ ᱥᱚᱢᱟᱡᱽ ᱵᱟᱧᱪᱟᱣ ᱠᱚ ᱞᱟᱹᱭᱚᱜ ᱠᱟᱱᱟ, ᱛᱟᱦᱞᱮ ᱠᱷᱟᱱ ᱚᱠᱟ ᱞᱮᱠᱟ ᱥᱚᱢᱟᱡᱽ ᱠᱚ ᱵᱟᱧᱪᱟᱣ ᱮᱫᱟ, ᱠᱚᱞᱟᱵᱚᱱᱤ ᱟᱛᱟᱝ ᱫᱟᱨᱟᱢ ᱨᱮ ᱢᱮᱱᱟᱜ ᱠᱚᱣᱟ ᱟᱨ ᱠᱚ ᱵᱟᱧᱪᱟᱣ ᱦᱚᱴᱚ ᱠᱟᱞᱮ ᱢᱟ᱾ ᱟᱯᱮ ᱱᱚᱝᱠᱟ ᱨᱚᱲ ᱛᱟᱵᱚᱱ ᱯᱮ, ᱠᱟᱨᱚᱱ ᱟᱞᱮ ᱫᱚ ᱥᱚᱵ ᱥᱚᱢᱚᱭ ᱞᱮ ᱠᱷᱚᱡᱚᱜ ᱠᱟᱱᱟ ᱟᱯᱮ ᱥᱟᱞᱟᱜ ᱵᱷᱤᱲᱟᱹᱣ ᱠᱟᱛᱮ ᱞᱮ ᱠᱟᱹᱢᱤ ᱢᱟ, ᱥᱚᱛᱨᱩᱛᱟ ᱵᱮᱱᱟᱜ ᱫᱚ ᱵᱟᱝ, ᱦᱮᱸ ᱥᱮ ᱜᱚᱝᱠᱮ? ᱵᱟᱠᱷᱟᱱ ᱟᱞᱮ ᱢᱟ ᱟᱯᱮᱭᱟᱜ ᱡᱚᱢᱤ ᱡᱟᱭᱜᱟ ᱦᱚᱸ ᱵᱟᱞᱮ ᱧᱟᱢᱟ ᱢᱤᱫ ᱠᱮᱪᱟᱜ ᱦᱚᱸ, ᱟᱨ ᱵᱚᱸᱜᱟ ᱵᱩᱨᱩ ᱯᱟᱥᱴᱟ ᱥᱮᱱ ᱠᱷᱚᱱ ᱩᱱᱟᱹᱜ ᱥᱟᱺᱜᱤᱧ ᱨᱮ ᱩᱱᱠᱩ ᱜᱮᱵᱚᱱ ᱫᱮᱵᱟ ᱥᱮᱵᱟᱭᱮᱫ ᱠᱚ ᱨᱮᱦᱚᱸ ᱚᱸᱰᱮ ᱜᱚᱰᱚᱜ ᱞᱟᱹᱜᱤᱫ ᱦᱚᱸ ᱟᱞᱮ ᱩᱱ ᱥᱟᱺᱜᱤᱧ ᱪᱮᱠᱟ ᱛᱮᱞᱮ ᱥᱩᱨᱩᱜᱼᱟ? ᱢᱮᱱᱠᱷᱟᱱ ᱡᱮᱦᱮᱛᱩ ᱥᱟᱶᱛᱟ ᱨᱮᱱᱟᱜ ᱦᱚᱛᱮᱡ ᱛᱮ ᱟᱞᱮ ᱱᱚᱣᱟ ᱠᱚᱞᱮ ᱥᱟᱵ ᱨᱟᱠᱟᱵᱟ, ᱵᱟᱠᱷᱟᱱ ᱟᱞᱮᱭᱟᱜ ᱠᱳᱱᱳ ᱯᱷᱟᱭᱫᱟ ᱢᱮᱱᱟᱜᱼᱟ ᱠᱤ ᱚᱸᱰᱮ ᱥᱟᱵ ᱵᱟᱲᱟ ᱨᱮᱱᱟᱜ? ᱟᱫᱚ ᱢᱟ ᱚᱸᱰᱮ ᱢᱟᱹᱡᱷᱤ ᱵᱟᱵᱟᱭ ᱨᱚᱲ ᱦᱚᱪᱚᱣᱟᱱ ᱟᱨ ᱟᱵᱮᱱ ᱦᱚᱸ ᱩᱯᱨᱩᱢ ᱠᱮ ᱥᱟᱛ ᱨᱚᱲ ᱵᱮᱱ, ᱟᱨ ᱜᱟᱯᱟ ᱜᱮᱞᱤᱧ ᱟᱲᱟᱜ ᱮᱫᱟ ᱟᱨ ᱱᱟᱢᱵᱟᱨ ᱦᱚᱸ ᱵᱚᱨᱪᱚᱝ ᱞᱤᱧ ᱮᱢᱟᱵᱮᱱ ᱠᱟᱱᱟ, ᱟᱵᱮᱱ ᱡᱳᱜᱟᱡᱳᱜᱽ ᱵᱮᱱ᱾ ᱢᱮᱱᱫᱟᱞᱤᱧ, ᱱᱚᱰᱮ ᱨᱮᱱ ᱢᱟᱹᱡᱷᱤ ᱵᱟᱵᱟᱭ ᱞᱟᱹᱭᱫᱟ, ᱢᱚᱱᱮ ᱦᱚᱪᱪᱷᱮ ᱫᱤᱥᱚᱢ ᱨᱮᱫᱚ ᱜᱚᱴ ᱛᱷᱟᱱ ᱢᱟᱹᱡᱷᱤ ᱛᱷᱟᱱ ᱫᱚ ᱵᱟᱹᱱᱩᱜᱼᱟ, ᱟᱫᱚ ᱢᱚᱱᱮ ᱦᱚᱭ ᱡᱟᱹᱱᱤᱡ ᱠᱚᱞᱟᱵᱚᱱᱤ ᱨᱮᱜᱮ ᱢᱮᱱᱟᱜᱼᱟ᱾ ᱟᱪᱪᱷᱟ, ᱟᱵᱮᱱᱟᱜ ᱠᱟᱹᱴᱤᱡ ᱩᱯᱨᱩᱢ ᱞᱟᱹᱭ ᱞᱮᱵᱮᱱ ᱥᱮ ᱢᱟᱲᱟᱝ, ᱟᱨ ᱱᱚᱣᱟ ᱯᱟᱥᱮ ᱢᱟ ᱱᱚᱣᱟ ᱨᱚᱲ ᱨᱟᱠᱟᱵ ᱵᱮᱱ ᱠᱟᱛᱷᱟ᱾ ᱟᱹᱞᱤᱧ ᱫᱚ ᱠᱚᱞᱟᱵᱚᱱᱤ ᱢᱟᱹᱡᱷᱤ ᱜᱮᱞᱤᱧ ᱞᱟᱹᱭᱫᱟ᱾ ᱦᱳᱭ, ᱟᱫᱚ ᱧᱩᱛᱩᱢ ᱛᱷᱚᱲᱟ ᱞᱟᱹᱭ ᱵᱮᱱ, ᱧᱩᱛᱩᱢ ᱞᱟᱹᱭ ᱵᱮᱱ ᱱᱟᱥᱮ᱾ ᱧᱩᱛᱩᱢ ᱫᱚ, ᱟᱯᱮ ᱫᱚ ᱟᱭᱢᱟ ᱢᱟᱹᱡᱷᱤ ᱢᱮᱱᱟᱜ ᱯᱮᱭᱟ ᱛᱚ, ᱢᱟᱱᱮ ᱯᱷᱩᱲᱩᱜ ᱢᱟᱹᱡᱷᱤ ᱢᱮᱱᱟᱜ ᱠᱚᱣᱟ, ᱢᱩᱞ ᱢᱟᱹᱡᱷᱤ ᱢᱮᱱᱟᱭᱟ᱾ ᱦᱳᱭ, ᱞᱟᱞᱴᱩ ᱢᱩᱨᱢᱩ᱾ ᱟᱪᱪᱷᱟ, ᱦᱳᱭ, ᱞᱟᱞᱴᱩ ᱢᱩᱨᱢᱩ ᱜᱚᱢᱠᱮ, ᱢᱟ ᱥᱟᱨᱦᱟᱣ ᱜᱮ᱾ ᱢᱟ ᱞᱟᱹᱭ ᱵᱮᱱ, ᱟᱵᱮᱱ ᱡᱟᱦᱟᱸ ᱚᱱᱟ ᱵᱷᱤᱰᱤᱭᱳ ᱵᱮᱱ ᱧᱮᱞ ᱠᱮᱜᱼᱟ, ᱚᱱᱟ ᱯᱨᱮᱠᱠᱷᱟᱯᱚᱴ ᱨᱮ ᱪᱮᱫ ᱞᱮᱠᱟᱱ ᱠᱟᱛᱷᱟ ᱨᱚᱲ ᱥᱟᱱᱟᱭᱮᱫ ᱵᱮᱱᱟ, ᱩᱱᱠᱩ ᱯᱮ ᱦᱚᱲ ᱤᱫᱤ ᱠᱟᱛᱮ ᱨᱚᱲ ᱵᱮᱱ ᱢᱟ᱾ ᱦᱳᱭ᱾ ᱛᱮᱦᱮᱧ ᱡᱟᱦᱟᱸ ᱟᱞᱮ ᱟᱛᱩ ᱨᱮ ᱡᱟᱦᱟᱸ ᱟᱞᱮᱭᱟᱜ ᱥᱚᱢᱚᱥᱥᱟ ᱛᱟᱞᱮ, ᱥᱮ ᱡᱟᱦᱟᱸ ᱥᱮᱸᱜᱮᱞ ᱡᱩᱞ ᱠᱚ ᱧᱮᱞ ᱧᱟᱢ ᱮᱫᱟ ᱫᱤᱥᱚᱢ ᱠᱷᱚᱱᱟᱜ, ᱡᱟᱦᱟᱸ ᱵᱷᱤᱰᱤᱭᱳ ᱠᱚᱨᱮ ᱜᱩᱨᱞᱟᱹᱣ ᱵᱟᱲᱟᱭ ᱠᱟᱱᱟ, ᱚᱴᱟᱝ ᱵᱟᱲᱟᱭ ᱠᱟᱱᱟ, ᱫᱤᱥᱚᱢ ᱦᱚᱲ ᱠᱚ ᱧᱮᱞ ᱮᱫᱟ᱾ ᱟᱫᱚ ᱛᱮᱦᱮᱧ 2 ᱵᱚছᱚᱨ ᱯᱟᱨᱚᱢ ᱞᱟᱹᱜᱤᱫᱚᱜ ᱠᱟᱱ ᱛᱟᱞᱮᱭᱟ ᱱᱚᱣᱟ ᱠᱚ ᱦᱟᱸᱜ ᱡᱷᱩᱴ ᱡᱷᱟᱢᱮᱞᱟ᱾ ᱟᱫᱚ ᱛᱮᱦᱮᱧ ᱫᱷᱟᱹᱵᱤᱡ ᱛᱮᱦᱚᱸ ᱚᱠᱚᱭ ᱢᱟᱱᱮ ᱵᱤᱪᱟᱹᱨᱤᱭᱟᱹ ᱥᱮ ᱥᱩᱥᱟᱹᱨᱤᱭᱟᱹ ᱦᱚᱸ ᱵᱟᱝ ᱦᱟᱸᱜ ᱠᱚ, ᱚᱱᱠᱟ ᱫᱚ ᱵᱟᱝ ᱦᱟᱸᱜ ᱠᱚ ᱡᱳᱜᱟᱡᱳᱜᱽ ᱟᱠᱟᱫᱟ, ᱥᱮ ᱵᱟᱝ ᱠᱚ ᱦᱮᱡ ᱟᱠᱟᱱᱟ ᱱᱚᱰᱮ ᱜᱟᱞᱢᱟᱨᱟᱣ ᱞᱟᱹᱜᱤᱫ᱾ ᱚᱱᱟ ᱢᱮᱱᱛᱮ ᱡᱟᱦᱟᱸ ᱦᱚᱞᱟ ᱢᱟᱦᱫᱮᱨ ᱟᱵᱮᱱ ᱥᱴᱮᱴᱢᱮᱱᱴ ᱢᱤᱫᱴᱤᱡ ᱵᱮᱱ ᱦᱟᱛᱟᱣ ᱠᱟᱛᱮ ᱡᱟᱦᱟᱸ ᱵᱮᱱ ᱟᱲᱟᱜ ᱟᱠᱟᱫ, ᱩᱱᱠᱩ ᱯᱮ ᱦᱚᱲ ᱢᱮᱱᱟᱜ ᱠᱚᱣᱟ, ᱪᱤᱞᱤ ᱪᱤᱞᱤ ᱪᱚᱝ ᱧᱩᱛᱩᱢ ᱦᱟᱸᱜ ᱴᱷᱤᱠ ᱵᱟᱹᱞᱤᱧ ᱵᱟᱲᱟᱭᱟ᱾ ᱚᱱᱤᱞ ᱢᱟᱱᱰᱤ ᱥᱮ ᱪᱮᱞᱮ ᱠᱟᱱᱟᱭ, ᱱᱤᱥᱟᱠᱚᱨ, ᱟᱨ ᱢᱤᱫᱴᱮᱡ, ᱱᱤᱥᱟᱠᱚᱨ ᱞᱤᱧ ᱢᱮᱱᱟ, ᱥᱚᱨᱤ, ᱤᱠᱟᱹ ᱠᱟᱹᱞᱤᱧ ᱟᱵᱮᱱ, ᱱᱩᱭ ᱠᱤᱝᱠᱚᱨ, ᱚᱱᱤᱞ ᱢᱟᱱᱰᱤ, ᱟᱨ ᱢᱤᱫᱴᱮᱱ ᱦᱟᱸᱜ ᱵᱮᱥ ᱵᱟᱹᱞᱤᱧ ᱫᱤᱥᱟᱹᱭᱮᱫ ᱛᱟᱭᱟ ᱧᱩᱛᱩᱢ᱾ ᱱᱩᱠᱩ ᱯᱮ ᱦᱚᱲ᱾ ᱟᱨ ᱩᱱᱠᱩ ᱦᱚᱸ ᱟᱹᱞᱤᱧ ᱜᱮᱠᱚ ᱦᱚᱦᱚ ᱟᱠᱟᱫ ᱞᱤᱧᱟᱹ, ᱠᱟᱴᱟᱰᱤ ᱦᱟᱴ ᱛᱚᱞᱟ ᱨᱮ ᱦᱟᱛᱟᱣ ᱦᱩᱭ ᱠᱟᱱᱟ ᱢᱤᱰᱤᱭᱟ, ᱟᱞᱮ ᱱᱤᱡᱮ ᱠᱚ ᱦᱚᱦᱚ ᱟᱠᱟᱫ ᱞᱮᱭᱟ᱾ ᱟᱫᱚ ᱴᱷᱤᱠ ᱜᱮᱭᱟ, ᱢᱟ ᱞᱟᱹᱭ ᱵᱮᱱ᱾ ᱴᱷᱤᱠ ᱟᱪᱷᱮ, ᱟᱹᱰᱤ ᱵᱷᱟᱹᱜᱤ, ᱟᱵᱮᱱ ᱫᱚ ᱢᱤᱰᱤᱭᱟ ᱠᱟᱱᱟ ᱵᱮᱱ, ᱦᱚᱦᱚ ᱟᱠᱟᱫ ᱵᱮᱱᱟ ᱠᱚ, ᱠᱟᱛᱷᱟ ᱠᱚ, ᱥᱴᱮᱴᱢᱮᱱᱴ ᱵᱮᱱ ᱦᱟᱛᱟᱣ ᱟᱠᱟᱫ ᱠᱚ, ᱟᱲᱟᱜ ᱠᱟᱫᱟ ᱵᱮᱱ, ᱟᱹᱰᱤ ᱵᱷᱟᱹᱜᱤ ᱠᱟᱛᱷᱟ᱾ ᱚᱱᱟ ᱞᱮᱠᱟ ᱠᱟᱛᱮ ᱟᱞᱮ ᱦᱚᱸᱞᱮ ᱵᱟᱲᱟᱭ ᱧᱟᱢ ᱠᱮᱫᱟ ᱡᱮ ᱦᱚᱭᱛᱳ ᱟᱵᱚᱣᱟᱜ ᱟᱥᱮ ᱯᱟᱥᱮ ᱦᱚᱸ ᱥᱮ ᱱᱚᱣᱟ ᱯᱩᱨᱩᱞᱤᱭᱟᱹ ᱨᱮᱦᱚᱸ ᱚᱱᱠᱟᱱ ᱦᱚᱲ ᱢᱮᱱᱟᱜ ᱠᱚᱣᱟ, ᱟᱵᱚ ᱟᱹᱛᱩ ᱠᱚ ᱵᱟᱧᱪᱟᱣ ᱫᱟᱲᱮᱭᱟᱜᱼᱟ ᱞᱮᱠᱟᱱ ᱦᱚᱲ ᱢᱮᱱᱟᱜ ᱠᱚᱣᱟ᱾ ᱛᱟᱦᱞᱮ ᱟᱵᱮᱱ ᱱᱚᱣᱟ ᱥᱳᱥᱟᱞ ᱢᱤᱰᱤᱭᱟ ᱨᱮ ᱱᱚᱣᱟ ᱟᱲᱟᱜ ᱠᱟᱛᱮ ᱩᱱᱠᱩ ᱡᱟᱛᱮ ᱩᱱᱠᱩ ᱠᱚ ᱧᱟᱢ ᱢᱟ ᱥᱮ ᱵᱟᱲᱟᱭ ᱧᱟᱢ ᱢᱟᱠᱚ, ᱟᱨ ᱚᱠᱟ ᱦᱤᱞᱳᱜ ᱟᱵᱮᱱ ᱦᱚᱸᱵᱮᱱ ᱠᱷᱟᱹᱞᱤᱜ ᱠᱟᱱᱟ, ᱟᱨ ᱩᱱᱠᱩ ᱡᱟᱦᱟᱸᱭ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱥᱮ ᱫᱤᱥᱚᱢ ᱟᱹᱛᱩ ᱵᱟᱧᱪᱟᱣ ᱠᱚᱢᱤᱴᱤ ᱠᱚ, ᱱᱩᱠᱩ ᱦᱚᱸ ᱡᱮᱢᱚᱱ ᱱᱚᱰᱮ ᱚᱠᱟ ᱦᱤᱞᱳᱜ ᱠᱚ ᱦᱤᱡᱩᱜ ᱠᱟᱱᱟ, ᱱᱚᱰᱮ ᱨᱮᱱ ᱢᱟᱹᱡᱷᱤ ᱵᱟᱵᱟ ᱡᱮᱢᱚᱱ ᱠᱚ ᱵᱟᱲᱟᱭ ᱦᱚᱪᱚ ᱞᱤᱧ ᱢᱟ᱾ ᱟᱨ ᱤᱱ ᱦᱤᱞᱳᱜ ᱟᱞᱮ ᱱᱚᱰᱮ ᱥᱟᱱᱟᱢ ᱜᱮ ᱟᱹᱛᱩ ᱨᱮᱱ ᱵᱟᱲᱟᱭ ᱦᱚᱪᱚ ᱠᱚ ᱦᱩᱭᱩᱜᱼᱟ, ᱮᱱ ᱦᱤᱞᱳᱜ ᱛᱟᱦᱮᱱ ᱦᱩᱭᱩᱜᱼᱟ᱾ ᱱᱚᱣᱟ ᱡᱟᱛᱮ ᱟᱞᱮ ᱦᱚᱸ ᱥᱟᱞᱟ ᱜᱚᱴᱟ ᱜᱮᱞᱮ ᱠᱷᱚᱡᱚᱜ ᱠᱟᱱᱟ᱾ ᱮᱠᱫᱚᱢ, ᱮᱠᱫᱚᱢ᱾ ᱟᱫᱚ ᱚᱱᱟ ᱞᱟᱹᱜᱤᱫ ᱟᱹᱞᱤᱧ ᱫᱚ ᱠᱷᱟᱹᱞᱤ ᱢᱮᱱᱛᱮ ᱫᱚ, ᱡᱚᱠᱷᱚᱱ ᱜᱮ ᱟᱹᱞᱤᱧ ᱥᱟᱸᱫᱮᱥ ᱞᱤᱧ ᱧᱟᱢᱟ, ᱱᱮᱣᱛᱟ ᱞᱤᱧ ᱧᱟᱢᱟ, ᱟᱹᱞᱤᱧ ᱢᱟ ᱦᱟᱸᱜ ᱮᱢᱱᱤ ᱜᱚᱴᱟ ᱦᱟᱱᱛᱮ ᱱᱟᱛᱮ ᱞᱤᱧ ᱫᱟᱬᱟᱱ ᱠᱟᱱ ᱜᱮᱭᱟ᱾ ᱡᱚᱠᱷᱚᱱ ᱱᱩᱠᱩ ᱯᱮᱭᱟ ᱡᱮᱢᱚᱱ ᱠᱚ ᱱᱮᱣᱛᱟ ᱠᱮᱫ ᱞᱤᱧᱟᱹ, ᱱᱩᱠᱩ ᱡᱚᱠᱷᱚᱱ ᱟᱯᱮ ᱟᱹᱛᱩ ᱠᱚ ᱪᱟᱞᱟᱜᱼᱟ ᱥᱮ ᱟᱯᱮ ᱟᱥᱥᱟᱥ ᱯᱮ ᱮᱢᱚᱜ ᱠᱟᱱ, ᱱᱚᱜᱼᱚᱭ ᱡᱮ ᱫᱮᱞᱟ ᱩᱭᱦᱟᱹᱨ, ᱢᱟᱱᱮ ᱚᱣᱟᱨ ᱠᱟᱞᱮ ᱯᱮ, ᱱᱩᱠᱩ ᱱᱤᱥᱪᱚᱭ ᱠᱚ ᱧᱟᱢᱟ᱾ ᱟᱨ ᱟᱹᱞᱤᱧ ᱦᱚᱸᱞᱤᱧ ᱢᱮᱱᱟ ᱡᱟᱛᱮ ᱩᱱᱠᱩ ᱱᱚᱣᱟ ᱠᱚ ᱧᱮᱞ ᱢᱟ ᱟᱨ ᱥᱟᱹᱨᱤ ᱠᱚ ᱡᱳᱜᱟᱡᱳᱜᱽ ᱢᱟ ᱟᱯᱮ ᱥᱟᱞᱟᱜ, ᱡᱮᱦᱮᱛᱩ ᱟᱯᱮ ᱯᱮ ᱟᱨᱫᱟᱥᱚᱜ ᱠᱟᱱᱟ᱾ ᱡᱳᱜᱟᱡᱳᱜᱽ ᱫᱚ ᱵᱟᱝ, ᱮᱠᱮᱵᱟᱨᱮ ᱩᱱᱠᱩ ᱠᱟᱛᱷᱟ ᱠᱚ ᱮᱢᱚᱜ ᱢᱟ ᱥᱮ ᱟᱵᱮᱱ ᱴᱷᱮᱱ ᱜᱮᱠᱚ ᱨᱚᱲ ᱠᱟᱜ ᱢᱟ, ᱟᱞᱮ ᱱᱤᱭᱟᱹ ᱫᱤᱱ ᱫᱚ ᱱᱚᱰᱮ ᱞᱮ ᱦᱤᱡᱩᱜ ᱠᱟᱱᱟ, ᱤᱱ ᱫᱚ ᱟᱞᱮ ᱫᱚ ᱥᱟᱱᱟᱢ ᱜᱮᱞᱮ ᱛᱟᱦᱮᱱᱟ᱾ ᱮᱠᱫᱚᱢ, ᱮᱠᱫᱚᱢ, ᱮᱠᱫᱚᱢ᱾ ᱴᱷᱤᱠ ᱟᱪᱷᱮ? ᱮᱠᱟᱞ, ᱟᱨ ᱟᱵᱮᱱ ᱦᱚᱸ ᱵᱟᱱᱟᱨ ᱢᱤᱰᱤᱭᱟ ᱜᱮ ᱱᱚᱰᱮ ᱥᱮᱴᱮᱨᱚᱜ ᱵᱮᱱ᱾ ᱡᱩᱫᱤ ᱟᱵᱟᱨ ᱡᱟᱦᱟᱱᱟᱜ ᱵᱷᱩᱞ ᱵᱷᱨᱟᱱᱛᱤ ᱢᱮᱱᱟᱜᱼᱟ, ᱟᱸᱡᱚᱢ ᱛᱮ ᱵᱷᱩᱞ ᱦᱩᱭ ᱟᱠᱟᱱᱟ, ᱤᱱᱟᱹᱠᱷᱟᱱ ᱟᱨᱚ ᱵᱮᱥ ᱴᱷᱤᱠ ᱱᱚᱰᱮ ᱨᱚᱲ ᱠᱟᱛᱮ, ᱵᱟ, ᱚᱱᱟ ᱫᱚ ᱟᱹᱞᱤᱧ ᱞᱤᱧ ᱥᱤᱠᱟᱹᱨᱟ, ᱡᱩᱫᱤ ᱟᱹᱞᱤᱧᱟᱜ ᱠᱳᱱᱳ ᱵᱷᱩᱞ ᱢᱮᱱᱟᱜᱼᱟ, ᱟᱹᱞᱤᱧ ᱟᱯᱮ ᱢᱟᱱᱮ ᱢᱟᱹᱡᱷᱤ ᱩᱢᱩᱞ ᱨᱮᱜᱮ ᱟᱹᱞᱤᱧ ᱦᱚᱸ ᱢᱮᱱᱟᱜ ᱞᱤᱧᱟᱹ᱾ ᱟᱯᱮ ᱡᱟᱦᱟᱸᱭ ᱢᱩᱞ ᱢᱟᱹᱡᱷᱤ ᱠᱟᱱᱟᱭ, ᱩᱱᱤᱭᱟᱜ ᱚᱲᱟᱜ ᱞᱮ ᱪᱟᱞᱟᱣ ᱞᱮᱱᱟ, ᱥᱟᱹᱜᱩᱱ ᱞᱚᱴᱟ ᱫᱟᱜ ᱛᱮ ᱟᱛᱟᱝ ᱫᱟᱨᱟᱢ ᱟᱠᱟᱫ ᱞᱮᱭᱟ᱾ ᱟᱹᱰᱤ ᱱᱟᱯᱟᱭ ᱞᱮ ᱵᱩᱡᱷᱟᱹᱣ ᱟᱠᱟᱫ, ᱡᱟᱦᱟᱸᱭ ᱟᱞᱮ ᱩᱱᱤᱭᱟᱜ ᱨᱟᱪᱟ ᱞᱮ ᱞᱮᱵᱮᱫ ᱞᱮᱫ ᱛᱟᱭᱟ᱾ ᱯᱷᱩᱲᱩᱜ ᱢᱟᱹᱡᱷᱤ ᱠᱚᱦᱚᱸ ᱥᱟᱨᱦᱟᱣ ᱜᱮ, ᱟᱨ ᱩᱱᱠᱩ ᱠᱚᱣᱟᱜ ᱠᱟᱛᱷᱟ ᱚᱱᱩᱥᱟᱨ ᱨᱮᱜᱮ ᱟᱞᱮ ᱱᱚᱣᱟ ᱵᱷᱤᱰᱤᱭᱳ ᱦᱟᱸᱜ ᱡᱟᱦᱟᱸ ᱟᱯᱮᱭᱟᱜ ᱤᱧ ᱟᱲᱟᱜ ᱟᱠᱟᱫᱟ, ᱱᱚᱣᱟ ᱥᱟᱶᱛᱟ ᱮᱵᱷᱮᱱ ᱨᱮᱜᱮ 1 ᱞᱟᱠᱷ ᱪᱮᱛᱟᱱ ᱵᱷᱤᱭᱩ ᱪᱟᱞᱟᱣ ᱟᱠᱟᱱ ᱛᱟᱯᱮᱭᱟ, ᱫᱤᱥᱚᱢ ᱦᱚᱲ ᱠᱚ ᱧᱮᱞ ᱟᱠᱟᱫ ᱛᱟᱯᱮᱭᱟ᱾ ᱟᱫᱚ ᱚᱱᱟᱜᱮ ᱤᱧ ᱦᱚᱸ ᱵᱟᱹᱧ ᱠᱷᱚᱡᱚᱜ ᱠᱟᱱᱟ ᱡᱮ ᱟᱯᱮ ᱥᱟᱞᱟᱜ ᱤᱧ ᱥᱚᱛᱨᱩᱛᱟᱜ ᱢᱟ, ᱢᱮᱱᱠᱷᱟᱱ ᱤᱧ ᱦᱚᱸ ᱚᱱᱠᱟᱱᱟᱜ ᱢᱤᱫᱴᱮᱱ ᱯᱚᱨᱤᱥᱛᱷᱤᱛᱤᱧ ᱧᱟᱢᱟ ᱟᱯᱮ ᱠᱚᱣᱟᱜ ᱠᱟᱛᱷᱟ ᱥᱟᱵ ᱨᱟᱠᱟᱵ ᱞᱟᱹᱜᱤᱫ᱾ ᱥᱚᱵ ᱥᱚᱢᱚᱭ ᱤᱧ ᱫᱚ ᱢᱤᱱᱟᱹᱧ ᱜᱮᱭᱟ᱾ ᱟᱨ ᱱᱩᱠᱩ ᱦᱚᱸ, ᱛᱟᱦᱞᱮ ᱱᱚᱣᱟ ᱵᱷᱤᱰᱤᱭᱳ ᱤᱧ ᱜᱟᱯᱟᱧ ᱟᱯᱞᱳᱰ ᱮᱫᱟ, ᱟᱨ ᱱᱚᱣᱟ ᱠᱚ ᱟᱸᱡᱚᱢᱟ, ᱟᱨᱤᱧ ᱢᱮᱛᱟ ᱠᱚᱣᱟ, ᱢᱟ ᱟᱫᱚ ᱜᱚᱲᱚᱜ ᱯᱮ, ᱟᱨ ᱥᱟᱶᱛᱟ ᱮᱵᱷᱮᱱ ᱦᱚᱸ ᱢᱮᱱᱟᱭᱟ, ᱟᱨ ᱵᱟᱹᱠᱤ ᱢᱤᱰᱤᱭᱟ ᱠᱚᱦᱚᱸ ᱠᱚ ᱥᱮᱴᱮᱨᱚᱜᱼᱟ᱾ ᱦᱳᱭ, ᱴᱷᱤᱠ ᱚᱱᱠᱟ ᱩᱱᱠᱩ ᱚᱠᱟ ᱦᱤᱞᱳᱜ ᱠᱚ ᱦᱤᱡᱩᱜ ᱠᱟᱱᱟ, ᱦᱚᱭᱛᱳ ᱡᱩᱫᱤ ᱟᱞᱮ ᱥᱟᱶᱛᱮ ᱵᱟᱝᱠᱚ ᱡᱳᱜᱟᱡᱳᱜᱽ ᱫᱟᱲᱮᱭᱟᱜᱼᱟ, ᱟᱵᱮᱱ ᱥᱟᱶᱛᱮ ᱡᱳᱜᱟᱡᱳᱜᱽ ᱠᱟᱛᱮ ᱟᱞᱮ ᱵᱟᱲᱟᱭ ᱦᱚᱪᱚ ᱞᱮᱵᱮᱱ᱾ ᱦᱮᱸ, ᱱᱚᱣᱟ ᱱᱟᱢᱵᱟᱨ ᱨᱮ ᱵᱟᱝᱠᱷᱟᱱ ᱯᱷᱳᱱ ᱵᱮᱱ, ᱵᱟᱲᱟᱭ ᱦᱚᱪᱚ ᱞᱮᱵᱮᱱ᱾ ᱟᱫᱚ ᱢᱟᱹᱡᱷᱤ ᱵᱟᱵᱟ ᱟᱪᱪᱷᱟ, ᱱᱚᱣᱟ ᱫᱚ ᱢᱟᱹᱡᱷᱤ ᱚᱲᱟᱜ ᱱᱟᱢᱵᱟᱨ ᱠᱟᱱ ᱜᱮᱭᱟ? ᱦᱮᱸ, ᱢᱟᱹᱡᱷᱤ ᱚᱲᱟᱜ ᱱᱟᱢᱵᱟᱨ ᱠᱟᱱ ᱜᱮᱭᱟ᱾ ᱮᱠᱟᱞ, ᱮᱠᱟᱞ᱾ ᱴᱷᱤᱠ ᱜᱮᱭᱟ, ᱱᱚᱣᱟ ᱡᱟᱦᱟᱸ ᱠᱚᱞ ᱨᱮᱠᱚᱨᱰᱤᱝ 13 ᱢᱤᱱᱤᱴ 45 ᱥᱮᱠᱮᱱᱰ ᱦᱩᱭᱩᱜ ᱠᱟᱱᱟ, ᱱᱚᱣᱟ ᱦᱟᱸᱜ ᱟᱹᱞᱤᱧ ᱜᱟᱯᱟ ᱥᱮᱛᱟᱜ ᱞᱤᱧ ᱟᱯᱞᱳᱰ ᱠᱟᱜ ᱠᱟᱱᱟ᱾ ᱴᱷᱤᱠ᱾ ᱟᱨ ᱩᱱᱠᱩ ᱞᱤᱧ ᱯᱷᱳᱱ ᱟᱠᱚ ᱠᱟᱱᱟ ᱡᱮ, ᱢᱟ ᱜᱚᱢᱠᱮ ᱠᱚ, ᱩᱱᱠᱩ ᱠᱚ ᱟᱨᱫᱟᱥ ᱟᱠᱟᱱᱟ, ᱢᱟ ᱡᱳᱜᱟᱡᱳᱜᱽ ᱠᱚᱯᱮ, ᱟᱨ ᱚᱠᱟ ᱞᱮᱠᱟᱨᱮ ᱥᱚᱢᱟᱫᱷᱟᱱᱚᱜᱼᱟ, ᱱᱚᱣᱟ ᱢᱤᱫᱴᱮᱱ ᱵᱤᱥᱚᱭ ᱵᱮᱱᱟᱣ ᱯᱮ᱾ ᱦᱳᱭ, ᱱᱚᱰᱮ ᱥᱚᱢᱟᱫᱷᱟᱱ ᱦᱚᱴᱚ ᱠᱟᱜ ᱢᱟᱠᱚ, ᱟᱞᱮ ᱱᱤᱭᱟᱹ ᱜᱮᱞᱮ ᱠᱷᱚᱡᱚᱜ ᱠᱟᱱᱟ᱾ ᱮᱠᱟᱞ, ᱮᱠᱟᱞ, ᱮᱠᱟᱞ᱾ ᱦᱳᱭ, ᱦᱳᱭ᱾ ᱴᱷᱤᱠ ᱜᱮᱭᱟ, ᱢᱟ ᱛᱟᱦᱚᱞᱮ ᱤᱱᱟᱹᱜ ᱜᱮᱞᱤᱧ ᱨᱚᱲᱟ᱾ ᱴᱷᱤᱠ ᱜᱮᱭᱟ, ᱢᱟ ᱥᱟᱨᱦᱟᱣ ᱟᱨ ᱡᱚᱦᱟᱨ, ᱦᱳᱭ᱾ ᱦᱮᱸ, ᱡᱚᱦᱟᱨ᱾ ᱦᱮᱸ, ᱡᱚᱦᱟᱨ ᱜᱮ ᱜᱚᱢᱠᱮ᱾ ᱦᱚᱸ, ᱢᱟ ᱡᱚᱦᱟᱨ᱾ ᱦᱮᱸ, ᱢᱮᱱᱮᱫ ᱛᱟᱦᱮᱸ ᱞᱮᱱᱟᱞᱤᱧ, ᱡᱟᱦᱟᱸᱭ ᱞᱟᱹᱭ ᱠᱮᱫᱟᱭ ᱥᱮ ᱡᱮ ᱞᱟᱞᱴᱩ ᱢᱩᱨᱢᱩ ᱢᱟᱹᱡᱷᱤ ᱟᱹᱞᱤᱧ ᱞᱤᱧ ᱞᱟᱹᱭᱫᱟ᱾ ᱦᱳᱭ᱾ ᱟᱫᱚ ᱚᱱᱟ ᱫᱚ ᱩᱱᱤ ᱨᱮᱱ ᱦᱟᱸᱜ, ᱞᱟᱞᱴᱩ ᱢᱩᱨᱢᱩ ᱢᱟᱹᱡᱷᱤ ᱨᱮᱱ ᱦᱚᱯᱚᱱ ᱛᱮᱫ ᱮ ᱞᱟᱹᱭ ᱠᱟᱫᱟ, ᱢᱟᱱᱮ ᱩᱱᱤ ᱦᱚᱸ ᱥᱩᱨ ᱨᱮ ᱛᱟᱦᱮᱸ ᱞᱮᱱ ᱜᱮᱭᱟᱭ, ᱛᱚ ᱩᱱᱤ ᱫᱚ ᱦᱟᱸᱜ ᱵᱟᱭ ᱞᱟᱹᱭ ᱠᱟᱫᱟ, ᱛᱚ ᱚᱱᱟᱜᱮ ᱦᱟᱸᱜ ᱠᱟᱹᱴᱤᱡ ᱜᱚᱱᱰᱚᱜᱳᱞᱚᱜᱼᱟ ᱵᱟᱠᱷᱟᱱ, ᱡᱮ ᱩᱱᱤᱭᱟᱜ ᱧᱩᱛᱩᱢ ᱞᱟᱹᱭ ᱠᱟᱛᱮ ᱨᱚᱲ ᱠᱮᱫᱟᱭ, ᱛᱚ ᱚᱸᱰᱮ ᱠᱟᱹᱴᱤᱡ ᱵᱷᱩᱞ ᱠᱮᱫᱟᱭ᱾ ᱛᱚ ᱩᱱᱤ ᱨᱮᱱ ᱢᱟᱱᱮ ᱢᱟᱹᱡᱷᱤ ᱨᱮᱱ ᱦᱚᱯᱚᱱ ᱜᱮ ᱨᱚᱲ ᱠᱟᱫᱟᱭ ᱟᱨᱠᱤ᱾ ᱟᱪᱪᱷᱟ, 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 ᱦᱳᱭ, ᱴᱷᱤᱠ ᱜᱮᱭᱟ, ᱢᱟ᱾ ᱚᱱᱟ ᱦᱟᱸᱜ ᱠᱟᱹᱴᱤᱡ ᱵᱮᱱ ᱡᱩᱛᱟ, ᱦᱮᱸ ᱥᱮ? ᱦᱳᱭ, ᱦᱳᱭ, ᱦᱳᱭ᱾ ᱡᱩᱛ ᱵᱚᱞᱛᱮ ᱦᱚᱸᱜᱼᱚᱭ ᱡᱟᱦᱟᱸ ᱱᱤᱛᱚᱜ ᱵᱮᱱ ᱨᱚᱲ ᱠᱮᱫᱟ, ᱚᱱᱟ ᱜᱮ ᱚᱸᱰᱮ ᱞᱤᱧ ᱞᱟᱜᱟᱣᱟ, ᱤᱱᱟᱹᱠᱷᱟᱱ ᱦᱚᱲ ᱠᱚ ᱵᱩᱡᱟ᱾ ᱟᱨ ᱵᱟᱠᱷᱟᱱ ᱡᱩᱛ ᱵᱚᱞᱛᱮ ᱠᱟᱴᱟᱠᱩᱴᱤ ᱦᱟᱱᱛᱮ ᱱᱟᱛᱮ ᱟᱥᱮ, ᱟᱹᱞᱤᱧ ᱥᱩᱫᱽᱫᱷᱟᱹ ᱞᱤᱧ ᱢᱩᱥᱠᱤᱞᱚᱜᱼᱟ, ᱮᱢᱱᱤ ᱛᱮᱜᱮ ᱟᱞᱮ ᱠᱚᱞᱮ ᱡᱷᱟᱢᱮᱞᱟᱜ ᱠᱟᱱᱟ ᱛᱚ᱾ ᱟᱪᱪᱷᱟ, ᱟᱪᱪᱷᱟ, ᱱᱟᱯᱟᱭ ᱜᱮ, ᱱᱟᱯᱟᱭ᱾ ᱴᱷᱤᱠ ᱜᱮᱭᱟ, ᱢᱟ ᱟᱵᱮᱱ ᱱᱚᱣᱟ ᱵᱮᱱ ᱞᱟᱹᱭ ᱠᱟᱜ ᱞᱮ, ᱟᱭᱢᱟ ᱥᱟᱨᱦᱟᱣ ᱱᱚᱣᱟ ᱞᱟᱹᱜᱤᱫ, ᱵᱩᱡᱽ ᱠᱮᱫᱟᱞᱤᱧ᱾ ᱦᱮᱸ, ᱦᱮᱸ, ᱴᱷᱤᱠ ᱟᱨ ᱟᱪᱷᱮ᱾ ᱱᱚᱣᱟ ᱞᱤᱧ ᱞᱟᱜᱟᱣᱟᱜ ᱠᱷᱟᱡ ᱜᱮ ᱦᱚᱲ ᱠᱚ ᱵᱩᱡᱟ᱾ ᱴᱷᱤᱠ ᱟᱪᱷᱮ, ᱴᱷᱤᱠ᱾ ᱴᱷᱤᱠ ᱜᱮᱭᱟ, ᱢᱟ᱾ ᱦᱮᱸ, ᱢᱟ ᱡᱚᱦᱟᱨ᱾ ᱟᱵᱮᱱ ᱫᱚ, ᱦᱮᱸ, ᱟᱵᱮᱱ ᱨᱟᱢᱞᱟᱞ ᱞᱟᱹᱭ ᱫᱟ ᱛᱚ? ᱦᱳᱭ, ᱨᱟᱢᱞᱟᱞ ᱢᱟᱱᱰᱤ᱾ ᱟᱪᱪᱷᱟ᱾ ᱟᱹᱞᱤᱧ ᱦᱟᱸᱜ ᱯᱷᱩᱲᱩᱜ ᱢᱟᱹᱡᱷᱤ ᱞᱤᱧ ᱞᱟᱹᱭᱫᱟ᱾ ᱦᱮᱸ᱾ ᱠᱚᱞᱟᱵᱚᱱᱤ ᱠᱷᱚᱱᱟᱜ ᱛᱚ? ᱦᱳᱭ, ᱠᱚᱞᱟᱵᱚᱱᱤ ᱠᱷᱚᱱᱟᱜ᱾ ᱴᱷᱤᱠ, ᱟᱭᱢᱟ ᱥᱟᱨᱦᱟᱣ ᱟᱨ ᱡᱚᱦᱟᱨ᱾ ᱟᱫᱚ ᱢᱟᱥᱮ ᱦᱟᱸᱜ ᱠᱟᱹᱴᱤᱡ ᱛᱷᱚᱲᱟ ᱱᱟᱥᱮᱱᱟᱜ ᱧᱩᱛᱩᱢ ᱞᱟᱹᱭ ᱛᱟᱵᱮᱱ᱾ ᱟᱹᱞᱤᱧᱟᱜ ᱧᱩᱛᱩᱢ ᱫᱚ ᱞᱟᱞᱴᱩ ᱢᱩᱨᱢᱩ᱾ ᱮᱠᱫᱚᱢ, ᱢᱟ ᱥᱟᱨᱦᱟᱣ ᱜᱮ, ᱦᱳᱭ, ᱞᱟᱹᱭ ᱵᱮᱱ ᱢᱟ᱾ ᱦᱳᱭ᱾ ᱛᱚ ᱮᱱᱟᱝ ᱡᱟᱦᱟᱸ ᱠᱟᱛᱷᱟ ᱦᱟᱸᱜ ᱮ ᱨᱚᱲ ᱠᱮᱫᱟ, ᱩᱱᱤ ᱫᱚ ᱟᱹᱞᱤᱧ ᱨᱮᱱ ᱜᱮ ᱜᱤᱫᱽᱨᱟᱹ ᱫᱚ ᱛᱟᱦᱮᱸ ᱠᱟᱱᱟ᱾ ᱦᱮᱸ? ᱟᱪᱪᱷᱟ, ᱟᱪᱪᱷᱟ᱾ ᱮᱱᱟᱝ ᱡᱟᱦᱟᱸ ᱠᱟᱛᱷᱟᱭ ᱨᱚᱲ ᱠᱮᱫᱟ, ᱢᱚᱴᱟᱢᱩᱴᱤ ᱜᱷᱚᱱᱴᱟ ᱠᱷᱟᱱᱮᱠ ᱢᱟᱲᱟᱝ ᱨᱮ, ᱩᱱᱤ ᱫᱚ ᱦᱟᱸᱜ ᱟᱹᱞᱤᱧ ᱨᱮᱱ ᱜᱮ ᱜᱤᱫᱽᱨᱟᱹᱭ ᱞᱟᱹᱭ ᱨᱚᱲ ᱠᱟᱫᱟ, ᱦᱮᱸ? ᱟᱪᱪᱷᱟ, ᱟᱪᱪᱷᱟ᱾ ᱟᱹᱞᱤᱧ ᱫᱚ ᱦᱟᱸᱜ ᱞᱤᱧ ᱛᱟᱦᱮᱸ ᱠᱟᱱ ᱜᱮᱭᱟ, ᱛᱚ ᱟᱹᱞᱤᱧ ᱦᱚᱸ ᱩᱱᱟᱹᱜ ᱵᱟᱹᱞᱤᱧ ᱧᱮᱞ ᱫᱟ, ᱛᱚ ᱟᱹᱞᱤᱧ ᱨᱮᱱ ᱜᱤᱫᱽᱨᱟᱹ ᱜᱮ ᱨᱚᱲ ᱠᱟᱫᱟ᱾ ᱟᱪᱪᱷᱟ, ᱟᱪᱪᱷᱟ᱾ ᱦᱮᱸ᱾ ᱵᱟᱝ, ᱦᱳᱭ, ᱴᱷᱤᱠ ᱜᱮᱭᱟ᱾ ᱟᱫᱚ ᱚᱱᱟ ᱫᱚ ᱥᱚᱢᱚᱥᱥᱟ ᱫᱚ ᱵᱟᱹᱱᱩᱜᱼᱟ, ᱟᱹᱞᱤᱧ ᱡᱚᱛᱚ ᱜᱮᱞᱤᱧ ᱵᱩᱡᱟ᱾ ᱟᱫᱚ ᱢᱟᱢᱞᱟ ᱴᱟᱜ ᱱᱚᱣᱟ ᱠᱟᱱᱟ ᱜᱚᱝᱠᱮ, ᱟᱹᱞᱤᱧ ᱫᱚ ᱱᱤᱛ ᱦᱚᱸᱞᱤᱧ ᱢᱮᱱ ᱮᱫᱟ, ᱟᱨ ᱟᱯᱮ ᱡᱟᱦᱟᱸ ᱢᱮᱱᱟᱜ ᱯᱮᱭᱟ ᱯᱷᱩᱲᱩᱜ ᱢᱟᱹᱡᱷᱤ ᱥᱮ ᱡᱟᱦᱟᱸ ᱛᱤᱱᱟᱹᱜ ᱢᱩᱞ ᱢᱟᱹᱡᱷᱤ, ᱟᱯᱮ ᱠᱚ ᱥᱟᱱᱟᱢ ᱠᱚᱜᱮ ᱟᱭᱢᱟ ᱥᱟᱨᱦᱟᱣ, ᱠᱟᱨᱚᱱ ᱢᱤᱫᱴᱮᱱ ᱟᱹᱛᱩ ᱟᱹᱞᱤᱧ ᱡᱟᱦᱟᱸ ᱛᱤᱱᱟᱹᱜ ᱞᱤᱧ ᱫᱟᱬᱟ ᱟᱠᱟᱫᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱜᱚᱴᱟ ᱜᱮᱞᱤᱧ ᱪᱟᱞᱟᱣ ᱟᱠᱟᱱᱟ, ᱠᱤᱱᱛᱩ ᱢᱤᱫᱴᱮᱱ ᱟᱹᱛᱩ ᱦᱚᱸ ᱚᱱᱠᱟ ᱟᱹᱣᱨᱤ ᱞᱤᱧ ᱧᱮᱞᱟ ᱡᱮ ᱩᱱᱟᱹᱜ ᱜᱟᱱ ᱟᱹᱛᱩ ᱨᱮᱱ ᱵᱟᱵᱟ ᱛᱟᱠᱚ ᱞᱮᱠᱟ ᱡᱟᱦᱟᱸᱭ ᱜᱟᱨᱡᱮᱱ ᱠᱟᱱᱟ ᱠᱚ, ᱩᱱᱟᱹᱜ ᱜᱟᱱ ᱟᱯᱮ ᱢᱮᱱᱟᱜ ᱯᱮᱭᱟ, ᱢᱮᱱᱠᱷᱟᱱ ᱟᱹᱰᱤ ᱵᱮᱥ, ᱟᱹᱰᱤ ᱱᱟᱯᱟᱭ ᱟᱯᱮ ᱚᱸᱰᱮ ᱢᱮᱱᱟᱜ ᱯᱮᱭᱟ᱾ ᱟᱨ ᱟᱞᱮ ᱞᱤᱧ ᱪᱟᱞᱟᱣ ᱮᱱᱟ ᱢᱩᱞ ᱢᱟᱹᱡᱷᱤ ᱴᱷᱮᱡ, ᱟᱞᱮ ᱯᱩᱭᱞᱩ ᱢᱟᱹᱡᱷᱤ ᱚᱲᱟᱜ ᱞᱮ ᱵᱚᱞᱚ ᱞᱮᱱᱟ, ᱚᱸᱰᱮ ᱦᱟᱸᱜ ᱞᱚᱴᱟ ᱫᱟᱜ ᱠᱚ ᱛᱟᱝ ᱟᱫ ᱞᱮᱭᱟ᱾ ᱟᱯᱮ ᱚᱸᱰᱮ ᱡᱟᱦᱟᱸ ᱵᱮᱵᱚᱦᱟᱨ ᱞᱮ ᱧᱮᱞ ᱠᱮᱫᱟ ᱡᱮ ᱵᱟᱝ, ᱡᱟᱦᱟᱸ ᱟᱞᱮ ᱡᱮ ᱢᱟᱱᱮ ᱫᱤᱥᱚᱢ ᱯᱮᱲᱟ ᱠᱚ ᱡᱟᱦᱟᱸ ᱞᱮᱠᱟ ᱟᱯᱮ ᱯᱮ ᱟᱛᱟᱝ ᱫᱟᱨᱟᱢ ᱠᱚᱣᱟ ᱡᱚᱛᱷᱮᱥᱴᱚ, ᱢᱮᱱᱠᱷᱟᱱ ᱞᱟᱦᱟ ᱛᱟᱭᱱᱚᱢ ᱡᱩᱫᱤ ᱦᱩᱭᱩᱜ ᱜᱮᱭᱟ, ᱚᱱᱟ ᱠᱚᱫᱚ ᱵᱚᱱ ᱧᱮᱞᱟ᱾ ᱠᱤᱱᱛᱩ ᱡᱟᱦᱟᱸ ᱵᱤᱥᱚᱭᱴᱟᱜ ᱠᱟᱱᱟ, ᱢᱟᱱᱮ ᱟᱞᱮ ᱡᱟᱦᱟᱸ, ᱮᱠᱫᱚᱢ, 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 ᱮᱠᱫᱚᱢ᱾ ᱪᱮᱫ ᱞᱤᱧ ᱞᱟᱹᱭᱫᱟ? ᱟᱫᱚ ᱟᱹᱞᱤᱧᱟᱜ, ᱟᱹᱞᱤᱧ ᱟᱸᱡᱚᱢ ᱞᱮᱵᱮᱱ, ᱟᱸᱡᱚᱢ ᱞᱮᱵᱮᱱ᱾ ᱦᱚᱲ ᱯᱚᱠᱠᱷᱮ ᱜᱮ ᱫᱟᱭ ᱫᱳᱥ ᱛᱟᱦᱮᱱᱟ, ᱟᱹᱞᱤᱧ ᱜᱮ ᱮᱠᱟᱞ, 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 ᱮᱠᱟᱞ᱾ ᱦᱮᱸ, ᱢᱟᱹᱱᱢᱤ ᱜᱮ ᱫᱟᱭ ᱫᱳᱥ ᱫᱚ ᱦᱩᱭᱩᱜᱼᱟ ᱟᱨ ᱦᱩᱭᱩᱜ ᱜᱮᱭᱟ, ᱛᱟᱦᱮᱱ ᱜᱮᱭᱟ᱾ ᱦᱮᱸ, ᱞᱮᱠᱤᱱ ᱚᱱᱟ ᱢᱚᱫᱽᱫᱷᱮ ᱨᱮᱜᱮ ᱟᱵᱚ ᱫᱚ ᱥᱟᱞᱟ ᱜᱚᱴᱟ ᱠᱟᱛᱮ ᱤᱭᱟᱹ ᱠᱟᱜ ᱞᱮᱠᱷᱟᱱ ᱜᱮ ᱱᱟᱯᱟᱭᱚᱜᱼᱟ᱾ ᱮᱠᱫᱚᱢ, ᱮᱠᱫᱚᱢ᱾ ᱟᱨ ᱟᱞᱮ ᱦᱚᱸᱞᱮ ᱧᱮᱞᱮᱫ ᱜᱮᱭᱟ ᱯᱷᱳᱱ ᱛᱮᱵᱚ ᱥᱮ ᱛᱟᱯᱟᱢᱟ, ᱯᱷᱳᱱ ᱛᱮᱵᱚ ᱛᱟᱯᱟᱢᱟ ᱥᱮ ᱯᱷᱳᱱ ᱛᱮᱵᱚ ᱮᱯᱮᱢᱟ, ᱚᱱᱟ ᱠᱚᱫᱚ ᱴᱷᱤᱠ ᱫᱚ ᱵᱟᱝ ᱠᱟᱱᱟ ᱥᱮ᱾ ᱮᱠᱟᱞ, ᱮᱠᱟᱞ, ᱮᱠᱟᱞ᱾ ᱟᱨ ᱦᱚᱸᱜᱼᱚᱭ ᱡᱮ ᱫᱤᱥᱚᱢ ᱡᱟᱠ ᱨᱮ ᱠᱚᱞᱟᱵᱚᱱᱤ ᱟᱛᱳ ᱨᱮᱱᱟᱜ ᱢᱤᱫᱴᱮᱱ ᱠᱷᱚᱵᱚᱨ ᱠᱚ ᱯᱟᱥᱱᱟᱜ ᱠᱟᱱᱟ, ᱟᱸᱡᱚᱢᱮᱫᱼᱟ ᱠᱚ ᱦᱚᱲ, ᱦᱮᱸ ᱥᱮ? ᱟᱹᱰᱤ ᱩᱛᱟᱹᱨ ᱦᱚᱲ ᱱᱤᱛᱚᱜ ᱟᱯᱮ ᱦᱚᱸᱛᱚ ᱫᱤᱥᱚᱢ ᱡᱟᱠ ᱨᱮ ᱯᱮᱲᱟᱜ ᱦᱩᱭᱩᱜ ᱛᱟᱯᱮᱭᱟ, ᱜᱤᱫᱽᱨᱟᱹ ᱠᱚ ᱜᱚᱝ ᱠᱚ ᱦᱩᱭᱩᱜᱼᱟ, ᱵᱟᱹᱦᱩ ᱠᱚ ᱦᱩᱭᱩᱜᱼᱟ, ᱡᱟᱢᱟᱭ ᱠᱚ ᱦᱩᱭᱩᱜᱼᱟ, ᱦᱮᱸ ᱥᱮ ᱵᱟᱝ? ᱚᱱᱟ ᱜᱮᱛᱚ ᱥᱚᱢᱚᱥᱥᱟ ᱛᱤᱸᱜᱩᱱ ᱠᱟᱱᱟ᱾ ᱟᱫᱚ ᱱᱤᱛᱚᱜ ᱱᱚᱜᱼᱚᱭ ᱟᱯᱮ ᱡᱮᱯᱮ ᱯᱮᱲᱟᱜ ᱟᱯᱮ ᱥᱮ ᱫᱤᱥᱚᱢ ᱦᱚᱲ ᱠᱚ ᱟᱛᱟᱝ ᱫᱟᱨᱟᱢ ᱯᱮᱭᱟ, ᱢᱤᱫᱴᱮᱱ ᱦᱚᱲ ᱫᱚᱠᱚ ᱵᱩᱡᱽ ᱮᱫᱟ ᱥᱮ᱾ ᱟᱫᱚ ᱟᱞᱮᱭᱟᱜ ᱩᱫᱽᱫᱮᱥᱥᱚ ᱫᱚ ᱚᱱᱟ ᱫᱚ ᱵᱟᱝ ᱠᱟᱱᱟ, ᱟᱞᱮ ᱢᱤᱰᱤᱭᱟ ᱠᱚᱣᱟᱜ ᱫᱚ, ᱡᱮ ᱱᱚᱣᱟ ᱚᱠᱟ ᱞᱮᱠᱟᱨᱮ ᱪᱤᱠᱟᱹᱲᱚᱜᱼᱟ᱾ ᱟᱨ ᱥᱚᱵ ᱥᱚᱢᱚᱭ ᱞᱮ ᱠᱷᱚᱡᱚᱜ ᱠᱟᱱᱟ, ᱵᱤᱥᱮᱥ ᱠᱚᱨᱮ ᱮᱴᱟᱜ ᱦᱚᱲ ᱫᱚ ᱟᱹᱞᱤᱧ ᱫᱟᱭᱤᱛᱛᱚ ᱵᱟᱹᱞᱤᱧ ᱦᱟᱛᱟᱣ ᱫᱟᱲᱮᱭᱟᱜᱼᱟ, ᱢᱮᱱᱠᱷᱟᱱ ᱥᱟᱶᱛᱟ ᱮᱵᱷᱮᱱ ᱫᱚᱭ ᱠᱷᱚᱡᱚᱜ ᱠᱟᱱᱟ ᱟᱯᱮ ᱛᱩᱞᱩᱡ ᱟᱯᱮ ᱠᱚᱣᱟᱜ ᱠᱟᱛᱷᱟ ᱦᱚᱸ ᱥᱚᱫᱚᱨᱚᱜ ᱢᱟ᱾ ᱦᱟᱹᱱᱤ ᱱᱟᱹᱭ ᱠᱟᱛᱷᱟ ᱦᱟᱱᱛᱮ ᱱᱟᱛᱮ ᱡᱟᱦᱟᱱᱟᱜ ᱠᱚ ᱢᱮᱱᱮᱫᱼᱟ, ᱢᱮᱱᱮᱫᱼᱟ ᱠᱚ, ᱟᱠᱚᱣᱟᱜ ᱵᱮᱯᱟᱨ ᱠᱟᱱᱟ, ᱢᱮᱱ ᱨᱮᱱᱟᱜ ᱚᱫᱷᱤᱠᱟᱨ ᱢᱮᱱᱟᱜ ᱛᱟᱭᱟ, ᱢᱮᱱᱠᱷᱟᱱ ᱵᱷᱩᱞ ᱵᱷᱟᱞᱮ ᱢᱮᱱᱟ ᱡᱟᱦᱟᱸ, ᱚᱱᱟ ᱟᱯᱮ ᱫᱚ ᱨᱚᱲ ᱫᱟᱨᱟᱢ ᱫᱚᱨᱠᱟᱨ ᱠᱟᱱ ᱛᱟᱯᱮᱭᱟ, ᱚᱱᱟ ᱡᱟᱛᱮ ᱡᱩᱛᱩᱜ ᱢᱟ᱾ ᱟᱨ ᱪᱮᱫᱟᱜ ᱮ ᱨᱚᱲ ᱮᱫᱟ, ᱩᱱᱤ ᱦᱚᱸ ᱚᱱᱟ ᱨᱮᱱᱟᱜ ᱡᱚᱵᱟᱵ ᱮᱢ ᱦᱩᱭᱩᱜ ᱛᱟᱭᱟ᱾ ᱚᱱᱟ ᱠᱷᱟᱹᱛᱤᱨ ᱛᱮᱜᱮ ᱟᱹᱞᱤᱧ ᱨᱮᱱ ᱜᱤᱫᱽᱨᱟᱹ ᱱᱚᱝᱠᱟᱭ ᱨᱚᱲ ᱠᱟᱜᱼᱟ, ᱡᱟᱛᱮ ᱥᱚᱢᱚᱭ ᱠᱟᱛᱮ ᱦᱤᱡᱩᱜ ᱛᱟᱵᱚᱱ ᱯᱮ, ᱠᱟᱹᱴᱤᱡ ᱟᱨ ᱢᱤᱫ ᱫᱷᱟᱣ ᱵᱚᱱ ᱧᱮᱞᱟ᱾ ᱮᱠᱫᱚᱢ, ᱢᱤᱫ ᱫᱷᱟᱣ ᱨᱮᱛᱚ ᱵᱟᱭ ᱦᱩᱭᱩᱜᱼᱟ, ᱟᱨ ᱢᱤᱫ ᱫᱷᱟᱣ ᱨᱮᱵᱚᱱ ᱧᱮᱞᱟ᱾ ᱮᱠᱟᱞ᱾ ᱦᱮᱸ, ᱟᱨ ᱢᱤᱫ ᱫᱷᱟᱣ ᱨᱮ ᱵᱟᱭ ᱦᱩᱭᱩᱜᱼᱟ, ᱛᱮᱥᱨᱟ ᱵᱟᱨ ᱨᱮᱵᱚᱱ ᱧᱮᱞᱟ᱾ ᱦᱳᱭ᱾ ᱪᱮᱫᱟᱜ ᱵᱟᱝ ᱦᱩᱭᱩᱜᱼᱟ? ᱢᱟᱹᱱᱢᱤ ᱠᱟᱱ ᱜᱮᱭᱟ ᱵᱚ ᱥᱮ᱾ ᱱᱤᱥᱪᱚᱭ, ᱱᱤᱥᱪᱚᱭ᱾ ᱦᱮᱸ᱾ ᱟᱨ ᱟᱞᱮ ᱡᱩᱫᱤ, ᱟᱞᱮ ᱦᱚᱸ ᱢᱤᱫᱴᱮᱱ ᱯᱨᱚᱴᱮᱠᱥᱚᱱ ᱞᱮ ᱵᱩᱡᱟ ᱞᱟᱦᱟ ᱛᱟᱭᱱᱚᱢ, ᱟᱞᱮ ᱦᱚᱸᱛᱚ ᱢᱤᱫᱴᱮᱱ ᱥᱟᱶᱛᱟ ᱨᱮᱱ ᱜᱤᱫᱽᱨᱟᱹ ᱠᱟᱱ ᱜᱮᱭᱟᱞᱮ, ᱡᱩᱫᱤᱭᱳ ᱵᱷᱩᱞᱟ, ᱟᱯᱮᱭᱟᱜ ᱡᱟᱸᱜᱟ ᱞᱟᱛᱟᱨ ᱨᱮ ᱥᱚᱵ ᱥᱚᱢᱚᱭ ᱟᱞᱮ ᱢᱮᱱᱟᱜ ᱞᱮᱭᱟ, ᱡᱩᱫᱤ ᱞᱮ ᱵᱷᱩᱞ ᱠᱷᱟᱱ ᱫᱚ᱾ ᱟᱫᱚ ᱚᱱᱟ ᱞᱟᱹᱜᱤᱫ ᱵᱟᱠᱷᱟᱱ ᱫᱚ ᱢᱤᱫᱴᱮᱱ ᱵᱚᱱ ᱞᱟᱦᱟ ᱛᱟᱭᱱᱚᱢ ᱵᱚᱱ ᱧᱮᱞᱟ᱾ ᱢᱟᱯᱷᱤ ᱫᱚ ᱡᱚᱛᱚᱱᱟᱜ ᱜᱮ ᱢᱮᱱᱟᱜᱼᱟ᱾ ᱟᱹᱞᱤᱧ ᱞᱤᱧ ᱞᱟᱹᱭᱫᱟ, ᱟᱵᱮᱱ ᱫᱚᱥᱟ ᱟᱵᱮᱱ ᱢᱮᱛᱟ ᱠᱮᱫᱟ, ᱟᱹᱞᱤᱧ ᱫᱚᱥᱟ ᱠᱟᱱᱟ, ᱟᱵᱮᱱ ᱴᱷᱮᱱ ᱟᱹᱞᱤᱧ ᱤᱠᱟᱹ ᱞᱤᱧ ᱠᱷᱚᱡᱚᱜᱼᱟ᱾ ᱪᱮᱫᱟᱜ ᱵᱟᱵᱮᱱ ᱤᱠᱟᱹ ᱞᱤᱧᱟ? ᱟᱵᱮᱱ ᱦᱚᱸᱛᱚ ᱢᱟᱹᱱᱢᱤ, ᱟᱹᱞᱤᱧ ᱦᱚᱸᱛᱚ ᱢᱟᱹᱱᱢᱤ᱾ ᱟᱨ ᱥᱚᱢᱟᱡᱽ ᱨᱮᱱ ᱛᱚ ᱵᱟᱱᱟ ᱦᱚᱲ ᱜᱮ᱾ ᱮᱠᱟᱞ᱾ ᱦᱮᱸ᱾ ᱛᱟᱦᱚᱞᱮ ᱫᱚ ᱚᱱᱟ ᱢᱚᱫᱽᱫᱷᱮ ᱨᱮᱜᱮ ᱦᱚᱲ ᱢᱟᱱᱮ ᱠᱟᱹᱴᱤᱡ ᱚᱠᱚᱭ ᱫᱚ ᱵᱟᱹᱲᱛᱤ ᱠᱚ ᱨᱚᱲ ᱠᱟᱜ ᱜᱮ, ᱚᱠᱚᱭ ᱫᱚ ᱠᱟᱹᱴᱤᱡ ᱦᱟᱸᱜ ᱠᱚ ᱵᱩᱡᱽ ᱵᱟᱛᱟ ᱠᱟᱛᱮ ᱠᱚ ᱨᱚᱲᱟ᱾ ᱦᱮᱸ᱾ ᱦᱳᱭ᱾ ᱟᱫᱚ ᱚᱱᱟ ᱢᱚᱫᱽᱫᱷᱮ ᱨᱮ ᱦᱚᱲ ᱡᱚᱛᱚ ᱫᱚ ᱥᱚᱢᱟᱱ ᱫᱚ ᱟᱫᱚ ᱵᱟᱹᱱᱩᱜ ᱵᱚᱱᱟ ᱦᱟᱸᱜ᱾ ᱮᱠᱫᱚᱢ᱾ ᱚᱠᱚᱭ ᱠᱚᱫᱚ ᱢᱟᱨᱟᱝ ᱠᱟᱛᱮ ᱠᱚ ᱢᱚᱪᱟ ᱠᱟᱫ ᱜᱮ, ᱟᱨ ᱚᱠᱚᱭ ᱠᱚᱫᱚ ᱦᱩᱰᱤᱧ ᱵᱷᱟᱵ ᱠᱟᱛᱮ ᱢᱟᱪᱷᱟ ᱠᱟᱛᱮ ᱠᱚ ᱞᱟᱹᱭ ᱠᱮᱫ ᱜᱮ᱾ ᱢᱟᱱᱮ ᱥᱩᱥᱴᱷᱩ ᱵᱷᱟᱵ ᱠᱟᱛᱮ ᱠᱚ ᱞᱟᱹᱭ ᱠᱮᱫ ᱜᱮ, ᱚᱠᱚᱭ ᱠᱚᱫᱚ ᱟᱞᱮ ᱦᱚᱸ ᱱᱚᱜᱼᱚᱭ ᱡᱮ ᱟᱯᱮ ᱠᱚᱣᱟᱜ ᱢᱟᱢᱞᱟ ᱵᱷᱤᱛᱤᱨ ᱨᱮ ᱟᱞᱮ ᱵᱚᱞᱚ ᱠᱟᱛᱮ ᱟᱞᱮᱭᱟᱜ ᱯᱚᱨᱤᱵᱟᱨ ᱦᱚᱸᱛᱚ ᱡᱚᱛᱚ ᱜᱮ ᱢᱮᱱᱟᱜ ᱠᱚᱣᱟ, ᱦᱮᱸ ᱥᱮ? ᱢᱮᱱᱠᱷᱟᱱ ᱟᱞᱮ ᱪᱟᱞᱟᱣ ᱠᱟᱛᱮ ᱚᱸᱰᱮ ᱞᱮ ᱦᱚᱨᱚᱵᱚᱨᱚᱜᱼᱟ ᱥᱮ ᱟᱞᱮ ᱞᱮ ᱥᱚᱢᱚᱥᱥᱟ, ᱱᱚᱣᱟ ᱛᱚ ᱟᱞᱮ ᱚᱲᱟᱜ ᱨᱮᱱ ᱦᱚᱲ ᱵᱟᱠᱚ ᱠᱷᱚᱡᱚᱜᱼᱟ᱾ ᱮᱱ ᱦᱤᱞᱳᱜ ᱡᱟᱦᱟᱸ ᱱᱚᱜᱼᱚᱭ ᱞᱮ ᱪᱟᱞᱟᱣ ᱮᱱᱟ ᱠᱚᱞᱟᱵᱚᱱᱤ, ᱟᱹᱞᱤᱧ ᱠᱚ ᱯᱷᱳᱱᱟᱫ ᱞᱤᱧᱟᱹ, ᱯᱷᱳᱱᱟᱫ ᱞᱤᱧᱟᱹ ᱠᱚ, ᱟᱨ ᱫᱤᱥᱚᱢ ᱥᱟᱸᱫᱮᱥ ᱦᱚᱸᱠᱚ ᱯᱷᱳᱱ ᱠᱟᱣᱫᱤᱧᱟ, ᱟᱹᱞᱤᱧ ᱦᱚᱸᱠᱚ ᱯᱷᱳᱱᱟᱫ ᱞᱤᱧᱟᱹ ᱡᱮ, "ᱜᱚᱝᱠᱮ, ᱟᱵᱮᱱᱟᱜ ᱪᱮᱱᱮᱞ ᱨᱮ ᱱᱤᱛᱚᱜ ᱦᱚᱲ ᱠᱚ ᱯᱷᱳᱞᱳᱭᱮᱫᱼᱟ, ᱰᱷᱮᱨ ᱦᱚᱲ ᱢᱮᱱᱟᱜ ᱠᱚᱣᱟ, ᱟᱨ ᱠᱚᱞᱟᱵᱚᱱᱤ ᱨᱮᱱᱟᱜ ᱡᱟᱦᱟᱸ ᱵᱷᱤᱰᱤᱭᱳ ᱱᱚᱣᱟ ᱪᱮᱱᱮᱞ ᱠᱷᱚᱱ ᱟᱹᱰᱤ ᱩᱛᱟᱹᱨ ᱦᱚᱲ ᱠᱚ ᱧᱮᱞ ᱟᱠᱟᱫᱼᱟ, ᱛᱟᱦᱚᱞᱮ ᱟᱞᱮ ᱠᱚᱞᱟᱵᱚᱱᱤ ᱵᱤᱥᱚᱭ ᱨᱮ ᱢᱤᱫ ᱵᱟᱨ ᱠᱟᱛᱷᱟ ᱞᱮ ᱨᱚᱲᱟ᱾" ᱟᱫᱚ ᱞᱤᱧ ᱢᱮᱛᱟ ᱠᱚ ᱠᱟᱱᱟ, "ᱧᱮᱞ ᱯᱮ, ᱪᱮᱫ ᱠᱚᱯᱮ ᱨᱚᱲᱟ ᱵᱟᱯᱮ ᱨᱚᱲᱟ, ᱚᱱᱟ ᱫᱚ ᱠᱤᱱᱛᱩ ᱢᱤᱰᱤᱭᱟ ᱫᱚ ᱵᱟᱭ ᱵᱤᱪᱟᱹᱨᱟ ᱛᱚ, ᱚᱱᱟ ᱫᱚ ᱵᱤᱪᱟᱹᱨᱤᱭᱟᱹ ᱫᱤᱥᱚᱢ ᱦᱚᱲ ᱠᱟᱱᱟ ᱠᱚ᱾ ᱟᱫᱚ ᱡᱩᱫᱤ ᱯᱮ ᱢᱮᱱᱮᱫᱼᱟ ᱥᱟᱵ ᱨᱟᱠᱟᱵ, ᱛᱟᱦᱚᱞᱮ ᱠᱷᱟᱱ ᱫᱚ ᱪᱟᱞᱟᱜ ᱟᱹᱞᱤᱧ᱾" ᱟᱫᱚ ᱚᱱᱮ ᱵᱮᱠᱛᱤᱜᱚᱛᱚ ᱱᱤᱡᱮᱨᱟᱜ ᱠᱷᱚᱨᱪᱟ ᱠᱟᱛᱮ ᱞᱤᱧ ᱪᱟᱞᱟᱣ ᱮᱱᱟ ᱠᱚᱞᱟᱵᱚᱱᱤ ᱵᱟᱭᱤᱠ ᱛᱮ᱾ ᱠᱚᱞᱟᱵᱚᱱᱤ ᱞᱤᱧ ᱢᱮᱱᱮᱫ, ᱱᱚᱣᱟ ᱡᱟᱦᱟᱸ ᱠᱟᱴᱟᱰᱤ, ᱢᱚᱴᱟᱢᱩᱴᱤ 65-67 ᱠᱤᱞᱳᱢᱤᱴᱟᱨ ᱦᱩᱭᱩᱜᱼᱟ ᱟᱞᱮ ᱴᱷᱮᱡ ᱠᱷᱚᱡ᱾ ᱟᱪᱪᱷᱟ᱾ ᱟᱨᱞᱤᱧ ᱨᱩᱣᱟᱹᱲ ᱮᱱᱟ, ᱢᱮᱱᱠᱷᱟᱱ ᱚᱸᱰᱮ ᱵᱟᱝ ᱫᱚ ᱠᱤᱪᱷᱩ ᱴᱟᱠᱟ ᱯᱚᱭᱥᱟ ᱞᱤᱧ ᱧᱟᱢᱮᱫ ᱥᱮ ᱪᱮᱫ, ᱟᱨ ᱚᱱᱠᱟ ᱪᱮᱫ ᱦᱚᱸ ᱵᱟᱝ ᱠᱟᱱᱟ ᱡᱮ ᱟᱞᱮ ᱠᱤᱪᱷᱩ ᱚᱸᱰᱮ ᱯᱷᱟᱭᱫᱟ ᱢᱮᱱᱟᱜ ᱛᱟᱞᱮᱭᱟ, ᱪᱮᱫ ᱦᱚᱸ ᱵᱟᱹᱱᱩᱜ ᱛᱟᱞᱮᱭᱟ᱾ ᱪᱮᱥᱴᱟᱭᱮᱫᱼᱟ ᱞᱟᱝ, ᱱᱚᱜᱼᱚᱭ ᱡᱮᱢᱚᱱ ᱞᱟᱹᱴᱩ ᱞᱟᱹᱴᱩ ᱱᱤᱭᱩᱡᱽ ᱞᱤᱧ ᱠᱟᱵᱷᱟᱨ ᱟᱠᱟᱫᱼᱟ᱾ ᱵᱤᱨᱵᱷᱩᱢ ᱞᱤᱧ ᱪᱟᱞᱟᱣ ᱞᱮᱱᱟ, ᱵᱟᱨᱭᱟ ᱰᱟᱹᱱ ᱠᱚ ᱧᱩᱛᱩᱢ ᱛᱮᱠᱚ ᱠᱩᱴᱟᱹᱢ ᱜᱚᱡ ᱞᱮᱫ ᱠᱤᱱᱟ᱾ ᱦᱮᱸ, ᱚᱱᱟᱞᱤᱧ ᱧᱮᱞ ᱟᱠᱟᱫ᱾ ᱯᱩᱨᱵᱚ ᱢᱮᱫᱽᱱᱤᱯᱩᱨ ᱞᱤᱧ ᱪᱟᱞᱟᱣ ᱞᱮᱱᱟ, ᱟᱵᱚᱨᱮᱱ ᱢᱟᱱᱮ ᱦᱚᱴᱚᱜ ᱨᱮᱠᱚ ᱜᱮᱫ ᱠᱟᱛᱮ ᱠᱚ ᱜᱚᱡ ᱞᱮᱫᱮᱭᱟ ᱢᱤᱫᱴᱮᱱ ᱛᱤᱨᱞᱟᱹ᱾ ᱨᱚᱜᱷᱩᱱᱟᱛᱷᱯᱩᱨ ᱞᱤᱧ ᱪᱟᱞᱟᱣ ᱞᱮᱱᱟ, ᱡᱟᱦᱟᱸ ᱫᱚ ᱤᱡ ᱠᱚ ᱜᱷᱮᱣᱞᱟ ᱠᱟᱛᱮ ᱠᱚ ᱧᱩ ᱦᱚᱪᱚ ᱞᱮᱫᱮᱭᱟ ᱢᱤᱫᱴᱮᱱ ᱵᱚᱭᱮᱥ ᱦᱚᱲ᱾ ᱢᱮᱱᱠᱷᱟᱱ ᱟᱹᱞᱤᱧ ᱦᱚᱸ ᱚᱱᱠᱟᱱ ᱡᱟᱹᱢᱩᱣᱟᱹᱰᱤ ᱟᱹᱛᱩ ᱞᱤᱧ ᱪᱟᱞᱟᱣ ᱞᱮᱱᱟ, ᱚᱸᱰᱮ ᱡᱚᱢᱤ ᱡᱟᱭᱜᱟ ᱤᱫᱤ ᱠᱟᱛᱮ ᱡᱷᱚᱜᱽᱲᱟ ᱠᱟᱱ ᱛᱟᱠᱚᱣᱟ ᱚᱸᱰᱮ ᱦᱚᱸ᱾ ᱢᱟᱱᱮ ᱚᱱᱟ ᱪᱟᱞᱟᱨᱮ ᱟᱹᱞᱤᱧ ᱡᱟᱦᱟᱸ ᱨᱮ ᱯᱩᱞᱤᱥ ᱵᱟᱠᱚ ᱥᱮᱱ ᱟᱠᱟᱱᱟ, ᱚᱱᱟ ᱡᱟᱭᱜᱟ ᱨᱮ ᱟᱹᱞᱤᱧ ᱵᱚᱞᱚ ᱠᱟᱛᱮ ᱚᱸᱰᱮ ᱚᱱᱟᱞᱤᱧ ᱠᱟᱵᱷᱟᱨ ᱞᱤᱧ ᱪᱮᱥᱴᱟ ᱟᱠᱟᱫᱟ᱾ ᱢᱟᱱᱮ ᱟᱹᱞᱤᱧ ᱱᱮ ᱫᱟᱞ ᱱᱮ ᱵᱟᱝ, ᱚᱛᱷᱚᱪᱚ ᱟᱹᱞᱤᱧ ᱫᱚ ᱚᱸᱰᱮ ᱢᱤᱫ ᱪᱮᱫ ᱦᱚᱸ ᱵᱟᱹᱞᱤᱧ ᱧᱟᱢᱟ᱾ ᱟᱫᱚ ᱦᱚᱸᱜᱼᱚ ᱱᱚᱝᱠᱟᱱᱟᱜ ᱥᱳᱪᱚᱱᱤᱭᱚ ᱯᱚᱨᱤᱥᱛᱷᱤᱛᱤ ᱨᱮ ᱟᱞᱮ ᱡᱩᱫᱤ ᱞᱮ ᱵᱷᱩᱞᱟ, ᱱᱚᱣᱟ ᱞᱟᱹᱜᱤᱫ ᱫᱚ ᱥᱟᱹᱨᱤᱜᱮ ᱟᱞᱮ ᱟᱯᱮᱭᱟᱜ ᱡᱟᱸᱜᱟ ᱡᱟᱯᱟᱲ ᱨᱮ ᱱᱤᱥᱪᱚᱭ ᱞᱮ ᱛᱟᱦᱮᱱᱟ᱾ ᱢᱮᱱᱠᱷᱟᱱ ᱪᱮᱥᱴᱟᱭ ᱯᱮ ᱡᱮ ᱵᱟᱝ ᱟᱯᱮ ᱟᱞᱮ ᱦᱚᱸ, ᱟᱞᱮ ᱪᱮᱫ ᱞᱮ ᱠᱷᱚᱡᱚᱜ ᱠᱟᱱᱟ, ᱟᱞᱮᱭᱟᱜ ᱩᱫᱽᱫᱮᱥᱥᱚ ᱫᱚ ᱢᱟᱱᱮ ᱵᱤᱥᱮᱥ ᱠᱚᱨᱮ ᱥᱟᱶᱛᱟ ᱮᱵᱷᱮᱱ ᱮᱴᱟᱜ ᱦᱚᱲ ᱫᱚ ᱵᱟᱹᱞᱤᱧ ᱞᱟᱹᱭ ᱫᱟᱲᱮᱭᱟᱜᱼᱟ, ᱢᱮᱱᱠᱷᱟᱱ ᱟᱹᱞᱤᱧᱟᱜ ᱩᱫᱽᱫᱮᱥᱥᱚ ᱫᱚ ᱡᱮ ᱟᱯᱮ ᱠᱚ ᱠᱷᱟᱹᱯᱟᱹᱨᱤᱜ ᱢᱟᱯᱮ ᱚᱱᱟ ᱫᱚ ᱵᱟᱝ ᱠᱟᱱᱟ᱾ ᱦᱳᱭ᱾ ᱟᱫᱚ ᱦᱚᱸᱜᱼᱚᱭ ᱡᱮᱢᱚᱱ ᱟᱹᱰᱤ ᱪᱮᱦᱨᱟ ᱵᱮᱥ ᱵᱮᱱ ᱨᱚᱯᱚᱲ ᱮᱱᱟ, ᱟᱹᱞᱤᱧ ᱦᱚᱸ ᱵᱮᱥ ᱞᱤᱧ ᱵᱩᱡᱷᱟᱹᱣ ᱠᱮᱫᱟ᱾ ᱜᱟᱯᱟ ᱫᱤᱱ ᱟᱹᱞᱤᱧ ᱦᱚᱸ ᱥᱟᱦᱚᱥ ᱞᱤᱧ ᱧᱟᱢᱟ, ᱵᱟᱝ ᱜᱚᱝᱠᱮ ᱟᱹᱰᱤ ᱵᱮᱥ ᱪᱮᱦᱨᱟ ᱢᱤᱫᱴᱮᱱ ᱮ ᱜᱟᱞᱢᱟᱨᱟᱣ ᱠᱮᱫᱟ᱾ ᱟᱹᱞᱤᱧ ᱦᱚᱸ ᱯᱨᱚᱴᱮᱠᱥᱚᱱ ᱞᱤᱧ ᱵᱩᱡᱽ ᱮᱫᱟ᱾ ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ, ᱟᱹᱞᱤᱧ ᱦᱚᱸ ᱚᱱᱠᱟ ᱫᱚ ᱦᱟᱸᱜ ᱵᱟᱝ ᱠᱟᱱᱟ ᱡᱮ ᱦᱟᱸᱜ ᱫᱚᱢᱮ ᱦᱟᱸᱜ ᱤᱭᱟᱹ ᱠᱟᱱᱟᱞᱤᱧ᱾ ᱛᱚᱵᱮ ᱦᱮᱸ, ᱢᱤᱫᱴᱤᱡ ᱥᱚᱱᱢᱟᱱ ᱠᱟᱛᱷᱟ ᱠᱟᱛᱮ ᱨᱚᱲ ᱞᱮᱠᱷᱟᱱ ᱡᱚᱛᱚ ᱜᱮᱠᱚ ᱵᱩᱡᱟ, ᱡᱚᱛᱚ ᱜᱮᱠᱚ ᱵᱟᱲᱟᱭ ᱫᱟᱲᱮᱭᱟᱜᱼᱟ᱾ ᱮᱠᱫᱚᱢ, ᱮᱠᱫᱚᱢ, ᱮᱠᱫᱚᱢ᱾ ᱱᱚᱜᱼᱚᱭ ᱡᱮ ᱥᱚᱱᱢᱟᱱ ᱠᱟᱛᱮ ᱡᱩᱫᱤ ᱨᱚᱲ ᱟᱵᱮᱱ ᱜᱮ, ᱟᱵᱮᱱ ᱵᱮᱱ ᱨᱚᱲ ᱟᱹᱞᱤᱧ ᱠᱟᱱᱟ, ᱚᱱᱟ ᱫᱚ ᱟᱹᱰᱤ ᱢᱟᱨᱟᱝ ᱱᱟᱯᱟᱭ ᱠᱟᱛᱷᱟ᱾ ᱮᱠᱟᱞ, ᱮᱠᱟᱞ᱾ ᱡᱟᱠ, ᱟᱵᱮᱱ ᱪᱮᱛᱟᱱ ᱨᱮ ᱟᱹᱞᱤᱧᱟᱜ ᱮᱲᱮ ᱢᱮᱱᱟᱜ ᱜᱮᱭᱟ ᱥᱮ ᱵᱟᱹᱱᱩᱜ ᱜᱮᱭᱟ, ᱱᱚᱣᱟ ᱫᱚ ᱱᱚᱰᱮ ᱜᱟᱞᱢᱟᱨᱟᱣ ᱛᱮᱜᱮ ᱛᱚ ᱵᱩᱡᱷᱟᱹᱜᱼᱟ᱾ ᱮᱠᱟᱞ, ᱮᱠᱟᱞ᱾ ᱟᱨ ᱛᱟᱹᱣ ᱨᱮᱦᱚᱸ ᱠᱤᱪᱷᱩ ᱜᱟᱱ ᱦᱚᱲ ᱠᱚ ᱛᱟᱦᱮᱱ ᱛᱟᱵᱚᱱᱟ ᱡᱟᱦᱟᱸᱭ ᱫᱚ ᱟᱭᱟᱜ ᱵᱮᱠᱛᱤᱜᱚᱛᱚ ᱞᱟᱹᱜᱤᱫ, ᱚᱠᱚᱭ ᱫᱚ ᱴᱟᱠᱟ ᱯᱚᱭᱥᱟ ᱦᱚᱛᱮᱡ ᱛᱮ, ᱚᱠᱚᱭ ᱫᱚ ᱱᱟᱢ ᱠᱟᱢᱟᱣ ᱦᱚᱛᱮᱡ ᱛᱮ, ᱟᱫᱚᱢ ᱦᱚᱲ ᱫᱚ ᱵᱟᱹᱲᱤᱡ ᱠᱚ ᱠᱟᱹᱢᱤ ᱜᱮᱭᱟ᱾ ᱢᱮᱱᱠᱷᱟᱱ ᱩᱱᱠᱩ ᱫᱚ ᱟᱵᱚ ᱧᱮᱞ ᱩᱨᱩᱢ ᱠᱚ ᱞᱟᱜᱟᱣ ᱵᱚᱱᱟ, ᱧᱮᱞ ᱴᱷᱟᱹᱣᱠᱟᱹ ᱞᱟᱜᱟᱣ ᱵᱚᱱᱟ, ᱟᱨ ᱩᱱᱤ ᱟᱡ ᱦᱚᱸ ᱟᱭᱟᱜ ᱵᱷᱩᱞ ᱰᱟᱦᱟᱨ ᱩᱫᱩᱜ ᱟᱭ ᱦᱩᱭᱩᱜᱼᱟ ᱡᱮ ᱱᱚᱣᱟ ᱫᱚ ᱜᱚᱝᱠᱮ ᱵᱷᱩᱞ ᱠᱟᱱᱟ ᱢᱮᱱᱛᱮ᱾ ᱵᱟᱝ, ᱥᱚᱛᱚᱨᱠᱚ ᱧᱮᱞ ᱵᱮᱱ, ᱟᱵᱮᱱ ᱵᱷᱟᱞᱤ ᱵᱮᱱ ᱵᱩᱡᱽ ᱠᱮᱫᱟ, ᱟᱹᱞᱤᱧ ᱦᱚᱸ ᱥᱚᱛᱚᱨᱠᱚ ᱠᱮᱫ ᱞᱤᱧᱟ, ᱟᱵᱮᱱ ᱵᱮᱱ ᱵᱩᱡᱽ ᱠᱮᱫᱟ, ᱦᱮᱸ ᱫᱟᱫᱟ ᱵᱷᱟᱞᱤ ᱞᱟᱹᱭ ᱠᱮᱫᱟ ᱥᱮ ᱵᱚᱭᱦᱟ ᱵᱷᱟᱞᱤ ᱞᱟᱹᱭ ᱠᱮᱫᱟ᱾ ᱦᱳᱭ᱾ ᱱᱚᱣᱟ ᱰᱟᱦᱟᱨ ᱫᱚ ᱤᱧᱟᱹᱜ ᱦᱚᱸ ᱴᱷᱤᱠ ᱡᱩᱠᱛᱤ ᱫᱚ ᱵᱟᱝ ᱠᱟᱱᱟ, ᱦᱮᱸ ᱥᱮ? ᱛᱟᱦᱞᱮ ᱱᱚᱣᱟ ᱦᱚᱨ ᱛᱮ ᱪᱟᱞᱟᱣ ᱞᱮᱱᱠᱷᱟᱱ ᱡᱟᱹᱱᱩᱢ ᱢᱮᱱᱟᱜᱼᱟ, ᱱᱚᱣᱟ ᱦᱚᱨ ᱛᱮ ᱪᱟᱞᱟᱣ ᱞᱮᱱᱠᱷᱟᱱ ᱫᱚ ᱡᱟᱹᱱᱩᱢ ᱵᱟᱹᱱᱩᱜᱼᱟ᱾ ᱛᱚ ᱱᱚᱣᱟ ᱫᱚ, ᱦᱮᱸ, ᱢᱟᱱᱮ ᱵᱩᱫᱽᱫᱷᱤ ᱦᱚᱸ ᱦᱟᱛᱟᱣ ᱞᱟᱜᱟᱜᱼᱟ ᱟᱨ ᱵᱩᱫᱽᱫᱷᱤ ᱦᱚᱸ ᱮᱢᱚᱜ ᱞᱟᱜᱟᱜᱼᱟ᱾ ᱦᱮᱸ᱾ ᱟᱨ ᱢᱤᱫ ᱡᱚᱠᱷᱚᱡ ᱦᱚᱸᱛᱚ ᱵᱩᱫᱽᱫᱷᱤ ᱫᱚ ᱵᱟᱵᱚ ᱟᱹᱜᱩ ᱛᱚᱨᱟ ᱟᱠᱟᱫᱼᱟ ᱥᱮ᱾ ᱮᱠᱟᱞ, ᱮᱠᱟᱞ, ᱮᱠᱟᱞ᱾ ᱡᱚᱛᱚ ᱠᱚ ᱛᱚ ᱟᱵᱚᱣᱟᱜ ᱫᱤᱥᱚᱢ ᱨᱮᱱᱟᱜ ᱧᱮᱞ ᱠᱟᱛᱮ ᱜᱮᱵᱚ ᱥᱤᱠᱷᱱᱟᱹᱛᱚᱜ ᱠᱟᱱᱟ ᱥᱮ ᱪᱮᱫᱚᱜ ᱠᱟᱱᱟ ᱵᱚ᱾ ᱮᱠᱫᱚᱢ, ᱮᱠᱫᱚᱢ᱾ ᱦᱳᱭ᱾ ᱟᱫᱚ ᱴᱷᱤᱠ ᱜᱮᱭᱟ ᱜᱚᱝᱠᱮ, ᱴᱷᱤᱠ ᱜᱮᱭᱟ, ᱟᱵᱮᱱ ᱟᱫᱷᱟ ᱧᱤᱫᱟᱹ ᱨᱮ ᱦᱟᱸᱜ ᱞᱤᱧ ᱠᱩᱠᱢᱩ ᱞᱤᱧ ᱵᱷᱟᱜᱟᱣ ᱠᱮᱫ ᱛᱟᱵᱮᱱᱟ᱾ ᱦᱮᱸ᱾ ᱵᱟᱝ, ᱱᱚᱣᱟ ᱞᱟᱹᱜᱤᱫ ᱟᱞᱮ ᱫᱚ ᱚᱱᱠᱟ ᱜᱮ ᱠᱟᱹᱢᱤ ᱠᱟᱱ ᱛᱟᱞᱮᱭᱟ, ᱛᱟᱞᱟ ᱧᱤᱫᱟᱹ ᱦᱩᱭᱩᱜ, ᱡᱟᱦᱟᱸ ᱛᱤᱨᱮᱜᱮ ᱦᱩᱭᱩᱜ, ᱦᱮᱸ, ᱡᱩᱫᱤ ᱟᱞᱮ ᱯᱷᱳᱱ ᱴᱷᱤᱠ ᱴᱷᱟᱠ ᱴᱟᱣᱟᱨ ᱠᱚ ᱧᱟᱢᱟ, ᱟᱞᱮ ᱞᱮ ᱨᱤᱥᱤᱵᱷ ᱞᱮ ᱪᱮᱥᱴᱟᱭᱟ, ᱜᱚᱞᱯᱷᱚᱭᱟᱞᱮ᱾ ᱟᱨ ᱱᱚᱝᱠᱟ ᱫᱚ ᱟᱹᱞᱤᱧ ᱚᱱᱟ ᱛᱮᱜᱮ ᱳᱯᱮᱱ ᱨᱮ ᱟᱹᱞᱤᱧ ᱰᱮᱥᱠᱨᱤᱯᱥᱚᱱ ᱨᱮ ᱱᱟᱢᱵᱟᱨ ᱮᱢ ᱛᱟᱦᱮᱱ ᱛᱟᱹᱞᱤᱧᱟ, ᱟᱫᱚᱢ ᱥᱚᱢᱚᱭ ᱫᱚ ᱥᱠᱨᱤᱱ ᱨᱮᱦᱚᱸ ᱞᱤᱧ ᱮᱢᱟᱜ ᱜᱮᱭᱟ, ᱡᱟᱛᱮ ᱟᱹᱞᱤᱧ ᱦᱚᱲ ᱠᱚ ᱧᱟᱢ ᱫᱟᱲᱮᱭᱟᱞᱤᱧ ᱢᱟ, ᱯᱟᱸᱡᱟ ᱫᱟᱲᱮᱭᱟᱞᱤᱧ ᱢᱟ᱾ ᱵᱟᱠᱷᱟᱱ ᱟᱹᱞᱤᱧ ᱦᱚᱭᱛᱳ ᱮᱢᱚᱱ ᱠᱤᱪᱷᱩ ᱞᱤᱧ ᱱᱤᱭᱟᱹ ᱜᱮᱞᱤᱧ ᱞᱟᱹᱭᱫᱟ, ᱟᱹᱞᱤᱧ ᱟᱵᱮᱱ ᱴᱷᱮᱱ ᱱᱤᱭᱟᱹ ᱜᱮ ᱟᱹᱞᱤᱧ ᱱᱮᱦᱚᱨ ᱟᱹᱞᱤᱧ ᱦᱚᱸᱞᱤᱧ ᱫᱚᱦᱚᱭᱮᱫᱟ, ᱟᱵᱮᱱ ᱥᱚᱢᱚᱭ ᱠᱟᱛᱮ ᱩᱱᱠᱩ ᱡᱳᱜᱟᱡᱳᱜᱽ ᱠᱟᱛᱮ ᱩᱱᱠᱩ ᱚᱱᱟ ᱵᱟᱨᱛᱟ ᱠᱩᱞ ᱟᱠᱚ ᱵᱮᱱ, ᱟᱨ ᱩᱱᱠᱩ ᱦᱤᱡᱩᱜ, ᱩᱱᱠᱩ ᱥᱟᱶᱛᱮ ᱟᱵᱮᱱ ᱦᱚᱸᱞᱮ ᱱᱮᱣᱛᱟᱭᱮᱫ ᱵᱮᱱᱟ, ᱟᱨ ᱩᱱᱠᱩ ᱟᱠᱚ ᱛᱮᱠᱚ ᱥᱚᱢᱚᱭ ᱠᱚ ᱚᱱᱟ ᱵᱷᱟᱵ ᱠᱟᱛᱮ ᱦᱮᱡ ᱠᱟᱛᱮ ᱢᱤᱫᱴᱤᱡ ᱟᱨ ᱡᱟᱦᱟᱸ ᱠᱚ ᱧᱮᱞᱟ᱾ ᱮᱠᱫᱚᱢ, ᱮᱠᱫᱚᱢ, ᱮᱠᱫᱚᱢ᱾ ᱟᱹᱞᱤᱧ ᱯᱷᱳᱱ ᱠᱟᱛᱮ ᱦᱚᱸᱞᱤᱧ ᱢᱮᱛᱟ ᱠᱚᱣᱟ ᱟᱨ ᱵᱷᱤᱰᱤᱭᱳ ᱦᱚᱸᱞᱤᱧ ᱟᱲᱟᱜᱟ, ᱫᱤᱥᱚᱢ ᱦᱚᱲ ᱦᱚᱸᱠᱚ ᱧᱮᱞ ᱦᱚᱪᱚᱣᱟᱱ, ᱴᱷᱤᱠ ᱜᱮᱭᱟ? ᱟᱨ ᱢᱤᱫᱴᱮᱱ ᱠᱟᱛᱷᱟ ᱟᱹᱞᱤᱧ ᱱᱚᱣᱟ ᱞᱤᱧ ᱢᱮᱱ ᱮᱫᱟ ᱟᱯᱮ ᱥᱮᱱ ᱠᱷᱚᱱ ᱟᱨᱫᱟᱥ, ᱠᱟᱨᱚᱱ ᱦᱚᱲ ᱠᱟᱱᱟ ᱵᱚᱱ ᱛᱚ, ᱢᱮᱱ ᱢᱮᱱ ᱛᱮᱵᱚᱱ ᱢᱮᱱ ᱵᱟᱹᱲᱤᱡᱟ, ᱠᱟᱹᱢᱤ ᱠᱟᱹᱢᱤ ᱛᱮᱵᱚᱱ ᱠᱟᱹᱢᱤ ᱵᱟᱹᱲᱤᱡᱟ᱾ ᱛᱚᱵᱮ ᱟᱞᱮ ᱢᱤᱰᱤᱭᱟ ᱠᱚ ᱡᱟᱦᱟᱸ ᱞᱮ ᱠᱟᱹᱢᱤ ᱠᱟᱱᱟ, ᱱᱚᱣᱟ ᱠᱟᱹᱴᱤᱡ ᱛᱷᱚᱲᱟ ᱟᱯᱮ, ᱟᱞᱮ ᱦᱚᱸ ᱡᱮ ᱥᱟᱦᱚᱥ ᱞᱮ ᱧᱟᱢ ᱢᱟ ᱟᱯᱮ ᱴᱷᱮᱱ, ᱟᱯᱮᱭᱟᱜ ᱠᱟᱛᱷᱟ ᱠᱚ ᱥᱚᱫᱚᱨ ᱛᱮ, ᱵᱟᱠᱷᱟᱱ ᱟᱞᱮ ᱜᱮ ᱡᱩᱫᱤ ᱞᱮ ᱥᱚᱢᱚᱥᱥᱟ ᱥᱮ ᱪᱮᱠᱟ ᱛᱮᱞᱮ ᱪᱟᱞᱟᱜᱼᱟ? ᱵᱟᱭ ᱥᱚᱢᱵᱷᱚᱵᱚᱜᱼᱟ᱾ ᱠᱟᱨᱚᱱ ᱡᱟᱦᱟᱸ ᱨᱮ ᱡᱩᱞᱩᱜ ᱥᱮᱸᱜᱮᱞ ᱨᱮ ᱡᱚᱛᱚ ᱦᱚᱲ ᱜᱮᱛᱚ ᱫᱚᱱ ᱠᱷᱟᱸᱡᱚ ᱫᱚ ᱵᱟᱝ ᱥᱟᱱᱟ ᱵᱚᱱᱟ ᱥᱮ᱾ ᱟᱸᱡᱚᱢ ᱵᱮᱱ, ᱟᱹᱞᱤᱧ, ᱟᱞᱮ ᱛᱟᱦᱮᱸ ᱠᱟᱱᱟ, ᱧᱮᱞ ᱵᱮᱱ, ᱵᱚᱦᱩᱛ ᱨᱚᱠᱚᱢ ᱦᱚᱲ ᱟᱹᱛᱩ ᱨᱮᱫᱚ ᱥᱚᱢᱟᱱ ᱫᱚ ᱵᱟᱹᱱᱩᱜ ᱵᱚᱱᱟ, ᱡᱚᱛᱚ ᱠᱚᱫᱚ ᱥᱚᱢᱟᱱ ᱵᱟᱝ ᱦᱟᱸᱜ ᱵᱚ ᱵᱩᱡᱟ᱾ ᱚᱠᱚᱭ ᱠᱚᱫᱚ ᱦᱟᱸᱜ ᱢᱤᱫ ᱯᱷᱩᱲᱩᱜ ᱰᱮᱜᱟᱣ ᱠᱟᱛᱮ ᱠᱚ ᱛᱟᱦᱮᱱᱟ᱾ ᱦᱮᱸ, ᱚᱱᱠᱟ ᱦᱚᱲ ᱠᱚ ᱛᱟᱦᱮᱱ ᱜᱮᱭᱟ ᱡᱮ ᱩᱱᱤ ᱧᱮᱞᱟ ᱢᱤᱫ ᱯᱷᱩᱲᱩᱜ ᱰᱮᱜᱟᱣ ᱠᱟᱛᱮ ᱜᱮ ᱥᱩᱨᱩᱜᱼᱟᱭ, ᱛᱟᱨ ᱢᱟᱲᱟᱝ ᱫᱚ ᱵᱟᱭ ᱥᱩᱨ ᱫᱟᱲᱮᱭᱟᱜᱼᱟ᱾ ᱡᱚᱛᱚ ᱠᱚᱣᱟᱜ ᱥᱚᱢᱟᱡᱽ ᱨᱮᱜᱮ, ᱜᱚᱴᱟ ᱜᱮ ᱫᱷᱟᱹᱨᱛᱤ ᱨᱮᱜᱮ ᱟᱵᱚᱣᱟᱜ ᱱᱚᱝᱠᱟ ᱫᱚ ᱢᱮᱱᱟᱜ ᱠᱚᱣᱟ ᱠᱤᱪᱷᱩ ᱦᱚᱲ᱾ ᱮᱠᱫᱚᱢ, ᱮᱠᱫᱚᱢ᱾ ᱩᱱᱤ ᱫᱚ ᱦᱟᱸᱜ ᱠᱟᱛᱷᱟ ᱫᱚ ᱵᱟᱭ ᱵᱩᱡᱟ ᱩᱱᱟᱹᱜ ᱫᱚ᱾ ᱮᱠᱟᱞ᱾ ᱠᱤᱱᱛᱩ ᱩᱱᱤ ᱫᱚ ᱵᱩᱞᱟᱭ᱾ ᱟᱨ ᱟᱞᱮ ᱫᱚ, ᱟᱯᱮ ᱡᱟᱦᱟᱸᱭ ᱡᱮᱢᱚᱱ ᱟᱵᱚ ᱡᱟᱦᱟᱱᱟᱜ ᱨᱮᱜᱮ ᱦᱟᱠ ᱰᱟᱠ ᱨᱮᱜᱮ ᱢᱟᱹᱡᱷᱤ ᱡᱟᱦᱟᱸᱭ ᱦᱚᱲ ᱠᱟᱱ ᱛᱟᱵᱚᱱᱟᱭ ᱢᱩᱛᱩᱞ ᱠᱷᱩᱱᱴᱤ, ᱩᱱᱠᱩ ᱠᱚᱭᱚᱜ ᱠᱟᱛᱮ ᱜᱮ ᱫᱤᱥᱚᱢ ᱡᱟᱠ ᱨᱮᱵᱚᱱ ᱠᱟᱹᱢᱤ ᱠᱟᱱᱟ, ᱥᱟᱹᱜᱟᱹᱭ ᱵᱚᱱ ᱛᱚᱞᱮᱜᱼᱟ, ᱦᱮᱸᱥᱮ? ᱟᱨ ᱢᱟᱹᱡᱷᱤ ᱜᱮᱵᱚᱱ ᱯᱟᱸᱡᱟ ᱠᱚᱣᱟ᱾ ᱚᱱᱟ ᱠᱷᱟᱹᱛᱤᱨ ᱟᱯᱮ ᱠᱚᱭᱚᱜ ᱠᱟᱛᱮ ᱜᱮ ᱟᱞᱮ ᱦᱚᱸᱞᱮ ᱛᱟᱲᱟᱢ ᱫᱟᱲᱮᱭᱟᱜᱼᱟ᱾ ᱟᱨ ᱟᱯᱮ ᱚᱠᱟ ᱞᱮᱠᱟ ᱯᱮ ᱟᱞᱮ ᱥᱟᱞᱟᱜ ᱯᱮ ᱥᱟᱹᱜᱟᱹᱭ ᱯᱮ ᱫᱚᱦᱚᱭᱟ, ᱚᱱᱟ ᱞᱮᱠᱟ ᱛᱮᱜᱮ ᱟᱞᱮ ᱦᱚᱸᱞᱮ ᱵᱮᱵᱚᱦᱟᱨ ᱫᱟᱲᱮᱭᱟᱜᱼᱟ᱾ ᱚᱵᱚᱥᱥᱳᱭ᱾ ᱱᱚᱣᱟ ᱜᱮ ᱦᱩᱭᱩᱜ ᱠᱟᱱᱟ ᱢᱮᱱ ᱡᱤᱱᱤᱥ᱾ ᱱᱚᱜᱼᱚᱭ ᱟᱹᱞᱤᱧ ᱱᱚᱜᱼᱚᱭ ᱜᱤᱛᱤᱡ ᱠᱟᱱᱟᱞᱤᱧ, ᱱᱚᱜᱼᱚᱭ ᱡᱟᱠ ᱜᱮ ᱜᱤᱛᱤᱡ ᱜᱤᱛᱤᱡ ᱛᱮᱞᱤᱧ ᱯᱷᱳᱱ ᱟᱵᱮᱱ ᱠᱟᱱᱟ ᱦᱟᱸᱜ᱾ ᱛᱮᱦᱮᱧ ᱜᱮ ᱟᱹᱞᱤᱧ ᱦᱚᱸ ᱚᱱᱠᱟ ᱥᱟᱨ ᱥᱟᱹᱜᱩᱱ ᱞᱤᱧ ᱪᱟᱞᱟᱣ ᱞᱮᱱᱟ ᱢᱤᱫᱴᱟᱝ, ᱛᱮᱦᱮᱧ ᱯᱩᱥ ᱠᱟᱱ ᱜᱮᱭᱟ᱾ ᱛᱚ ᱢᱟᱲᱟᱝ ᱨᱮ ᱫᱤᱱ ᱜᱚᱴᱟᱣ ᱠᱟᱱᱟ, ᱚᱱᱠᱟ ᱢᱤᱫᱴᱮᱱ ᱟᱸᱜᱤᱨ ᱠᱟᱱᱟᱭ, ᱟᱫᱚ ᱩᱱᱤᱭᱟᱜ ᱞᱤᱧ ᱯᱟᱸᱡᱟ ᱥᱮᱴᱮᱨ ᱡᱟᱦᱟᱸ ᱵᱚᱱ ᱨᱚᱲᱟ, ᱟᱪᱪᱷᱟ, ᱦᱳᱭ᱾ ᱚᱱᱠᱟ ᱠᱟᱹᱢᱤ ᱠᱟᱛᱮ ᱞᱤᱧ ᱦᱮᱡ ᱮᱱᱟ᱾ ᱡᱟᱥᱴ ᱦᱮᱡ ᱠᱟᱛᱮ ᱜᱮ ᱟᱫᱚ ᱦᱟᱸᱜ ᱡᱟᱠ ᱟᱹᱞᱤᱧᱟᱜ ᱧᱩᱛᱩᱢ ᱦᱚᱭᱛᱳ ᱩᱱᱤ ᱜᱤᱫᱟᱹᱨ ᱨᱚᱲ ᱠᱟᱫ ᱜᱮᱭᱟᱭ, ᱛᱚ ᱟᱹᱞᱤᱧ ᱜᱮ ᱜᱤᱫᱟᱹᱨ ᱛᱟᱦᱮᱸ ᱠᱟᱱᱟ᱾ ᱦᱮᱸ, ᱚᱱᱟ ᱛᱮᱜᱮ ᱟᱹᱞᱤᱧ ᱫᱚ ᱠᱚ ᱞᱟᱹᱭ ᱞᱤᱧ ᱠᱟᱱᱟ, ᱵᱟᱝ ᱛᱟᱦᱚᱞᱮ ᱱᱚᱢᱵᱚᱨ ᱮᱢᱟᱹᱧ ᱯᱮ, ᱤᱧ ᱦᱟᱸᱜ ᱤᱧ ᱞᱟᱹᱭ ᱠᱟᱱᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱡᱟᱥᱴ ᱢᱤᱫ ᱚᱱᱟ ᱦᱟᱸᱜ ᱜᱟᱞᱢᱟᱨᱟᱣ ᱠᱚ ᱪᱟᱵᱟᱣ ᱠᱟᱜᱼᱟ, ᱟᱨ ᱚᱱᱟ ᱠᱚᱞᱤᱧ ᱥᱮᱴᱮᱨ ᱠᱟᱱᱟ᱾ ᱟᱫᱚ ᱠᱚ ᱞᱟᱹᱭ ᱠᱮᱜᱼᱟ ᱡᱮ ᱱᱚᱝᱠᱟ ᱚᱱᱠᱟ ᱟᱢᱟᱜ ᱧᱩᱛᱩᱢ ᱠᱟᱛᱮ ᱜᱮ ᱤᱧ ᱦᱟᱸᱜ ᱤᱧ ᱜᱟᱞᱢᱟᱨᱟᱣ ᱠᱟᱜᱼᱟ᱾ ᱟᱹᱞᱤᱧ ᱫᱚ ᱴᱷᱤᱠ ᱜᱮᱭᱟ, ᱚᱥᱩᱵᱤᱫᱷᱟ ᱫᱚ ᱵᱟᱹᱱᱩᱜᱼᱟ, ᱛᱟᱦᱚᱞᱮ ᱱᱟᱢᱵᱟᱨ ᱫᱚ ᱤᱧ ᱮᱢ ᱯᱮ, ᱤᱧ ᱦᱟᱸᱜ ᱯᱷᱳᱱ ᱠᱟᱛᱮᱧ ᱞᱟᱹᱭ ᱟᱭᱟ᱾ ᱮᱠᱫᱚᱢ, ᱮᱠᱫᱚᱢ, ᱮᱠᱫᱚᱢ᱾ ᱵᱩᱡᱽ ᱫᱟᱵᱮᱱ? ᱟᱫᱚᱧ ᱞᱟᱹᱭᱟ ᱵᱟᱠᱷᱟᱡ ᱦᱟᱸᱜ ᱥᱮᱭ ᱚᱱᱟ ᱫᱚ ᱟᱹᱞᱤᱧᱟᱜ ᱧᱩᱛᱩᱢ ᱦᱟᱸᱜ ᱥᱮ ᱠᱚ ᱞᱟᱹᱭ ᱠᱟᱜᱼᱟ᱾ ᱮᱱᱠᱷᱟᱱ ᱟᱹᱞᱤᱧ ᱨᱮᱱ ᱜᱤᱫᱟᱹᱨ ᱨᱚᱲ ᱠᱟᱫ ᱠᱷᱟᱱ ᱟᱹᱞᱤᱧᱟᱜ ᱧᱩᱛᱩᱢ ᱢᱟᱭ ᱨᱚᱲ ᱜᱮ᱾ ᱮᱠᱟᱞ, ᱮᱠᱟᱞ, ᱮᱠᱟᱞ᱾ ᱦᱮᱸ, ᱟᱫᱚ ᱟᱹᱞᱤᱧ ᱱᱤᱛᱚᱜ ᱠᱷᱩᱫ ᱮᱠᱫᱚᱢ ᱢᱟᱱᱮ ᱯᱚᱨᱤᱥᱠᱟᱨ ᱠᱟᱛᱮ ᱟᱹᱞᱤᱧ ᱱᱟᱢᱵᱟᱨ ᱦᱟᱛᱟᱣ ᱠᱟᱛᱮ ᱟᱹᱞᱤᱧ ᱜᱮ ᱚᱱᱟᱛᱮ ᱠᱚᱞ ᱠᱟᱛᱮ ᱞᱤᱧ ᱞᱟᱹᱭ ᱟᱵᱮᱱ ᱠᱟᱱᱟ, ᱵᱟᱝ ᱟᱹᱞᱤᱧ ᱨᱮᱱ ᱜᱤᱫᱟᱹᱨ ᱨᱚᱲ ᱠᱟᱜ, ᱟᱹᱞᱤᱧ ᱫᱚ ᱦᱟᱸᱜ ᱱᱚᱝᱠᱟᱱ ᱠᱟᱹᱢᱤ ᱞᱤᱧ ᱥᱮᱱ ᱞᱮᱱᱟ᱾ ᱦᱳᱭ, ᱡᱟᱥᱴ ᱦᱳᱭ, ᱦᱳᱭ᱾ ᱚᱱᱟ ᱚᱠᱛᱚ ᱜᱟᱞᱢᱟᱨᱟᱣ ᱪᱟᱵᱟ ᱚᱠᱛᱚ ᱜᱮᱞᱤᱧ ᱥᱮᱴᱮᱨ ᱟᱠᱟᱱᱟ᱾ ᱮᱠᱫᱚᱢ, ᱮᱠᱫᱚᱢ᱾ ᱦᱮᱸ᱾ ᱵᱟᱝ, ᱚᱱᱟ ᱵᱮᱥ ᱠᱟᱛᱷᱟ, ᱟᱹᱞᱤᱧ ᱦᱚᱸ ᱵᱷᱟᱜᱮ ᱞᱤᱧ ᱵᱩᱡᱽ ᱠᱮᱜᱼᱟ ᱡᱮ ᱡᱟᱦᱟᱸᱭ ᱟᱵᱮᱱ ᱡᱟᱦᱟᱸᱭᱟᱜ ᱜᱮ ᱦᱚᱭᱛᱳ ᱡᱟᱦᱟᱸᱭ ᱜᱮ ᱨᱚᱲ ᱠᱮᱜᱼᱟ ᱟᱵᱮᱱᱟᱜ ᱧᱩᱛᱩᱢ ᱦᱟᱛᱟᱣ ᱠᱟᱛᱮ, ᱢᱮᱱᱠᱷᱟᱱ ᱟᱵᱮᱱ ᱱᱤᱡᱮ ᱛᱮᱵᱮᱱ ᱯᱷᱳᱱᱟᱫ ᱞᱤᱧᱟ᱾ ᱱᱚᱣᱟ ᱞᱟᱹᱜᱤᱫ ᱞᱤᱧ ᱥᱟᱨᱦᱟᱣ ᱵᱮᱱᱟ ᱚᱱᱛᱚᱨ ᱠᱷᱚᱡ᱾ ᱟᱹᱞᱤᱧ ᱦᱚᱸ ᱚᱱᱟ ᱠᱟᱹᱢᱤ ᱞᱤᱧ ᱥᱮᱱ ᱞᱮᱱᱟ, ᱥᱮ ᱢᱚᱴᱟᱢᱩᱴᱤ 12ᱴᱟ ᱥᱮᱫ ᱞᱤᱧ ᱚᱰᱚᱠ ᱮᱱᱟ, ᱟᱨ ᱡᱟᱥᱴ ᱟᱵᱚᱣᱟᱜ ᱥᱚᱢᱟᱡᱽ ᱨᱮᱱᱟᱜ ᱡᱟᱦᱟᱸ ᱞᱟᱭ ᱞᱟᱠᱪᱟᱨ ᱚᱱᱠᱟ ᱵᱷᱟᱵᱽ ᱠᱟᱛᱮ ᱠᱟᱹᱢᱤ ᱠᱟᱛᱮ ᱡᱚᱢ ᱧᱩ ᱠᱟᱛᱮ ᱞᱤᱧ ᱦᱮᱡ ᱮᱱᱟ᱾ ᱦᱮᱸ᱾ ᱮᱠᱫᱚᱢ, ᱮᱠᱫᱚᱢ᱾ ᱟᱫᱚ ᱡᱟᱭᱦᱳᱠ᱾ ᱯᱷᱳᱱ ᱢᱩᱪᱟᱹᱫ ᱚᱠᱛᱚ ᱜᱮᱞᱤᱧ ᱵᱚᱞᱚ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱱᱟᱢᱵᱟᱨ ᱠᱚᱞᱤᱧ ᱦᱟᱛᱟᱣ ᱠᱮᱫᱟ, ᱫᱟᱠᱟ ᱠᱚᱞᱤᱧ ᱡᱚᱢ ᱠᱮᱫᱟ ᱠᱟᱹᱴᱤᱡ ᱟᱹᱞᱤᱧ ᱦᱚᱸ ᱚᱲᱟᱜ ᱦᱮᱡ ᱠᱟᱛᱮ᱾ ᱦᱮᱸ᱾ ᱦᱚᱸ, ᱟᱨ ᱟᱹᱞᱤᱧ ᱱᱚᱣᱟ ᱦᱚᱸᱞᱤᱧ ᱢᱮᱱᱟ ᱡᱮ ᱟᱹᱞᱤᱧ ᱡᱟᱦᱟᱸ ᱴᱷᱮᱡ ᱦᱚᱭᱛᱳ ᱞᱤᱧ ᱵᱷᱩᱞ ᱮᱫᱟ, ᱦᱮᱸ ᱥᱮ? ᱱᱚᱣᱟ ᱞᱟᱹᱜᱤᱫ ᱟᱹᱞᱤᱧ ᱦᱚᱸ ᱡᱩᱫᱤ ᱟᱯᱮ ᱠᱚ ᱢᱮᱱᱟᱜ ᱵᱚᱱᱟ ᱥᱮ ᱡᱟᱦᱟᱸᱭ ᱠᱚ ᱢᱮᱱᱟᱜ ᱠᱚᱣᱟ ᱟᱨᱚ ᱚᱱᱠᱟᱱ ᱦᱚᱲ ᱠᱚ, ᱟᱯᱮ ᱯᱮ ᱞᱟᱹᱭ ᱟᱹᱞᱤᱧᱟ, ᱵᱟᱹᱞᱤᱧ ᱵᱩᱡᱟ, ᱩᱱ ᱥᱚᱢᱚᱭ ᱫᱚ ᱠᱟᱹᱴᱤᱡ ᱡᱳᱨ ᱧᱚᱜ ᱢᱮᱱ ᱦᱚᱸ ᱫᱚᱨᱠᱟᱨ ᱠᱟᱱᱟ, "ᱵᱟᱹᱵᱩ, ᱱᱚᱣᱟ ᱫᱚ ᱟᱢ ᱵᱩᱡᱽ ᱢᱮ, ᱥᱮ ᱱᱚᱣᱟ ᱵᱷᱩᱞ ᱠᱟᱱ ᱛᱟᱢᱟ", ᱟᱹᱞᱤᱧ ᱦᱚᱸ ᱚᱱᱟ ᱵᱩᱡᱽ ᱫᱚᱨᱠᱟᱨ᱾ ᱢᱮᱱᱠᱷᱟᱱ ᱵᱟᱝ, ᱟᱫᱚ ᱟᱹᱞᱤᱧ ᱪᱮᱫ ᱞᱤᱧ ᱢᱮᱱᱟ, ᱟᱹᱞᱤᱧ ᱡᱩᱫᱤ ᱟᱵᱮᱱ ᱡᱳᱨ ᱠᱟᱛᱮ ᱞᱤᱧ ᱞᱟᱹᱭ ᱟᱵᱮᱱᱟ, ᱡᱳᱨ ᱠᱟᱛᱮ ᱞᱤᱧ ᱢᱮᱛᱟ ᱵᱮᱱᱟ, ᱛᱚᱠᱷᱚᱱ ᱫᱚ ᱟᱵᱮᱱ ᱦᱚᱸ ᱢᱤᱫᱴᱤᱡ ᱢᱚᱱᱮᱨᱮ ᱠᱷᱟᱨᱟᱯ ᱵᱮᱱ ᱵᱩᱡᱟ᱾ ᱮᱠᱫᱚᱢ, ᱮᱠᱫᱚᱢ᱾ ᱟᱹᱞᱤᱧ ᱫᱚ ᱚᱱᱟᱜᱮ ᱱᱟᱯᱟᱭ ᱠᱟᱛᱮ ᱞᱤᱧ ᱞᱟᱹᱭ ᱟᱵᱮᱱᱟ, "ᱵᱟᱹᱵᱩ, ᱱᱚᱣᱟ ᱫᱚ ᱵᱷᱩᱞᱩᱜ ᱠᱟᱱᱟ ᱥᱮ ᱫᱟᱫᱟ, ᱱᱚᱣᱟ ᱫᱚ ᱵᱷᱩᱞᱩᱜ ᱠᱟᱱᱟ᱾" ᱮᱠᱟᱞ, ᱮᱠᱟᱞ, ᱮᱠᱟᱞ᱾ ᱚᱱᱟ ᱠᱟᱹᱴᱤᱡ ᱮᱢ ᱧᱮᱞ, ᱨᱤᱥᱟᱨᱪ ᱠᱟᱛᱮ ᱠᱟᱹᱴᱤᱡ ᱧᱮᱞ ᱛᱟᱵᱚᱱ ᱢᱮ ᱡᱮ ᱱᱚᱣᱟ ᱪᱤᱱᱛᱟᱹ ᱵᱷᱟᱵᱽᱱᱟ ᱠᱟᱛᱮ ᱟᱹᱪᱩᱨ ᱜᱷᱩᱨ ᱠᱟᱛᱮ ᱧᱮᱞ ᱢᱮ, ᱱᱚᱣᱟ ᱫᱚ ᱢᱚᱱᱮ ᱪᱮᱫ ᱤᱧᱟᱹᱜ ᱦᱤᱥᱟᱹᱵ ᱛᱮ ᱵᱷᱩᱞᱩᱜ ᱠᱟᱱᱟ᱾ ᱦᱳᱭ, ᱦᱳᱭ᱾ ᱛᱟᱦᱚᱞᱮ ᱠᱷᱟᱱ ᱟᱵᱮᱱ ᱦᱚᱸᱵᱮᱱ ᱵᱩᱡᱽ ᱫᱟᱲᱮᱭᱟᱜᱼᱟ ᱡᱮ ᱦᱮᱸ, ᱴᱷᱤᱠ ᱠᱟᱛᱷᱟ ᱨᱚᱲ ᱦᱟᱯᱮ ᱧᱮᱞᱟ, ᱮᱠᱟᱞ, ᱮᱠᱟᱞ᱾ ᱢᱟᱱᱮ ᱵᱷᱟᱵᱟ ᱪᱤᱱᱛᱟᱹ ᱠᱟᱛᱮ᱾ ᱟᱨ ᱟᱹᱞᱤᱧ ᱡᱩᱫᱤ ᱚᱸᱰᱮ ᱦᱟᱸᱜ ᱜᱩᱞ ᱠᱟᱛᱮ ᱥᱮ ᱮᱜᱮᱨ ᱠᱟᱛᱮ ᱞᱤᱧ ᱨᱚᱲᱟ, ᱛᱚᱠᱷᱚᱱ ᱫᱚ ᱟᱵᱮᱱ ᱦᱚᱸ ᱢᱤᱫᱴᱤᱡ ᱵᱚᱦᱚᱜ ᱨᱮ ᱤᱭᱟᱹ ᱵᱚᱞᱚ ᱟᱵᱮᱱᱟ᱾ ᱦᱳᱭ᱾ ᱟᱨ ᱵᱤᱥᱮᱥ ᱠᱚᱨᱮ ᱥᱟᱹᱨᱤ ᱠᱟᱛᱷᱟ ᱱᱚᱣᱟ ᱦᱚᱸᱞᱤᱧ ᱞᱟᱹᱭ ᱟᱯᱮ ᱠᱟᱱᱟ, ᱢᱟᱱᱮ ᱠᱚᱞᱟᱵᱚᱱᱤ ᱨᱮᱱᱟᱜ ᱡᱟᱦᱟᱸ ᱯᱚᱨᱤᱥᱛᱷᱤᱛᱤ ᱫᱤᱥᱚᱢ ᱡᱟᱠ ᱨᱮᱱ ᱦᱚᱲ ᱠᱚ ᱧᱮᱞᱮᱫᱼᱟ ᱥᱮ, ᱟᱞᱮ ᱢᱤᱰᱤᱭᱟ ᱠᱚᱦᱚᱸ ᱪᱟᱞᱟᱜ ᱛᱮ ᱥᱟᱦᱚᱥ ᱵᱟᱞᱮ ᱧᱟᱢᱮᱫᱼᱟ᱾ ᱠᱤᱱᱛᱩ ᱫᱤᱥᱚᱢ ᱦᱚᱲ ᱱᱚᱣᱟ ᱦᱚᱸᱠᱚ ᱟᱨᱫᱟᱥᱮᱫ ᱞᱮᱭᱟ ᱡᱮ ᱟᱯᱮ ᱢᱤᱰᱤᱭᱟ ᱞᱮᱠᱟᱛᱮ ᱯᱮ ᱠᱟᱹᱢᱤ ᱠᱟᱱᱟ, ᱟᱯᱮ ᱜᱮ ᱡᱩᱫᱤ ᱵᱟᱯᱮ ᱟᱹᱜᱩᱭᱟ ᱠᱷᱚᱵᱚᱨ, ᱛᱟᱦᱚᱞᱮ ᱚᱠᱚᱭ ᱟᱹᱜᱩᱭᱟ? ᱚᱱᱛᱮ ᱛᱮᱦᱚᱸ ᱞᱮ ᱢᱚᱨᱚᱱᱚᱜ ᱠᱟᱱᱟ, ᱟᱨ ᱪᱟᱞᱟᱣ ᱛᱮᱦᱚᱸ ᱢᱚᱨᱚᱱ, ᱵᱟᱝ ᱪᱟᱞᱟᱣ ᱛᱮᱦᱚᱸ ᱢᱚᱨᱚᱱ᱾ ᱟᱫᱚ ᱟᱞᱮᱭᱟᱜ ᱫᱚ ᱱᱚᱣᱟ ᱮᱱᱦᱤᱞᱳᱜ ᱡᱟᱦᱟᱸ ᱠᱚ ᱦᱚᱦᱚᱣᱟᱫ ᱞᱤᱧᱟᱹ, ᱟᱹᱞᱤᱧ ᱞᱤᱧ ᱢᱮᱱ ᱠᱮᱫ ᱜᱮᱭᱟ ᱡᱮ ᱚᱸᱰᱮᱱᱟᱜ ᱢᱮᱴᱟᱨ ᱵᱟᱨ ᱨᱚᱠᱚᱢ ᱛᱮ ᱟᱞᱮ ᱢᱤᱰᱤᱭᱟ ᱴᱷᱮᱱ ᱦᱤᱡᱩᱜ ᱠᱟᱱᱟ᱾ 16 ᱟᱱᱟ ᱡᱟᱦᱟᱸᱭ ᱵᱟᱵᱟ ᱛᱟᱠᱚ ᱢᱮᱱᱟᱜ ᱠᱚᱣᱟ, ᱯᱩᱨᱟᱹ ᱢᱟᱱᱮ 200 ᱯᱷᱮᱢᱮᱞᱤ ᱥᱮ ᱛᱤᱱᱟᱹᱜ ᱜᱟᱱ, ᱩᱱᱟᱹᱜ ᱜᱟᱱ ᱢᱮᱱᱟᱜ ᱠᱚᱣᱟ, 170 ᱞᱮᱠᱟ᱾ ᱱᱩᱠᱩ ᱫᱚ ᱡᱟᱦᱟᱸᱭ 16 ᱟᱱᱟ ᱞᱮᱠᱟᱛᱮ ᱡᱟᱦᱟᱸᱭ ᱮᱱᱦᱤᱞᱳᱜ ᱠᱚ ᱫᱩᱲᱩᱵ ᱞᱮᱱᱟ ᱟᱨ ᱠᱚ ᱞᱟᱹᱭᱟᱫ ᱞᱮᱭᱟ, ᱯᱩᱨᱟᱹ ᱱᱚᱣᱟ ᱫᱚ ᱡᱚᱢᱤ ᱡᱟᱭᱜᱟ ᱨᱮᱱᱟᱜ ᱢᱮᱴᱟᱨ ᱠᱟᱱ ᱛᱟᱠᱚᱣᱟ᱾ ᱟᱨ ᱢᱤᱫ ᱦᱚᱲ ᱡᱟᱦᱟᱸᱭ ᱠᱚ ᱢᱮᱱᱟ, ᱩᱱᱠᱩ ᱢᱟ ᱫᱷᱚᱨᱚᱢ ᱨᱮᱱᱟᱜ ᱢᱮᱴᱟᱨ ᱠᱚ ᱚᱨ ᱟᱹᱜᱩᱭᱮᱫᱼᱟ᱾ ᱱᱚᱣᱟ ᱵᱟᱨᱭᱟ ᱡᱟᱭᱜᱟ ᱦᱤᱡᱩᱜ ᱠᱟᱱᱟ, ᱢᱮᱱᱠᱷᱟᱱ ᱱᱚᱣᱟ ᱵᱤᱪᱟᱹᱨ ᱞᱟᱹᱜᱤᱫ ᱫᱚ ᱫᱤᱥᱚᱢ ᱦᱚᱲ ᱢᱮᱱᱟᱜ ᱵᱚᱱᱟ᱾ ᱡᱟᱦᱟᱸᱭ ᱜᱟᱛᱮ ᱜᱟᱶᱛᱟ ᱥᱚᱝᱜᱚᱴᱷᱚᱱ ᱱᱩᱠᱩ ᱠᱚ ᱢᱮᱱᱟᱜ ᱯᱮᱭᱟ, ᱧᱮᱞ ᱯᱮ, ᱢᱮᱱᱠᱷᱟᱱ ᱟᱞᱮ ᱫᱚᱞᱮ ᱟᱹᱜᱩ ᱠᱮᱫᱟ ᱨᱤᱯᱳᱨᱴ ᱜᱨᱟᱣᱩᱱᱰ ᱨᱮ ᱪᱟᱞᱟᱣ ᱠᱟᱛᱮ᱾ ᱟᱫᱚ ᱚᱱᱟᱜᱮ ᱮᱱᱦᱤᱞᱳᱜ ᱩᱱᱠᱤᱱ ᱦᱚᱸᱞᱤᱧ ᱢᱮᱛᱟᱜ ᱠᱤᱱᱟ ᱡᱮ, ᱜᱚᱢᱠᱮ, ᱟᱯᱮ ᱟᱹᱰᱤ ᱢᱟᱨᱟᱝ ᱠᱟᱛᱷᱟ ᱯᱮ ᱨᱚᱲ ᱠᱮᱜᱼᱟ, ᱢᱮᱱᱠᱷᱟᱱ 16 ᱟᱱᱟ ᱩᱱᱟᱹᱜ ᱜᱟᱱ ᱦᱚᱲ ᱢᱮᱱᱟᱜ ᱠᱚᱣᱟ, 16 ᱟᱱᱟ ᱯᱟᱥᱴᱟ ᱥᱮᱱ ᱠᱷᱚᱱ ᱩᱱᱠᱩ ᱠᱚ ᱢᱮᱱᱫᱟ ᱡᱮ ᱱᱚᱣᱟ ᱫᱚ ᱡᱚᱢᱤ ᱡᱟᱭᱜᱟ ᱢᱮᱴᱟᱨ ᱠᱟᱱᱟ, ᱟᱨ ᱟᱯᱮ ᱯᱮ ᱢᱮᱱᱫᱟ, ᱟᱹᱞᱤᱧ ᱞᱟᱹᱭ ᱞᱮᱜᱮ ᱱᱟᱥᱮᱱᱟᱜ, ᱯᱩᱨᱟᱹᱣ ᱦᱚᱪᱚ ᱟᱹᱞᱤᱧ ᱵᱮᱱ, ᱯᱩᱨᱟᱹᱣ ᱦᱚᱪᱚ ᱟᱹᱞᱤᱧ ᱵᱮᱱ᱾ ᱟᱫᱚᱞᱤᱧ ᱢᱮᱛᱟᱭ ᱠᱟᱱᱟ, ᱟᱯᱮ ᱫᱚᱯᱮ ᱢᱮᱱᱫᱟ ᱱᱚᱰᱮ ᱡᱚᱢᱤ ᱡᱟᱭᱜᱟ ᱨᱮᱱᱟᱜ ᱢᱟᱢᱞᱟ ᱠᱟᱱᱟ, ᱢᱟᱱᱮ ᱫᱷᱚᱨᱚᱢ ᱨᱮᱱᱟᱜ ᱢᱟᱢᱞᱟ ᱠᱟᱱᱟ, ᱛᱟᱦᱚᱞᱮ ᱟᱯᱮ ᱠᱤ ᱡᱤᱛᱮᱱ ᱢᱩᱨᱢᱩ ᱛᱟᱠᱚ ᱚᱣᱟᱨ ᱨᱮᱱᱟᱜ ᱯᱮ ᱪᱮᱥᱴᱟᱭᱮᱫᱟ? ᱚᱱᱟ ᱠᱟᱣᱩᱱᱴᱟᱨ ᱠᱚᱥᱪᱮᱱ ᱟᱹᱞᱤᱧ ᱞᱤᱧ ᱫᱚᱦᱚ ᱟᱠᱟᱫᱼᱟ᱾ ᱟᱫᱚ ᱚᱱᱟ ᱞᱮᱠᱟᱛᱮ ᱟᱠᱚ ᱢᱤᱫ ᱵᱟᱨᱭᱟ ᱯᱚᱭᱮᱱᱴ ᱠᱚ ᱱᱳᱴ ᱟᱣᱩᱴ ᱠᱮᱫᱟ, ᱚᱱᱟ ᱦᱟᱸᱜ ᱵᱷᱤᱰᱤᱭᱳ ᱨᱮᱜᱮ ᱢᱮᱱᱟᱜᱼᱟ᱾ ᱢᱮᱱᱠᱷᱟᱱ ᱟᱹᱞᱤᱧ ᱡᱩᱫᱤ ᱠᱟᱣᱩᱱᱴᱟᱨ ᱠᱚᱥᱪᱮᱱ ᱵᱟᱹᱞᱤᱧ ᱫᱚᱦᱚ ᱠᱮᱭᱟ, ᱟᱨ ᱚᱱᱟ ᱞᱮᱠᱟ ᱛᱮᱜᱮᱞᱤᱧ ᱢᱮᱱ ᱠᱮᱭᱟ, ᱦᱮᱸ, ᱚᱱᱟ ᱫᱚ ᱫᱷᱚᱨᱚᱢ ᱨᱮᱱᱟᱜ ᱢᱟᱢᱞᱟ ᱠᱟᱱ ᱜᱮᱭᱟ, ᱟᱹᱞᱤᱧ ᱥᱮᱫ ᱠᱷᱚᱱ ᱚᱱᱠᱟᱞᱤᱧ ᱢᱮᱱᱟ, ᱛᱟᱦᱚᱞᱮ ᱠᱷᱟᱱ ᱦᱚᱭᱛᱳ ᱟᱹᱞᱤᱧ ᱦᱚᱸᱞᱤᱧ ᱢᱮᱱᱟ ᱡᱮ ᱵᱟᱝ, ᱚᱱᱟ ᱫᱚ ᱵᱷᱩᱞ ᱠᱟᱱᱟ, ᱠᱟᱨᱚᱱ ᱮᱱᱦᱤᱞᱳᱜ ᱟᱯᱮ ᱯᱮ ᱢᱮᱱ ᱟᱠᱟᱫᱼᱟ ᱥᱟᱯᱷᱟ ᱥᱟᱹᱯᱷᱤ ᱟᱹᱛᱩ ᱦᱚᱲ ᱯᱟᱥᱴᱟ ᱥᱮᱫ ᱠᱷᱚᱱ ᱡᱮ ᱚᱱᱟ ᱫᱚ ᱡᱚᱢᱤ ᱡᱟᱭᱜᱟ ᱨᱮᱱᱟᱜ ᱢᱟᱢᱞᱟ ᱠᱟᱱᱟ, ᱟᱯᱮ ᱯᱮ ᱞᱟᱹᱭ ᱦᱚᱪᱚᱭᱮᱫᱼᱟ᱾ ᱢᱮᱱᱠᱷᱟᱱ ᱟᱹᱞᱤᱧ ᱫᱚ ᱚᱱᱟ ᱫᱚ ᱚᱫᱷᱤᱠᱟᱨ ᱵᱟᱝ ᱠᱟᱱ ᱛᱟᱹᱞᱤᱧᱟ ᱡᱮ ᱟᱯᱮᱭᱟᱜ ᱠᱟᱛᱷᱟ ᱫᱟᱯᱟᱞ ᱠᱟᱛᱮ ᱟᱹᱞᱤᱧ ᱞᱤᱧ ᱢᱮᱱᱟ ᱡᱮ ᱫᱷᱚᱨᱚᱢ ᱨᱮᱱᱟᱜ ᱢᱟᱢᱞᱟ ᱠᱟᱱᱟ, ᱢᱮᱱᱠᱷᱟᱱ ᱟᱯᱮ ᱫᱚᱯᱮ ᱢᱮᱱᱮᱫᱼᱟ ᱡᱚᱢᱤ ᱡᱟᱭᱜᱟ ᱨᱮᱱᱟᱜ ᱢᱟᱢᱞᱟ ᱠᱟᱱᱟ᱾ ᱟᱫᱚ ᱚᱱᱟ ᱫᱚ ᱵᱤᱪᱟᱹᱨ ᱨᱮ ᱥᱚᱢᱟᱫᱷᱟᱱᱚᱜᱼᱟ, ᱢᱮᱱᱠᱷᱟᱱ ᱟᱹᱞᱤᱧ ᱫᱚ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱦᱟᱸᱜ ᱟᱞᱮ ᱞᱟᱹᱭ ᱠᱮᱫᱟ ᱡᱚᱢᱤ ᱡᱟᱭᱜᱟ ᱢᱟᱢᱞᱟ, ᱥᱚᱛᱛᱤᱠᱟᱨ ᱫᱚ ᱜᱮᱨᱮᱱᱴᱤ ᱵᱮᱱ ᱧᱮᱞ ᱠᱮᱫ ᱜᱮᱭᱟ᱾ ᱢᱤᱫᱴᱤᱡ ᱵᱮᱵᱚᱥᱛᱷᱟ ᱢᱮᱱᱟᱜᱼᱟ᱾ ᱟᱵᱚ ᱫᱤᱥᱚᱢ ᱨᱮᱫᱚ ᱜᱚᱴ ᱛᱷᱟᱱ, ᱢᱟᱹᱡᱷᱤ ᱛᱷᱟᱱ, ᱮᱭ ᱡᱟᱦᱮᱨ ᱛᱷᱟᱱ, ᱡᱚᱛᱚᱱᱟᱜ ᱜᱮ ᱢᱮᱱᱟᱜ ᱛᱟᱵᱚᱱᱟ᱾ ᱦᱮᱸ ᱥᱮ? ᱛᱟᱦᱞᱮ ᱡᱩᱫᱤ ᱟᱞᱮ ᱮᱲᱮ ᱜᱮᱞᱮ ᱞᱟᱹᱭ ᱠᱮᱭᱟ, ᱟᱞᱮ ᱫᱚ ᱟᱪᱪᱷᱟ, ᱟᱯᱮ ᱟᱹᱛᱩ ᱨᱮᱜᱮ ᱱᱩᱭ ᱯᱚᱨᱮᱥ ᱵᱚᱞᱮ ᱢᱤᱫᱴᱮᱡ ᱜᱚᱝᱠᱮ ᱢᱮᱱᱟᱭᱟ, ᱵᱟᱨ ᱵᱟᱨᱮ ᱯᱷᱳᱱᱮᱫ ᱫᱚ ᱥᱮ ᱞᱟᱦᱟ ᱜᱮᱭ ᱯᱷᱳᱱ ᱞᱮᱜᱼᱟ? ᱦᱳᱭ, ᱦᱳᱭ᱾ ᱡᱟᱦᱟᱸ ᱱᱟᱢᱵᱟᱨ ᱛᱮ ᱟᱯᱮ ᱟᱹᱞᱤᱧ ᱞᱤᱧ ᱠᱚᱱᱯᱷᱟᱨᱮᱱᱥ ᱠᱟᱱᱟ᱾ ᱦᱮᱞᱳ᱾ ᱦᱚᱸ ᱜᱚᱝᱠᱮ, ᱟᱸᱡᱚᱢᱚᱜ ᱠᱟᱱᱟ᱾ ᱦᱮᱸ, ᱛᱚ ᱦᱟᱯᱮ, ᱦᱟᱯᱮ, ᱱᱩᱭ ᱟᱨ ᱢᱤᱫ ᱜᱚᱝᱠᱮ ᱡᱟᱦᱟᱸᱭ ᱯᱚᱨᱮᱥ ᱧᱩᱛᱩᱢ ᱛᱮ ᱱᱟᱣᱟ ᱱᱟᱢᱵᱟᱨ ᱦᱤᱡᱩᱜ ᱠᱟᱱᱟ, ᱱᱩᱭ ᱦᱚᱸ ᱜᱚᱝᱠᱮᱭ ᱯᱷᱳᱱ ᱟᱠᱟᱫᱟ᱾ ᱜᱚᱝᱠᱮ, ᱞᱟᱹᱭ ᱵᱮᱱ ᱢᱟ᱾ ᱚ, ᱟᱞᱮ ᱨᱮᱱ ᱢᱟᱹᱡᱷᱤ ᱥᱟᱛᱮ ᱵᱮᱱ ᱨᱚᱯᱚᱲ ᱠᱟᱱᱟ ᱛᱚ? ᱦᱮᱸ, ᱦᱮᱸ, ᱩᱱᱤ ᱜᱚᱝᱠᱮ ᱞᱟᱭᱤᱱ ᱨᱮ ᱢᱮᱱᱟᱜ ᱞᱤᱧ ᱥᱟᱞᱟᱜ, ᱢᱟᱱᱮ, ᱨᱚᱯᱚᱲ ᱠᱟᱱᱟᱞᱤᱧ᱾ ᱟᱪᱪᱷᱟ, ᱟᱪᱪᱷᱟ, ᱱᱟᱯᱟᱭ ᱜᱮ, ᱱᱟᱯᱟᱭ ᱜᱮ, ᱦᱮᱸ ᱛᱚ, ᱚᱱᱟᱜᱮ᱾ ᱮᱠᱫᱚᱢ, ᱦᱳᱭ, ᱴᱷᱤᱠ ᱜᱮᱭᱟ᱾ ᱦᱮᱸ, ᱜᱚᱝᱠᱮ, ᱢᱟ ᱞᱟᱹᱭ ᱵᱮᱱ ᱢᱟ᱾ ᱟᱫᱚ ᱦᱟᱸᱜ ᱟᱹᱞᱤᱧ ᱫᱚ ᱵᱮᱥᱤ ᱠᱤᱪᱷᱩ ᱛᱚ ᱦᱟᱸᱜ ᱩᱱᱟᱹᱜ ᱵᱷᱤᱰᱤᱭᱳ ᱯᱩᱨᱟᱹ ᱫᱚ ᱵᱟᱹᱞᱤᱧ ᱧᱮᱞ ᱯᱩᱨᱟᱹᱣ ᱟᱠᱟᱫᱟ, ᱛᱚᱵᱮ ᱦᱟᱸᱜ ᱢᱤᱫᱴᱟᱝ ᱵᱷᱤᱰᱤᱭᱳ ᱧᱮᱞ ᱠᱟᱛᱮ ᱜᱮ ᱟᱹᱞᱤᱧ ᱦᱚᱸ ᱠᱟᱹᱴᱤᱡ ᱜᱟᱱ ᱠᱷᱟᱨᱟᱯ ᱫᱚᱞᱤᱧ ᱵᱩᱡᱽ ᱠᱮᱫ ᱜᱮᱭᱟ᱾ ᱟᱫᱚ ᱠᱷᱟᱨᱟᱯ ᱵᱩᱡᱽ ᱠᱟᱛᱮ ᱦᱚᱸ ᱛᱚ ᱥᱟᱞᱟ ᱜᱚᱴᱟ ᱞᱟᱜᱟᱜᱼᱟ᱾ ᱮᱠᱟᱞ᱾ ᱩᱱᱠᱩ ᱡᱮᱠᱚ ᱞᱟᱹᱭ ᱠᱮᱜᱼᱟ ᱢᱤᱫᱴᱮᱱ ᱠᱟᱛᱷᱟ, ᱟᱹᱞᱤᱧ ᱫᱚ ᱢᱤᱫᱴᱮᱱ ᱜᱮ ᱦᱟᱸᱜ ᱵᱮᱥ ᱠᱚᱛᱮ ᱯᱩᱨᱟᱹ ᱵᱷᱤᱰᱤᱭᱳ ᱵᱟᱹᱞᱤᱧ ᱧᱮᱞ ᱫᱟᱲᱮ ᱟᱠᱟᱫᱼᱟ᱾ ᱦᱮᱸ᱾ ᱩᱱᱠᱩ ᱠᱚ ᱞᱟᱹᱭ ᱠᱮᱜᱼᱟ ᱡᱮ ᱠᱚᱞᱟᱵᱚᱱᱤ ᱨᱮᱱ 16 ᱟᱱᱟ ᱠᱚᱢᱤᱴᱤ ᱥᱮ ᱪᱮᱫ ᱞᱮᱠᱟ ᱢᱤᱫᱴᱮᱱ ᱠᱚ ᱨᱚᱲ ᱠᱟᱫᱟ, 16 ᱟᱱᱟ ᱠᱚᱢᱤᱴᱤ ᱥᱚᱢᱟᱡᱽ ᱥᱩᱥᱟᱹᱨ ᱫᱟᱠᱚ᱾ ᱱᱚᱣᱟ ᱠᱟᱛᱷᱟ ᱩᱱᱠᱩᱣᱟᱜ ᱨᱚᱲ ᱨᱮᱱᱟᱜ ᱩᱪᱤᱛ ᱫᱚ ᱵᱟᱝ ᱠᱟᱱ ᱛᱟᱠᱚᱣᱟ᱾ ᱦᱟᱯᱮ, ᱟᱵᱮᱱᱟᱜ ᱠᱟᱴᱟ ᱠᱟᱴᱟ ᱰᱤᱥᱴᱟᱵᱚᱜ ᱠᱟᱱᱟ, ᱞᱟᱹᱭ ᱵᱮᱱ ᱥᱮ ᱟᱨ ᱢᱤᱫ ᱫᱷᱟᱣ᱾ ᱩᱱᱠᱩ ᱯᱮ ᱦᱚᱲ ᱡᱟᱦᱟᱸ ᱠᱚ ᱨᱚᱲ ᱠᱟᱫᱟ ᱡᱮ 16 ᱟᱱᱟ ᱠᱚᱢᱤᱴᱤ ᱥᱮ ᱪᱮᱫ ᱞᱮᱠᱟ ᱠᱚ ᱞᱟᱹᱭ ᱠᱮᱫᱟ, 16 ᱟᱱᱟ ᱠᱚᱢᱤᱴᱤ ᱥᱚᱢᱟᱡᱽ ᱥᱩᱥᱟᱹᱨ ᱫᱟᱠᱚ᱾ ᱚᱱᱟ ᱫᱚ ᱚᱱᱠᱟ ᱫᱚ ᱵᱟᱝ ᱦᱟᱸᱜ ᱨᱚᱲ ᱨᱮᱱᱟᱜ ᱠᱟᱱ ᱛᱟᱠᱚᱣᱟ, ᱛᱚᱵᱮ ᱠᱚ ᱨᱚᱲ ᱟᱠᱟᱫ ᱜᱮᱭᱟ᱾ ᱦᱮᱸ᱾ ᱚᱱᱟ ᱠᱚᱫᱚ ᱠᱟᱹᱴᱤᱡ ᱩᱪᱤᱛ ᱵᱟᱝ ᱠᱟᱱᱟ ᱚᱱᱠᱟ ᱨᱚᱲ ᱫᱚ᱾ ᱮᱠᱫᱚᱢ, ᱠᱤᱱᱛᱩ ᱮᱠᱫᱚᱢ᱾ ᱴᱷᱤᱠ ᱜᱮᱭᱟ, ᱨᱚᱲ ᱫᱚ ᱨᱚᱲ ᱢᱮᱜᱮ, ᱛᱚ ᱟᱢ ᱫᱚ 16 ᱟᱱᱟ ᱠᱚᱢᱤᱴᱤ ᱥᱚᱢᱟᱡᱽ ᱥᱩᱥᱟᱹᱨ ᱠᱟᱛᱷᱟ ᱚᱱᱠᱟᱱ ᱨᱚᱲ ᱫᱚ ᱩᱪᱤᱛ ᱫᱚ ᱵᱟᱝ ᱠᱟᱱᱟ᱾ ᱦᱳᱭ, ᱵᱟᱝ, ᱚᱱᱟ ᱫᱚ ᱟᱹᱞᱤᱧ ᱦᱚᱸᱞᱤᱧ ᱢᱮᱱᱟ, ᱡᱟᱦᱟᱸ ᱴᱷᱮᱡ ᱟᱠᱚᱣᱟᱜ ᱨᱚᱲ ᱨᱮ ᱡᱩᱫᱤ ᱞᱟᱦᱟ ᱛᱟᱭᱱᱚᱢ ᱟᱠᱟᱱᱟ, ᱢᱮᱱᱠᱷᱟᱱ ᱚᱱᱟ ᱫᱚ ᱟᱠᱚᱣᱟᱜ ᱵᱷᱩᱞ ᱜᱮ ᱠᱟᱱᱟ᱾ ᱰᱟᱭᱨᱮᱠᱴ, ᱵᱟᱝ, ᱰᱟᱭᱨᱮᱠᱴ ᱛᱚ 16 ᱟᱱᱟ ᱵᱮᱥᱤ ᱠᱚ ᱮᱢᱟ ᱠᱚ ᱠᱟᱱᱟ᱾ ᱮᱠᱟᱞ, ᱮᱠᱟᱞ᱾ ᱜᱨᱟᱢ ᱨᱮ ᱵᱟᱵᱟ ᱦᱮᱡ ᱠᱟᱛᱮ ᱟᱢ ᱫᱚ ᱛᱚᱞᱟᱥ ᱦᱟᱛᱟᱣ ᱢᱮ᱾ ᱪᱮᱫ ᱠᱟᱱᱟ ᱵᱟᱝ ᱠᱟᱱᱟ, ᱴᱷᱤᱠ ᱜᱮᱭᱟ᱾ ᱚᱱᱟ ᱫᱚ ᱩᱱᱟᱹᱜ ᱠᱳᱱᱳ ᱤᱭᱟᱹ ᱫᱚ ᱵᱟᱝ ᱠᱟᱱᱟ᱾ ᱛᱚᱵᱮ ᱟᱢ ᱠᱟᱹᱴᱤᱡ ᱛᱚᱛᱛᱷᱚ ᱛᱮᱫ ᱵᱟᱲᱟᱭ ᱞᱮᱢ, ᱵᱮᱥ ᱛᱮ ᱵᱟᱲᱟᱭ ᱞᱮᱢ, ᱛᱟᱨᱯᱚᱨᱮ ᱚᱱᱠᱟ ᱵᱷᱟᱵ ᱫᱚᱢ ᱨᱚᱲᱟ᱾ ᱮᱠᱟᱞ᱾ ᱦᱮᱸ᱾ ᱟᱨ ᱱᱚᱣᱟ ᱦᱚᱸᱞᱤᱧ ᱢᱮᱛᱟ ᱠᱚᱣᱟᱞᱤᱧ, ᱱᱟᱥᱮ ᱞᱤᱧ ᱞᱟᱹᱭ ᱞᱮᱜᱮ, ᱱᱚᱣᱟ ᱦᱚᱸᱞᱤᱧ ᱢᱮᱛᱟ ᱠᱚ ᱠᱟᱱᱟ ᱡᱮ ᱟᱯᱮ ᱱᱚᱣᱟ ᱡᱟᱦᱟᱸ ᱠᱚᱞᱟᱵᱚᱱᱤ ᱨᱮ ᱥᱮᱸᱜᱮᱞ ᱡᱩᱞᱩᱜ ᱠᱟᱱ, ᱱᱚᱣᱟ ᱤᱫᱤ ᱠᱟᱛᱮ ᱟᱯᱮ ᱠᱚᱞᱟᱵᱚᱱᱤ ᱪᱮᱛᱟᱱ ᱨᱮ ᱪᱮᱫ ᱞᱮᱠᱟᱱ ᱠᱟᱛᱷᱟ ᱯᱮ ᱫᱚᱦᱚᱭᱟ, ᱟᱯᱮ ᱪᱮᱫ ᱵᱤᱪᱟᱹᱨ ᱯᱮ ᱥᱟᱢᱟᱝ ᱮᱫᱟ? ᱚᱱᱟᱨᱮ ᱟᱠᱚ ᱠᱚ ᱢᱮᱱ ᱮᱫᱟ ᱡᱮ ᱟᱞᱮ ᱡᱩᱫᱤ ᱠᱚ, ᱥᱮ ᱫᱤᱥᱚᱢ ᱨᱮ ᱡᱮᱢᱚᱱ ᱟᱵᱚ ᱢᱤᱫᱴᱮᱱ ᱜᱤᱨᱟᱹ ᱵᱚᱱ ᱪᱟᱞᱟ, ᱥᱮ ᱯᱩᱲᱥᱤ ᱢᱚᱦᱚᱞ, ᱞᱚ ᱢᱚᱦᱚᱞ, ᱱᱚᱝᱠᱟ ᱦᱚᱸ ᱢᱤᱫᱴᱮᱱ ᱵᱤᱪᱟᱹᱨ ᱛᱟᱦᱮᱱ ᱛᱟᱵᱚᱱᱟ, ᱡᱩᱫᱤ ᱦᱟᱠ ᱰᱟᱠ ᱞᱮ ᱧᱟᱢ ᱠᱷᱟᱡ ᱟᱞᱮ ᱵᱤᱪᱟᱹᱨ ᱞᱟᱹᱜᱤᱫ ᱞᱮ ᱪᱟᱞᱟᱜᱼᱟ᱾ ᱟᱫᱚ ᱦᱚᱸᱜᱼᱚ ᱱᱚᱝᱠᱟᱱᱟᱜ ᱠᱟᱛᱷᱟ ᱠᱚ ᱠᱚ ᱞᱟᱹᱭᱮᱜᱼᱟ᱾ ᱟᱫᱚ ᱟᱹᱞᱤᱧ ᱞᱤᱧ ᱚᱱᱟ ᱦᱚᱸᱞᱤᱧ ᱯᱨᱚᱢᱳᱴ ᱟᱠᱟᱫ ᱛᱟᱠᱚᱣᱟ ᱡᱮ ᱴᱷᱤᱠ ᱜᱮᱭᱟ, ᱛᱟᱦᱚᱞᱮ ᱡᱩᱫᱤ ᱚᱱᱠᱟᱱᱟᱜ ᱵᱮᱯᱟᱨ ᱠᱟᱱ ᱜᱮᱭᱟ, ᱱᱩᱠᱩ ᱥᱟᱱᱛᱟᱲ ᱥᱚᱢᱟᱡᱽ ᱵᱟᱧᱪᱟᱣ ᱠᱚᱢᱤᱴᱤ ᱯᱟᱦᱴᱟ ᱥᱮᱱ ᱠᱷᱚᱱ ᱡᱩᱫᱤ ᱠᱚ ᱪᱟᱞᱟᱜᱼᱟ, ᱴᱷᱤᱠ ᱜᱮᱭᱟ, ᱱᱚᱣᱟ ᱥᱟᱶᱛᱮ ᱱᱚᱝᱠᱟᱱᱟᱜ ᱠᱟᱛᱷᱟ ᱢᱤᱫᱴᱮᱱ ᱦᱟᱸᱜ ᱨᱚᱲ ᱟᱠᱟᱱᱟ᱾ ᱟᱫᱚ ᱚᱱᱟ ᱛᱤᱱᱟᱹᱜ ᱜᱟᱱ ᱠᱚ ᱪᱟᱞᱟᱜᱼᱟ ᱥᱮ ᱢᱚᱪᱟ ᱨᱮ ᱠᱟᱛᱷᱟ ᱠᱟᱱ ᱛᱟᱠᱚᱣᱟ, ᱱᱚᱣᱟ ᱫᱚ ᱦᱟᱸᱜ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ, ᱥᱟᱹᱨᱤ ᱜᱮᱠᱚ ᱪᱟᱞᱟᱜᱼᱟ ᱥᱮ ᱵᱟᱠᱚ ᱪᱟᱞᱟᱜᱼᱟ᱾ ᱟᱫᱚ ᱚᱱᱟ ᱫᱚ ᱦᱟᱸᱜ ᱚᱱᱟ ᱛᱮᱜᱮ ᱵᱟᱨᱛᱟ ᱫᱚ ᱟᱵᱮᱱ ᱫᱚ ᱮᱢ ᱦᱩᱭᱱᱟ ᱡᱮ ᱟᱵᱮᱱ ᱛᱚᱨᱚᱯ ᱠᱷᱚᱱᱟᱜ ᱜᱮ ᱩᱱᱠᱩ ᱫᱚ ᱦᱟᱸᱜ ᱢᱮᱥᱮᱡᱽ ᱠᱚᱵᱮᱱ ᱟᱨ ᱦᱟᱸᱜ ᱯᱷᱳᱱ ᱛᱮᱦᱚᱸ ᱨᱚᱯᱚᱲ ᱵᱮᱱ ᱡᱮ ᱚᱸᱰᱮ ᱠᱷᱚᱱᱟᱜ ᱥᱟᱸᱫᱮᱥ ᱫᱚᱠᱚ ᱮᱢ ᱟᱠᱟᱱᱟ, ᱛᱟᱦᱚᱞᱮ ᱛᱤᱥ ᱛᱮ ᱥᱚᱢᱚᱭᱚᱜ ᱠᱟᱱ ᱛᱟᱵᱚᱱᱟ, ᱛᱟᱦᱚᱞᱮ ᱚᱱᱟ ᱥᱟᱶᱛᱮ ᱟᱹᱞᱤᱧ ᱦᱚᱸᱠᱚ ᱱᱮᱣᱛᱟ ᱵᱟᱨᱛᱮᱭᱮᱫ ᱞᱤᱧᱟ᱾ ᱮᱠᱫᱚᱢ, ᱮᱠᱫᱚᱢ᱾ ᱟᱹᱞᱤᱧ ᱦᱚᱸ ᱥᱟᱶᱛᱮᱞᱤᱧ ᱥᱮᱱᱚᱜᱼᱟ᱾ ᱟᱹᱞᱤᱧ ᱦᱚᱸᱜᱼᱚᱭ ᱦᱟᱸᱜ ᱠᱚᱞ ᱨᱮᱠᱚᱨᱰᱤᱝ ᱞᱤᱧ ᱟᱲᱟᱜᱟ, ᱚᱱᱟ ᱯᱚᱨᱮ ᱩᱱᱠᱩ ᱦᱚᱸ ᱟᱵᱮᱱ ᱞᱤᱧ ᱞᱟᱹᱭ ᱟᱵᱮᱱ ᱠᱟᱱᱟ, ᱱᱚᱣᱟ ᱨᱮᱜᱮ ᱫᱤᱥᱚᱢ ᱦᱚᱲ ᱠᱚ ᱟᱸᱡᱚᱢ ᱠᱟᱜᱼᱟ᱾ ᱟᱹᱞᱤᱧ ᱞᱤᱧ ᱯᱷᱳᱱ ᱟᱠᱚᱣᱟ, ᱩᱱᱠᱩ ᱦᱚᱸᱞᱤᱧ ᱠᱩᱞᱤ ᱠᱚᱣᱟ ᱡᱮ, "ᱜᱚᱝᱠᱮ, ᱱᱚᱝᱠᱟ ᱱᱚᱝᱠᱟ ᱢᱮᱥᱮᱡᱽ ᱦᱮᱡ ᱮᱱ ᱫᱚ, ᱠᱚᱞᱟᱵᱚᱱᱤ ᱨᱮᱱ ᱦᱚᱲ ᱠᱚ ᱠᱷᱚᱡᱚᱜ ᱠᱟᱱᱟ ᱡᱮ ᱱᱚᱣᱟ ᱤᱫᱤ ᱠᱟᱛᱮ ᱢᱤᱫᱴᱮᱱ ᱵᱤᱪᱟᱹᱨ ᱟᱨ ᱢᱤᱫᱴᱮᱱ ᱱᱟᱯᱟᱭ ᱰᱟᱦᱟᱨ ᱢᱤᱫᱴᱮᱱ ᱠᱚ ᱩᱫᱩᱜ ᱦᱚᱴᱚ ᱠᱟᱜ ᱢᱟ, ᱡᱮᱦᱮᱛᱩ ᱥᱟᱱᱛᱟᱲ ᱥᱚᱢᱟᱡᱽ ᱵᱟᱧᱪᱟᱣ ᱠᱚᱢᱤᱴᱤ ᱯᱟᱦᱴᱟ ᱥᱮᱱ ᱠᱷᱚᱱ ᱯᱮ ᱨᱚᱲ ᱠᱮᱫᱟ, ᱛᱚ ᱱᱚᱣᱟ ᱵᱤᱥᱚᱭ ᱨᱮ ᱟᱯᱮ ᱢᱟ ᱛᱤᱥ ᱠᱚᱛᱮ ᱯᱮ ᱥᱮᱴᱮᱨᱚᱜ ᱠᱟᱱᱟ ᱥᱮ ᱪᱮᱫ ᱞᱮᱠᱟ ᱱᱚᱝᱠᱟ ᱠᱟᱛᱷᱟ ᱠᱚ ᱨᱚᱲ ᱟᱠᱟᱜᱼᱟ?" ᱟᱨ ᱟᱹᱞᱤᱧ ᱦᱚᱸ ᱚᱱᱟᱨᱮ ᱱᱮᱣᱛᱟ ᱜᱤᱨᱟᱹ ᱞᱮᱠᱟᱛᱮ ᱠᱚ ᱢᱮᱛᱟᱞᱤᱧ ᱠᱟᱱᱟ ᱡᱮ ᱟᱵᱮᱱ ᱦᱚᱸ ᱥᱮᱴᱮᱨ ᱛᱚᱨᱟᱜ ᱵᱮᱱ, ᱡᱮᱦᱮᱛᱩ ᱢᱤᱰᱤᱭᱟ ᱨᱮ ᱱᱚᱣᱟ ᱠᱟᱛᱷᱟ ᱠᱚ ᱦᱤᱡᱩᱜ ᱠᱟᱱᱟ᱾ ᱦᱳᱭ, ᱦᱳᱭ᱾ ᱚᱱᱟ ᱥᱟᱶᱛᱮ ᱥᱮᱴᱮᱨᱚᱜ ᱨᱮᱱᱟᱜ ᱵᱟᱨᱛᱟ ᱦᱚᱸᱠᱚ ᱮᱢ ᱟᱠᱟᱫ ᱞᱤᱧᱟ᱾ ᱮᱠᱫᱚᱢ, ᱮᱠᱫᱚᱢ᱾ ᱱᱚᱣᱟ ᱪᱮᱛᱟᱱ ᱨᱮ ᱟᱯᱮ ᱪᱮᱫ ᱯᱮ ᱢᱮᱱᱟ? ᱱᱚᱛᱮ ᱪᱮᱫ ᱯᱮ ᱢᱮᱱᱟ? ᱟᱫᱚ ᱟᱵᱚ ᱦᱟᱸᱜ ᱢᱮᱱ ᱨᱮ ᱥᱚᱢᱚᱭ ᱠᱟᱛᱮᱫ ᱟᱵᱚ ᱫᱚ ᱵᱚ ᱰᱮᱴ ᱢᱟ ᱟᱨ ᱩᱱᱠᱩ ᱵᱚ ᱞᱟᱹᱭ ᱟᱠᱚᱣᱟ, ᱛᱟᱦᱚᱞᱮ ᱤᱱᱟᱹ ᱫᱤᱱ ᱦᱟᱸᱜ ᱟᱵᱚ ᱦᱚᱸᱠᱚ ᱟᱛᱟᱝ ᱫᱟᱨᱟᱢ ᱵᱚᱱᱟ ᱛᱚ᱾ ᱮᱠᱟᱞ, ᱮᱠᱟᱞ, ᱮᱠᱟᱞ᱾ ᱯᱮᱲᱟ ᱦᱮᱡ ᱞᱮᱱᱠᱷᱟᱱ ᱢᱤᱫᱴᱤᱡ ᱯᱮᱲᱟ ᱥᱚᱱᱢᱟᱱ ᱛᱚ ᱮᱢ ᱞᱟᱜᱟᱜᱼᱟ᱾ ᱦᱳᱭ᱾ ᱴᱷᱤᱠ ᱛᱚ? ᱮᱨᱯᱚᱨ ᱦᱟᱸᱜ ᱜᱤᱫᱟᱹᱨ ᱠᱚ ᱦᱟᱸᱜ ᱡᱟ ᱜᱮᱠᱚ ᱡᱟᱦᱟᱸᱭ ᱪᱟᱞᱮ, ᱛᱚ ᱢᱟᱹᱡᱷᱤ ᱠᱚ ᱛᱚ ᱟᱞᱮ ᱥᱚᱱᱢᱟᱱ ᱮᱢ ᱨᱮᱱᱟᱜ ᱤᱭᱟᱹ ᱠᱟᱱ ᱛᱟᱞᱮᱭᱟ᱾ ᱮᱠᱟᱞ, ᱮᱠᱟᱞ᱾ ᱴᱷᱤᱠ ᱜᱮᱭᱟ, ᱱᱚᱣᱟ ᱟᱵᱮᱱᱟᱜ ᱠᱟᱛᱷᱟ ᱟᱹᱞᱤᱧ ᱨᱮᱵᱮᱫ ᱫᱚᱦᱚ ᱠᱟᱫᱟᱞᱤᱧ, ᱡᱟᱦᱟᱸ ᱠᱚᱵᱮᱱ ᱞᱟᱹᱭ ᱠᱮᱜᱼᱟ, ᱩᱱᱠᱩ ᱥᱟᱞᱟᱜ ᱞᱤᱧ ᱜᱟᱞᱢᱟᱨᱟᱜ ᱠᱟᱱᱟ᱾ ᱟᱨ ᱱᱚᱣᱟ ᱢᱟᱠᱚ ᱟᱸᱡᱚᱢ ᱜᱮᱭᱟ ᱦᱟᱸᱜ, ᱡᱮᱦᱮᱛᱩ ᱱᱚᱣᱟ ᱡᱟᱦᱟᱸ ᱵᱷᱤᱰᱤᱭᱳ ᱵᱷᱚᱭᱮᱥ ᱞᱤᱧ ᱟᱲᱟᱜᱟ, ᱚᱱᱟ ᱦᱚᱸᱠᱚ ᱟᱸᱡᱚᱢᱟ, ᱥᱟᱶᱛᱮ ᱟᱹᱞᱤᱧ ᱵᱮᱠᱛᱤᱜᱚᱛᱚ ᱞᱤᱧ ᱯᱷᱳᱱ ᱟᱠᱚᱣᱟ᱾ ᱦᱳᱭ, ᱚᱱᱟ ᱡᱮᱦᱮᱛᱩ ᱟᱯᱮ ᱯᱮ ᱯᱷᱳᱱ ᱟᱫ ᱞᱤᱧᱟ, ᱡᱟᱭᱦᱳᱠ, 16 ᱟᱱᱟ ᱯᱟᱦᱴᱟ ᱥᱮᱱ ᱠᱷᱚᱱ ᱟᱹᱞᱤᱧ ᱵᱮᱠᱛᱤᱜᱚᱛᱚ ᱞᱤᱧ ᱯᱷᱳᱱ ᱟᱠᱚᱣᱟ᱾ ᱟᱨ ᱞᱤᱧ ᱢᱮᱛᱟ ᱠᱚᱣᱟ, "ᱜᱚᱝᱠᱮ, ᱱᱚᱣᱟ ᱪᱮᱛᱟᱱ ᱨᱮ ᱱᱩᱠᱩ ᱠᱚ ᱢᱮᱱ ᱟᱠᱟᱜᱼᱟ, ᱵᱤᱪᱟᱹᱨ ᱠᱚ ᱠᱷᱚᱡ ᱟᱠᱟᱜᱼᱟ, ᱟᱯᱮ ᱛᱤᱥ ᱠᱚᱛᱮ ᱯᱮ ᱨᱮᱰᱤᱜ ᱠᱟᱱᱟ? ᱱᱚᱣᱟ ᱪᱮᱛᱟᱱ ᱨᱮ ᱪᱮᱫ ᱯᱮ ᱢᱮᱱ ᱮᱫᱟ?" ᱟᱨ ᱚᱱᱟ ᱯᱚᱨᱮ ᱟᱹᱞᱤᱧ ᱦᱟᱸᱜ ᱵᱮᱱ ᱩᱱᱠᱩ ᱛᱩᱞᱩᱡ ᱯᱷᱳᱱ ᱠᱟᱛᱮ ᱵᱮᱱ ᱨᱚᱯᱚᱲᱟ ᱟᱨ ᱠᱟᱹᱴᱤᱡ ᱵᱮᱱ ᱞᱟᱹᱭ ᱟᱹᱞᱤᱧᱟ, ᱦᱮᱸ? ᱮᱠᱫᱚᱢ, ᱮᱠᱫᱚᱢ, ᱮᱠᱫᱚᱢ᱾ ᱟᱹᱞᱤᱧ ᱚᱱᱠᱟ ᱠᱟᱛᱮ ᱞᱤᱧ, ᱟᱞᱮ ᱢᱩᱞ ᱢᱟᱹᱡᱷᱤ ᱞᱤᱧ ᱞᱟᱹᱭ ᱟᱭᱟ᱾ ᱮᱠᱫᱚᱢ, ᱮᱠᱫᱚᱢ᱾ ᱟᱨ ᱚᱱᱠᱟ ᱠᱟᱛᱮ ᱟᱹᱞᱤᱧ ᱦᱚᱸ ᱡᱚᱛᱚ ᱠᱚ ᱞᱟᱹᱭ ᱞᱟᱯᱟᱭ ᱵᱟᱞᱮ ᱞᱟᱹᱭ ᱞᱟᱯᱟ ᱞᱮᱱᱠᱷᱟᱱ ᱟᱹᱰᱤ ᱢᱟᱨᱟᱝ ᱟᱹᱛᱩ ᱛᱚ ᱟᱵᱮᱱ ᱫᱚᱵᱮᱱ ᱧᱮᱞ ᱠᱟᱫ ᱜᱮᱭᱟ, ᱦᱟᱱᱟ ᱮᱠᱟᱞ, ᱮᱠᱟᱞ, ᱮᱠᱟᱞ᱾ ᱢᱟᱹᱡᱷᱤ ᱠᱚ ᱢᱮᱱᱟᱜ ᱞᱮᱭᱟ᱾ ᱦᱳᱭ᱾ ᱦᱮᱸ᱾ ᱩᱱᱠᱩ ᱥᱟᱞᱟᱜ ᱡᱟᱦᱟᱸ ᱞᱤᱧ ᱨᱚᱯᱚᱲᱟ ᱦᱟᱸᱜ, ᱚᱱᱟ ᱨᱮᱠᱚᱨᱰᱤᱝ ᱦᱚᱸ ᱞᱤᱧ ᱟᱲᱟᱜᱟ, ᱚᱱᱟ ᱫᱤᱥᱚᱢ ᱦᱚᱲ ᱠᱚ ᱵᱩᱡᱟ ᱡᱮ ᱵᱟᱝ ᱥᱟᱹᱨᱤᱜᱮ ᱩᱱᱠᱩ ᱫᱚ ᱯᱷᱟᱞᱛᱩ ᱦᱚᱭᱟᱝ ᱦᱚᱭᱟᱝ ᱠᱚ ᱢᱮᱱ ᱜᱤᱰᱤ ᱠᱟᱜ ᱠᱟᱱᱟ ᱜᱚᱲᱚᱜ ᱟᱞᱮ, ᱥᱮ ᱥᱟᱹᱨᱤ ᱜᱮᱠᱚ ᱜᱚᱲᱚᱜᱼᱟ ᱥᱮ ᱵᱟᱝ᱾ ᱦᱮᱸ, ᱴᱷᱤᱠ᱾ ᱮᱠᱟᱞ᱾ ᱴᱷᱤᱠ ᱜᱮᱭᱟ ᱜᱚᱝᱠᱮ᱾ ᱟᱪᱪᱷᱟ, ᱢᱟᱱᱮ ᱟᱵᱮᱱᱟᱜ ᱧᱩᱛᱩᱢ ᱜᱮ ᱦᱟᱸᱜ ᱛᱟᱦᱚᱞᱮ ᱡᱟᱦᱟᱸ ᱩᱱᱤ ᱞᱟᱹᱭ ᱞᱮᱫ, ᱦᱤᱲᱤᱧ ᱠᱮᱫ ᱛᱟᱵᱮᱱᱟᱞᱤᱧ᱾ ᱦᱳᱭ, ᱦᱳᱭ, ᱟᱹᱞᱤᱧ ᱢᱟᱲᱟᱝ ᱛᱮ ᱡᱟᱦᱟᱸᱭ ᱟᱵᱮᱱ ᱥᱟᱞᱟᱜ ᱮ ᱠᱟᱛᱷᱟ ᱞᱮᱱᱟ᱾ ᱪᱮᱫ ᱦᱟᱸᱜ ᱧᱩᱛᱩᱢ ᱫᱚᱞᱤᱧ ᱦᱤᱲᱤᱧ ᱠᱮᱫᱟ, ᱪᱮᱫ ᱵᱮᱱ ᱞᱟᱹᱭ, ᱪᱮᱫ ᱮ ᱞᱟᱹᱭ ᱞᱮᱫᱼᱟ ᱦᱟᱸᱜ? ᱞᱟᱞᱴᱩ ᱢᱩᱨᱢᱩ᱾ ᱚ, ᱞᱟᱞᱴᱩ ᱢᱩᱨᱢᱩ ᱜᱚᱝᱠᱮ, ᱦᱳᱭ, ᱴᱷᱤᱠᱟ᱾ ᱴᱷᱤᱠ ᱜᱮᱭᱟ ᱢᱟ, ᱟᱨ ᱵᱟᱹᱠᱤ, ᱡᱟᱭᱦᱳᱠ, ᱟᱹᱞᱤᱧ ᱦᱚᱸ ᱵᱮᱥ ᱞᱤᱧ ᱵᱩᱡᱷᱟᱹᱣ ᱠᱮᱜᱼᱟ᱾ ᱱᱚᱜᱼᱚᱭ ᱡᱟᱦᱟᱸ ᱟᱵᱮᱱ ᱫᱤᱥᱟᱹ ᱫᱟᱨᱟᱢ ᱠᱟᱛᱮ ᱦᱮᱡ ᱠᱟᱛᱮ ᱵᱮᱱ ᱡᱟᱦᱟᱸ ᱛᱤᱱᱟᱹᱜ ᱵᱮᱱ ᱨᱚᱯᱚᱲ ᱟᱹᱞᱤᱧᱟ᱾ ᱟᱹᱞᱤᱧ ᱵᱮᱱ ᱢᱮᱥᱮᱡᱽ ᱞᱤᱧᱟ, ᱴᱷᱤᱠ ᱜᱮᱭᱟ? ᱮᱠᱫᱚᱢ, ᱮᱠᱫᱚᱢ, ᱮᱠᱫᱚᱢ᱾ ᱟᱹᱞᱤᱧ ᱵᱮᱱ ᱢᱮᱥᱮᱡᱽ ᱞᱤᱧᱟ ᱦᱟᱸᱜ ᱩᱱᱫᱚ, ᱦᱮᱸ? ᱡᱩᱫᱤ ᱦᱟᱸᱜ ᱚᱱᱠᱟ ᱤᱭᱟᱹ ᱵᱮᱱ ᱧᱟᱢ ᱠᱷᱟᱱ, ᱟᱨ ᱛᱟᱦᱚᱞᱮ ᱠᱷᱟᱱ ᱟᱹᱞᱤᱧ ᱦᱚᱸᱞᱤᱧ ᱥᱟᱲᱟ ᱠᱚ ᱞᱟᱹᱭ ᱠᱚᱣᱟ, ᱦᱮᱸ? ᱮᱠᱟᱞ, ᱮᱠᱟᱞ᱾ ᱴᱷᱤᱠ ᱜᱮᱭᱟ, ᱢᱟ ᱛᱚᱵᱮ᱾ ᱴᱷᱤᱠ ᱜᱮᱭᱟ, ᱢᱟ ᱡᱚᱦᱟᱨ ᱟᱨ ᱥᱟᱨᱦᱟᱣ, ᱦᱳᱭ᱾ ᱡᱚᱦᱟᱨ, ᱡᱚᱦᱟᱨ, ᱦᱮᱸ᱾